ᱛᱮᱦᱮᱧ ᱦᱚᱸ ᱫᱷᱚᱨᱚ ᱟᱞᱮ ᱵᱟᱞᱮ ᱦᱮᱡ ᱠᱚᱜᱼᱟ ᱥᱮ, ᱮᱱᱠᱷᱟᱱ ᱫᱚ ᱱᱚᱣᱟ ᱜᱮ ᱦᱚᱲ ᱠᱚ ᱨᱚᱲ ᱠᱮᱭᱟ ᱡᱮ ᱵᱟᱝᱟ ᱩᱱᱠᱩᱣᱟᱜ ᱵᱷᱩᱞ ᱢᱮᱱᱟᱜᱼᱟ, ᱚᱱᱟ ᱠᱷᱟᱹᱛᱤᱨ ᱵᱟᱠᱚ ᱦᱤᱡᱩᱜ ᱠᱟᱱᱟ᱾ ᱚᱱᱟ ᱠᱷᱟᱹᱛᱤᱨ ᱟᱞᱮ ᱞᱮ ᱢᱮᱱ ᱠᱮᱫᱟ ᱡᱟᱦᱟᱸ ᱜᱮ ᱦᱩᱭᱮᱱ, ᱛᱟᱺᱜᱤᱭᱮᱭᱟ ᱵᱚᱱ, ᱢᱟᱹᱡᱷᱤ ᱦᱤᱡᱩᱜᱼᱟ, ᱛᱟᱨᱯᱚᱨᱮ ᱞᱮ ᱥᱮᱱᱚᱜᱼᱟ᱾ ᱛᱚ ᱱᱚᱜᱼᱚ ᱱᱚᱣᱟ ᱠᱚ ᱟᱹᱰᱤ ᱜᱟᱱ ᱡᱤᱱᱤᱥ ᱢᱤᱥᱴᱮᱠᱚᱜ ᱠᱟᱱᱟ, ᱡᱟᱦᱟᱸ ᱫᱚ ᱤᱧᱟᱹᱜ ᱤᱢᱮᱡᱽ ᱪᱮᱛᱟᱱ ᱨᱮᱦᱚᱸ ᱤᱯᱷᱮᱠᱴ ᱯᱟᱲᱟᱜ ᱠᱟᱱᱟ᱾ ᱟᱞᱮ ᱫᱚ ᱵᱟᱞᱮ ᱫᱚᱦᱚᱭᱮᱭᱟ, ᱮᱢ ᱚᱰᱚᱠᱮᱭᱟᱞᱮ, ᱚᱱᱠᱟ ᱠᱤᱱ ᱢᱮᱱ ᱠᱮᱜᱼᱟ᱾ ᱚᱠᱚᱭ ᱯᱟᱦᱴᱟ ᱠᱷᱚᱱ ᱱᱚᱣᱟ ᱫᱚᱠᱤᱱ ᱢᱮᱱ ᱠᱮᱜᱼᱟ? ᱠᱚᱲᱟ ᱯᱟᱥᱴᱟ, ᱟᱡ ᱵᱟᱵᱟ ᱦᱟᱸᱜ ᱮ ᱢᱮᱱ ᱠᱮᱜᱼᱟ᱾ ᱟᱪᱪᱷᱟ᱾ ᱟᱹᱞᱤᱧ ᱢᱟᱞᱤᱧ ᱠᱷᱚᱡᱚᱜᱚᱜ ᱠᱟᱱᱟ, ᱛᱮᱦᱮᱧ ᱜᱮ ᱡᱟᱦᱟᱱᱟᱜ ᱵᱤᱱ ᱴᱷᱤᱠᱟᱹ ᱟᱹᱞᱤᱧᱟ, ᱦᱳᱭ ᱠᱤ ᱵᱟᱠᱷᱟᱱ ᱵᱟᱝ᱾ ᱟᱹᱞᱤᱧ 100 ᱫᱤᱱ ᱫᱚ ᱵᱟᱹᱞᱤᱧ ᱫᱟᱹᱲ ᱫᱟᱲᱮᱭᱟᱜᱼᱟ, ᱪᱮ 100 ᱫᱤᱱ ᱦᱚᱯᱚᱱ ᱦᱚᱸ ᱵᱟᱹᱞᱤᱧ ᱟᱹᱜᱩ ᱫᱟᱲᱮᱭᱟᱠᱚᱣᱟ᱾ ᱟᱹᱞᱤᱧ ᱱᱤᱛᱚᱜ ᱯᱩᱱᱭᱟᱹ ᱜᱟᱹᱰᱤ ᱵᱷᱟᱲᱟ ᱟᱠᱟᱱᱟ, ᱥᱟᱺᱜᱤᱧ ᱠᱷᱚᱱ ᱞᱤᱧ ᱦᱤᱡᱩᱜ ᱠᱟᱱᱟ᱾ ᱱᱚᱣᱟ ᱟᱹᱵᱤᱱ ᱵᱤᱱ ᱢᱮᱱᱟ ᱡᱮ ᱛᱮᱦᱮᱧ ᱜᱮ ᱟᱹᱞᱤᱧ ᱫᱚ ᱯᱷᱟᱭᱱᱟᱞ ᱞᱤᱧ ᱵᱤᱱ, ᱵᱟᱭ ᱦᱩᱭ ᱫᱟᱲᱮᱭᱟᱜᱼᱟ᱾ ᱢᱟᱹᱡᱷᱤ ᱢᱟᱹᱡᱷᱤ ᱵᱷᱤᱛᱟᱹᱨ ᱨᱮ ᱱᱟᱦᱟᱜ ᱱᱚᱜᱼᱚᱭ ᱡᱮ ᱟᱯᱮ ᱯᱮ ᱢᱤᱥᱴᱮᱠ ᱮᱜᱼᱟ, ᱚᱱᱟ ᱠᱷᱟᱹᱛᱤᱨ ᱡᱮ ᱟᱞᱮ ᱞᱚᱥ ᱞᱮ ᱥᱟᱦᱟᱣᱮᱜᱼᱟ, ᱚᱱᱟ ᱪᱮᱫ ᱞᱮᱠᱟ ᱵᱚᱱ ᱴᱷᱟᱹᱣᱠᱟᱹᱭᱟ? ᱟᱪᱪᱷᱟ, ᱴᱷᱤᱠ ᱜᱮᱭᱟ, ᱱᱤᱛᱚᱝ ᱟᱞᱮ ᱞᱮ ᱦᱮᱡ ᱮᱱᱟ, ᱚᱱᱟ ᱜᱮᱞᱮ ᱟᱞᱮ ᱨᱤᱠᱩᱭᱮᱥᱴ ᱞᱮᱫᱟ ᱟᱯᱮ᱾ ᱡᱚᱦᱟᱨ ᱜᱮ, ᱛᱮᱦᱮᱧᱟᱜ ᱢᱤᱫᱴᱮᱱ ᱱᱟᱣᱟ ᱵᱷᱤᱰᱤᱭᱳ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱟᱵᱚ ᱵᱚᱱ ᱵᱟᱰᱟᱭ ᱧᱟᱢ ᱫᱟᱲᱮ ᱠᱟᱣᱫᱟ ᱡᱮ 14 ᱛᱟᱹᱨᱤᱠᱷ ᱦᱤᱞᱳᱜ ᱨᱮ, ᱡᱟᱦᱟᱸ ᱫᱚ ᱱᱚᱣᱟ ᱡᱩᱞᱟᱭ ᱢᱟᱹᱦᱱᱟᱹ ᱨᱮᱭᱟᱜ ᱜᱮ, ᱱᱚᱣᱟ 14 ᱛᱟᱹᱨᱤᱠᱷ ᱦᱤᱞᱳᱜ ᱨᱮ ᱞᱚᱵᱚ ᱦᱟᱸᱥᱫᱟ ᱟᱨ ᱟᱡᱤᱡ ᱵᱟᱹᱦᱩ ᱡᱟᱦᱟᱸᱭ ᱠᱟᱱ, ᱩᱱᱠᱩ ᱢᱚᱫᱽᱫᱷᱮ ᱨᱮ ᱢᱤᱫᱴᱮᱡ, ᱥᱮ ᱢᱟᱹᱡᱷᱤ ᱢᱚᱫᱽᱫᱷᱮ ᱨᱮ ᱢᱤᱫᱴᱮᱡ ᱫᱩᱯᱲᱩᱵ ᱛᱟᱦᱮᱸ ᱠᱟᱱᱟ᱾ ᱛᱚ ᱚᱱᱟ ᱫᱩᱯᱲᱩᱵ ᱨᱮ ᱪᱮᱫ ᱜᱟᱞᱢᱟᱨᱟᱣ ᱦᱩᱭᱮᱱᱟ, ᱪᱮᱫ ᱞᱮᱠᱟ ᱪᱮᱫ ᱠᱚ ᱥᱤᱫᱽᱫᱷᱟᱱᱛ ᱠᱮᱜᱼᱟ, ᱟᱨᱦᱚᱸ ᱱᱚᱝᱠᱟ ᱥᱳᱥᱟᱞ ᱢᱤᱰᱤᱭᱟ ᱵᱷᱤᱰᱤᱭᱳ ᱨᱮᱜᱮ ᱵᱟᱰᱟᱭᱚᱜ ᱠᱟᱱᱟ ᱱᱚᱝᱠᱟ ᱡᱮ ᱚᱠᱚᱭ ᱫᱚᱠᱚ ᱢᱮᱱ ᱦᱚᱪᱚᱭᱮᱫ ᱠᱟᱱᱟ ᱡᱮ ᱚᱱᱟ ᱫᱩᱯᱲᱩᱵ ᱨᱮ ᱞᱚᱵᱚ ᱦᱟᱸᱥᱫᱟ ᱵᱟᱭ ᱥᱮᱴᱮᱨ ᱟᱠᱟᱱᱟ᱾ ᱟᱫᱚ ᱛᱟᱭᱚᱢ ᱛᱮ ᱱᱟᱦᱟᱜ ᱵᱷᱤᱰᱤᱭᱳ ᱠᱚ ᱡᱚᱠᱷᱚᱱ ᱠᱚ ᱯᱟᱵᱽᱞᱤᱥ ᱵᱟᱲᱟ ᱠᱮᱜᱼᱟ ᱡᱮ ᱵᱟᱝ, ᱞᱚᱵᱚ ᱦᱟᱸᱥᱫᱟᱭ ᱥᱮᱴᱮᱨ ᱞᱮᱱ ᱜᱮᱭᱟ 14 ᱛᱟᱹᱨᱤᱠᱷ ᱨᱮ, ᱛᱚᱵᱮ ᱩᱱ ᱡᱚᱠᱷᱚᱱ ᱟᱨᱦᱚᱸ ᱱᱚᱝᱠᱟ ᱵᱟᱰᱟᱭᱚᱜ ᱠᱟᱱᱟ ᱡᱮ ᱞᱚᱵᱚ ᱦᱟᱸᱥᱫᱟᱭ ᱥᱮᱴᱮᱨ ᱞᱮᱱ ᱨᱮᱦᱚᱸ ᱞᱚᱵᱚ ᱦᱟᱸᱥᱫᱟ ᱟᱡᱤᱡ ᱵᱟᱹᱦᱩ ᱵᱟᱭ ᱥᱮᱴᱮᱨ ᱞᱮᱱᱟ᱾ ᱪᱮᱫ ᱠᱟᱨᱚᱱ ᱛᱮ ᱵᱟᱭ ᱥᱮᱴᱮᱨ ᱞᱮᱱᱟ, ᱱᱚᱝᱠᱟᱱ ᱠᱩᱠᱞᱤ ᱠᱚ ᱨᱟᱠᱟᱵ ᱠᱮᱜᱼᱟ᱾ ᱛᱟᱭᱚᱢ ᱛᱮ ᱱᱟᱦᱟᱜ ᱟᱨᱦᱚᱸ ᱵᱷᱤᱰᱤᱭᱳ ᱚᱱᱠᱟ ᱠᱚ ᱯᱟᱵᱽᱞᱤᱥ ᱵᱟᱲᱟᱭᱮᱱᱟ, ᱡᱟᱦᱟᱸ ᱨᱮᱫᱚ ᱠᱚ ᱢᱮᱱ ᱦᱚᱪᱚᱭᱮᱫ ᱠᱟᱱᱟ ᱥᱮ ᱵᱟᱰᱟᱭᱚᱜ ᱠᱟᱱᱟ ᱡᱮ ᱞᱚᱵᱚ ᱦᱟᱸᱥᱫᱟ ᱟᱡᱤᱡ ᱵᱟᱹᱦᱩ ᱫᱚ ᱵᱚᱞᱮ ᱡᱟᱦᱟᱸᱭ ᱩᱱᱠᱤᱱ ᱨᱮᱱ ᱜᱤᱫᱽᱨᱟᱹ ᱢᱮᱱᱟᱭ ᱠᱟᱫᱮ, ᱩᱱᱤ ᱜᱤᱫᱽᱨᱟᱹ ᱜᱮ ᱦᱳᱥᱴᱮᱞ ᱨᱮ ᱥᱮ ᱥᱠᱩᱞ ᱨᱮ ᱫᱚᱦᱚ ᱠᱷᱟᱹᱛᱤᱨ ᱛᱮᱜᱮ ᱪᱟᱞᱟᱣ ᱞᱮᱱᱟᱭ ᱟᱹᱰᱤ ᱡᱷᱟᱹᱞ᱾ ᱚᱱᱟ ᱠᱷᱟᱹᱛᱤᱨ ᱛᱮᱜᱮ ᱱᱟᱦᱟᱜ ᱩᱱᱤ ᱵᱟᱭ ᱛᱟᱦᱮᱸ ᱫᱟᱲᱮᱭᱟᱫᱟ 14 ᱛᱟᱹᱨᱤᱠᱷ ᱜᱟᱞᱢᱟᱨᱟᱣ ᱨᱮ᱾ ᱛᱚ ᱟᱨᱦᱚᱸ ᱮᱴᱟᱜ ᱮᱴᱟᱜ ᱵᱷᱤᱰᱤᱭᱳ ᱠᱚᱨᱮ ᱱᱟᱦᱟᱜ ᱟᱨᱦᱚᱸ ᱱᱚᱝᱠᱟ ᱯᱟᱵᱽᱞᱤᱥ ᱠᱮᱜᱼᱟ ᱠᱚ ᱥᱮ ᱵᱟᱰᱟᱭ ᱧᱟᱢ ᱠᱟᱱᱟ ᱡᱮ 14 ᱛᱟᱹᱨᱤᱠᱷ ᱦᱤᱞᱳᱜ ᱱᱟᱠᱤ ᱵᱚᱞᱮ ᱞᱚᱵᱚ ᱦᱟᱸᱥᱫᱟ ᱛᱟᱠᱚ ᱜᱟᱹᱰᱤ ᱨᱮᱭᱟᱜ ᱵᱟᱭᱱᱟ ᱠᱚᱦᱚᱸ ᱠᱚ ᱮᱢ ᱞᱮᱫᱟ᱾ ᱟᱨ ᱠᱩᱲᱤ ᱚᱲᱟᱜ ᱨᱮᱱ ᱠᱚ ᱢᱮᱱ ᱠᱮᱫᱟ ᱡᱮ ᱡᱮᱦᱮᱛᱩ ᱠᱮᱱᱥᱮᱞ ᱠᱟᱱᱟ, ᱛᱚ ᱮᱴᱟᱜ ᱫᱤᱱ ᱜᱮᱵᱚᱱ ᱫᱩᱯᱲᱩᱵᱚᱜ ᱢᱟ᱾ ᱚᱱᱟ ᱠᱷᱟᱹᱛᱤᱨ ᱛᱮᱜᱮ ᱞᱚᱵᱚ ᱦᱟᱸᱥᱫᱟ ᱟᱡᱤᱡ ᱵᱟᱹᱦᱩ ᱫᱚ ᱜᱤᱫᱽᱨᱟᱹ ᱫᱚᱦᱚᱭ ᱪᱟᱞᱟᱣ ᱮᱱᱟ ᱡᱟᱦᱟᱸ ᱦᱳᱥᱴᱮᱞ ᱥᱮ ᱥᱠᱩᱞ ᱨᱮ᱾ ᱟᱨ ᱱᱚᱛᱮ ᱱᱟᱦᱟᱜ ᱞᱚᱵᱚ ᱦᱟᱸᱥᱫᱟ ᱛᱟᱠᱚ ᱫᱚ ᱮᱠᱫᱚᱢ ᱠᱚ ᱥᱮᱴᱮᱨ ᱮᱱᱟ, ᱡᱟᱦᱟᱸ ᱫᱚ ᱵᱚᱞᱮ ᱱᱟᱠᱤ ᱵᱚᱞᱮ ᱜᱟᱹᱰᱤ ᱨᱤᱡᱟᱨᱵᱷ ᱠᱟᱜᱼᱟ ᱠᱚ, ᱪᱤᱠᱟᱣ ᱠᱟᱜᱼᱟ ᱠᱚ, ᱯᱩᱨᱟᱹᱯᱩᱨᱤ ᱠᱚ ᱦᱮᱡ ᱮᱱᱟ᱾ ᱛᱚ ᱱᱚᱝᱠᱟ ᱱᱟᱦᱟᱜ ᱵᱟᱲᱟᱭ ᱧᱟᱢᱚᱜ ᱠᱟᱱᱟ᱾ ᱜᱟᱛᱮ ᱠᱚ, ᱧᱮᱧᱮᱞ ᱨᱮᱭᱟᱜ ᱟᱨ ᱵᱩᱡᱷᱟᱹᱣ ᱨᱮᱱᱟᱜ ᱫᱚ ᱱᱚᱣᱟ ᱡᱤᱱᱤᱥ ᱠᱟᱱᱟ ᱡᱮ ᱚᱸᱰᱮ ᱢᱟᱹᱡᱷᱤ ᱠᱚᱢᱟ ᱠᱚ ᱫᱩᱯᱲᱩᱵ ᱨᱮᱱᱟᱜ ᱠᱚ ᱜᱟᱞᱢᱟᱨᱟᱣ ᱟᱠᱟᱫ ᱜᱮ, ᱟᱨ ᱟᱠᱚ ᱢᱚᱫᱽᱫᱷᱮ ᱨᱮᱜᱮ ᱱᱟᱦᱟᱜ ᱮᱯᱮᱨᱦᱮᱸᱰᱮᱡ ᱢᱮᱱᱟᱜ ᱛᱟᱠᱚᱣᱟ ᱡᱮ ᱵᱚᱞᱮ ᱱᱩᱭ ᱢᱟᱹᱡᱷᱤ ᱵᱟᱭ ᱥᱮᱴᱮᱨᱚᱜ ᱠᱟᱱᱟ ᱥᱮ ᱱᱩᱭ ᱢᱟᱹᱡᱷᱤ ᱢᱮᱱᱮᱫ ᱠᱟᱱᱟᱭ ᱯᱨᱳᱜᱨᱟᱢ ᱠᱮᱱᱥᱮᱞᱚᱜ ᱠᱟᱱᱟ, ᱠᱤᱱᱛᱩ ᱞᱚᱵᱚ ᱦᱟᱸᱥᱫᱟ ᱱᱟᱠᱤ ᱵᱚᱞᱮ ᱱᱚᱣᱟ ᱜᱟᱞᱢᱟᱨᱟᱣ ᱫᱚ ᱵᱟᱭ ᱠᱮᱱᱥᱮᱞ ᱟᱠᱟᱫᱼᱟ, ᱱᱚᱝᱠᱟ ᱱᱟᱦᱟᱜ ᱵᱟᱰᱟᱭᱚᱜ ᱠᱟᱱᱟ᱾ ᱛᱚ ᱡᱟᱦᱟᱸ ᱜᱮ ᱱᱟᱦᱟᱜ ᱦᱩᱭ ᱠᱟᱱ ᱥᱮ ᱦᱩᱭᱩᱜ ᱠᱟᱱᱟ, ᱥᱤᱪᱩᱭᱮᱥᱚᱱ ᱡᱟᱦᱟᱸ ᱵᱮᱱᱟᱣ ᱠᱟᱱᱟ ᱡᱮ ᱥᱟᱠᱟᱢ ᱚᱲᱮᱡ ᱱᱟᱠᱤ ᱵᱚᱞᱮ ᱦᱩᱭᱩᱜᱼᱟ, ᱛᱚ ᱡᱟᱦᱟᱸ ᱱᱩᱭ ᱢᱟᱹᱭ ᱵᱤᱴᱤ ᱢᱮᱱᱟᱭ ᱠᱟᱫᱮ, ᱩᱱᱠᱤᱱ ᱨᱮᱱ ᱢᱟᱹᱭ ᱵᱤᱴᱤ ᱢᱮᱱᱟᱭ ᱠᱟᱫᱮ, ᱱᱚᱣᱟ ᱫᱚ ᱯᱷᱮᱥ ᱠᱟᱴᱤᱝ ᱧᱮᱞ ᱨᱮ ᱵᱩᱡᱷᱟᱹᱜ ᱠᱟᱱᱟ ᱩᱱᱠᱤᱱ ᱨᱮᱱ ᱠᱟᱱ ᱜᱮᱭᱟᱭ, ᱡᱟᱛᱮ ᱱᱩᱭ ᱠᱩᱲᱤ ᱢᱤᱫᱴᱮᱡ ᱱᱮᱭᱟᱭᱮ ᱧᱟᱢ, ᱡᱟᱥᱴᱤᱥ ᱮ ᱧᱟᱢ, ᱱᱚᱣᱟ ᱜᱮ ᱱᱚᱣᱟ ᱵᱷᱤᱰᱤᱭᱳ ᱛᱟᱞᱟᱨᱮ ᱟᱨᱫᱟᱥ ᱤᱧ ᱫᱚᱦᱚᱭᱟ᱾ ᱟᱨ ᱡᱟᱦᱟᱸᱭ ᱠᱚ ᱵᱷᱤᱰᱤᱭᱳ ᱯᱮ ᱧᱮᱞᱮᱫ ᱠᱟᱱ, ᱟᱯᱮᱭᱟᱜ ᱦᱚᱸ ᱪᱮᱫ ᱢᱚᱛᱟᱢᱚᱛ ᱠᱟᱱᱟ ᱱᱚᱣᱟ ᱤᱫᱤ ᱠᱟᱛᱮ, ᱟᱯᱮ ᱦᱚᱸ ᱠᱚᱢᱮᱱᱴ ᱛᱟᱞᱟᱛᱮ ᱵᱟᱰᱟᱭ ᱦᱚᱪᱚᱧ ᱯᱮ᱾ ᱡᱟᱦᱟᱸ ᱫᱚ ᱢᱤᱫᱴᱮᱡ ᱵᱷᱤᱰᱤᱭᱳ ᱱᱟᱦᱟᱜ ᱧᱟᱢ ᱟᱠᱟᱱᱟ, ᱡᱟᱦᱟᱸ ᱨᱮᱫᱚ ᱯᱩᱨᱟᱹᱯᱩᱨᱤ ᱠᱞᱤᱭᱟᱨᱞᱤ ᱥᱟᱣᱩᱱᱰ ᱠᱚ ᱱᱟᱦᱟᱜ ᱵᱩᱡᱷᱟᱹᱜ ᱠᱟᱱᱟ᱾ ᱱᱚᱣᱟ ᱵᱷᱤᱰᱤᱭᱳ ᱨᱮᱱᱟᱜ ᱯᱩᱨᱟᱹᱯᱩᱨᱤ ᱠᱨᱮᱰᱤᱴ ᱫᱚᱧ ᱮᱢᱟᱭᱟ ᱢᱩᱨᱢᱩ ᱴᱚᱠ ᱚᱯᱷᱤᱥᱤᱭᱟᱞ᱾ ᱩᱱᱤᱭᱟᱜ ᱪᱮᱱᱮᱞ ᱨᱮᱜᱮ ᱱᱟᱦᱟᱜ ᱱᱚᱣᱟ ᱡᱤᱱᱤᱥ ᱫᱚ ᱥᱟᱯᱷᱟ ᱥᱟᱹᱯᱷᱤ ᱧᱮᱞ ᱟᱠᱟᱱᱟ ᱥᱮ ᱵᱟᱰᱟᱭ ᱟᱠᱟᱱᱟ, ᱛᱚ ᱚᱱᱟ ᱵᱷᱤᱰᱤᱭᱳ ᱜᱮ ᱱᱟᱥᱮ ᱧᱮᱞ ᱛᱟᱵᱚᱱ ᱯᱮ᱾ ᱯᱳᱥᱴ, ᱢᱟᱱᱮ ᱚᱱᱟ ᱦᱚᱸ ᱵᱟᱭ ᱥᱚᱢᱵᱷᱚᱵ ᱫᱟᱲᱮ ᱠᱟᱫᱟ᱾ ᱪᱮᱫ ᱞᱤᱧ ᱞᱟᱹᱭ ᱟᱹᱵᱤᱱ ᱠᱟᱱᱟ, ᱦᱮᱸ ᱪᱮ? ᱡᱚᱠᱷᱚᱱ ᱤᱱᱟᱹ ᱦᱤᱞᱳᱜ ᱯᱷᱟᱥᱴ ᱠᱚ ᱦᱮᱡ ᱮᱱᱟ, ᱚᱱᱟ ᱚᱸᱰᱮ ᱠᱟᱹᱴᱤᱡ ᱟᱹᱵᱤᱱ ᱵᱤᱱ ᱵᱟᱹᱜᱤ ᱧᱚᱜ ᱠᱟᱫᱟ, ᱛᱚ ᱚᱱᱟᱛᱮ ᱟᱨ ᱫᱚᱦᱲᱟ ᱞᱤᱧ ᱵᱮᱨᱮᱫ ᱮᱱᱟ᱾ ᱦᱚᱸ, ᱢᱟᱥᱮ᱾ ᱡᱚᱠᱷᱚᱱ ᱢᱤᱫᱴᱟᱝ ᱮ ᱢᱮᱱ ᱠᱮᱜᱼᱟ, ᱪᱮᱫ ᱢᱟᱥᱮ? ᱫᱮᱞᱟ ᱜᱚ ᱵᱟᱹᱦᱩ, ᱥᱟᱯᱲᱟᱣ ᱵᱤᱱ᱾ ᱚᱠᱚᱭ ᱪᱚ ᱱᱟᱜ ᱡᱟᱦᱟᱸᱭ ᱠᱤᱱ ᱦᱮᱡ ᱟᱠᱟᱱᱟ, ᱵᱟᱠᱷᱟᱱ ᱱᱟ ᱤᱭᱟᱹ ᱪᱮ ᱵᱟᱝ, ᱦᱮᱸ? ᱵᱷᱤᱛᱨᱤ ᱨᱮᱱ ᱜᱮ ᱦᱟᱸᱜ᱾ ᱢᱮᱱ ᱟᱠᱟᱫ ᱜᱮᱭᱟ ᱪᱮ ᱠᱚ ᱵᱟᱝᱟ? ᱦᱳᱭ, ᱦᱳᱭ, ᱦᱳᱭ᱾ ᱢᱮᱱ ᱦᱩᱭ ᱟᱠᱟᱱᱟ ᱪᱮ ᱵᱟᱝᱟ? ᱦᱳᱭ, ᱦᱳᱭ᱾ ᱤᱱᱟᱹ ᱯᱚᱨᱮ ᱱᱩᱠᱩ ᱦᱚᱸᱠᱚ ᱨᱮᱰᱤᱭᱮᱱᱟ᱾ ᱡᱚᱠᱷᱚᱱ ᱪᱟᱞᱟᱜ ᱠᱚ ᱢᱮᱱ ᱠᱮᱜᱼᱟ, ᱢᱟᱱᱮ ᱦᱟᱸᱰᱮ ᱱᱟᱦᱟᱜ ᱟᱠᱚ ᱚᱲᱟᱜ, ᱦᱳᱭ, ᱦᱳᱭ᱾ ᱡᱟᱶᱟᱭ ᱚᱲᱟᱜ ᱪᱟᱞᱟᱜ ᱱᱟᱦᱟᱜ ᱠᱚ ᱢᱮᱱ ᱠᱮᱜᱼᱟ, ᱦᱮᱸ ᱥᱮ? ᱡᱚᱠᱷᱚᱱ ᱠᱚ ᱢᱮᱱᱮᱜᱼᱟ ᱱᱩᱠᱩ, ᱟᱫᱚ ᱤᱱᱟᱹ ᱯᱚᱨᱮ ᱪᱮᱫ ᱠᱚ ᱢᱮᱱ ᱠᱮᱜᱼᱟ, ᱡᱮ ᱱᱚᱰᱮᱱ ᱠᱚ ᱢᱟᱹᱡᱷᱤ ᱢᱚᱬᱮ ᱦᱚᱲ, ᱡᱩᱫᱤ ᱪᱟᱞᱟᱣ ᱢᱟᱯᱮ ᱪᱟᱞᱟᱜ ᱠᱟᱱᱟ, ᱠᱚᱢ ᱥᱮ ᱠᱚᱢ ᱢᱟᱱᱮ ᱚᱞ ᱛᱚᱞ ᱧᱚᱜ ᱠᱟᱛᱮ ᱵᱚᱱ ᱪᱟᱞᱟᱜ ᱠᱷᱟᱱ ᱦᱳᱭ, ᱚᱱᱟ ᱫᱚ ᱦᱟᱸᱜ ᱞᱤᱧ ᱱᱟᱯᱟᱭᱚᱜᱼᱟ᱾ ᱞᱤᱧ ᱵᱟᱹᱜᱤᱭᱟᱫ ᱜᱮᱭᱟ, ᱦᱚᱸ, ᱦᱚᱸ᱾ ᱚᱱᱟ ᱵᱤᱱ ᱵᱟᱹᱜᱤᱭᱟᱫ, ᱦᱮᱸ ᱪᱮ? ᱦᱚᱸ, ᱦᱚᱸ, ᱢᱟ ᱨᱚᱲ᱾ ᱡᱚᱠᱷᱚᱱ ᱚᱞ ᱛᱚᱞ ᱠᱟᱛᱮ ᱵᱚ ᱠᱟᱛᱷᱟ ᱨᱟᱠᱟᱵ ᱮᱱᱟ, ᱢᱟᱲᱟᱝ ᱫᱚ ᱡᱚᱛᱚ ᱴᱷᱤᱠ ᱴᱷᱤᱠ, ᱢᱚᱴᱟᱢᱩᱴᱤ ᱩᱱᱤ ᱠᱚ ᱢᱮᱱ ᱠᱮᱜᱼᱟ, "ᱨᱮᱰᱤ ᱵᱤᱱ", ᱱᱟᱹᱠᱤᱱ ᱠᱤᱱ ᱨᱮᱰᱤᱜ ᱠᱟᱱᱟ᱾ ᱟᱨ ᱱᱚᱣᱟ ᱦᱚᱸ ᱡᱚᱛᱚᱣᱟᱜ ᱠᱟᱛᱷᱟ ᱫᱚ ᱪᱟᱵᱟ ᱞᱮᱱᱟ ᱪᱮ ᱵᱟᱝᱟ? ᱫᱟᱠᱟ ᱩᱛᱩ᱾ ᱫᱟᱠᱟ ᱩᱛᱩ᱾ ᱫᱟᱠᱟ ᱩᱛᱩ ᱫᱷᱟᱹᱵᱤᱡ ᱨᱟᱠᱟᱵ ᱞᱮᱱᱟ᱾ ᱫᱟᱠᱟ ᱩᱛᱩ ᱡᱚᱛᱚ ᱨᱟᱠᱟᱵ ᱞᱮᱱᱟ᱾ ᱡᱚᱠᱷᱚᱱ ᱨᱟᱠᱟᱵ ᱮᱱᱟ, ᱤᱱᱟᱹ ᱯᱚᱨᱮ ᱡᱚ ᱠᱟᱛᱷᱟ ᱨᱟᱠᱟᱵ ᱮᱱᱟ, ᱠᱤᱪᱷᱩ ᱜᱷᱟᱹᱲᱤᱡ ᱥᱟᱭᱤᱰ ᱪᱟᱞᱟᱣ ᱧᱚᱜ ᱠᱟᱛᱮ, ᱡᱚᱠᱷᱚᱱ ᱚᱞ ᱛᱚᱞ ᱠᱚ ᱢᱮᱱ ᱠᱮᱜᱼᱟ, ᱡᱮᱦᱮᱛᱩ ᱤᱫᱤᱭᱮ ᱠᱟᱱᱟ ᱯᱮ, ᱡᱮᱦᱮᱛᱩ ᱱᱚᱰᱮ ᱠᱷᱚᱱ ᱯᱮ ᱤᱫᱤᱭᱮ ᱠᱟᱱᱟ, ᱩᱱᱟᱹᱜ ᱫᱤᱱᱮ ᱛᱟᱦᱮᱸ ᱠᱟᱱᱟ ᱛᱚ, ᱠᱚᱢ ᱥᱮ ᱠᱚᱢ ᱢᱟᱹᱡᱷᱤ ᱢᱚᱬᱮ ᱦᱚᱲ ᱱᱚᱰᱮ ᱚᱞ ᱛᱚᱞ ᱠᱟᱛᱮ ᱞᱮ ᱤᱭᱟᱹᱭᱟ, ᱵᱟᱠᱷᱟᱱ ᱱᱚᱰᱮᱱᱤᱡ ᱢᱟᱹᱡᱷᱤ ᱵᱟᱵᱟ ᱮᱢᱟᱭᱟ, ᱟᱢᱨᱮᱱ ᱦᱚᱯᱚᱱ ᱮᱨᱟ ᱢᱟᱠᱤᱱ ᱛᱟᱦᱮᱸ ᱠᱟᱱ ᱜᱮᱭᱟ ᱱᱚᱰᱮ, ᱟᱨ ᱪᱮᱫ ᱚᱠᱟᱭ ᱠᱮᱫ ᱠᱤᱱᱟ? ᱱᱚᱰᱮ ᱠᱟᱛᱷᱟ ᱨᱟᱠᱟᱵ ᱜᱮᱭᱟ ᱥᱮ ᱵᱟᱝ? ᱜᱤᱫᱽᱨᱟᱹ ᱠᱚᱦᱚᱸ ᱱᱚᱰᱮ ᱩᱱᱟᱹᱜ ᱫᱤᱱᱮᱢ ᱤᱭᱟᱹ ᱡᱚᱜᱟᱣ ᱡᱚᱛᱚᱱ ᱞᱮᱫᱮ ᱜᱮᱭᱟ ᱥᱮ ᱵᱟᱝ? ᱠᱷᱟᱱ ᱡᱚᱠᱷᱚᱱ ᱚᱱᱟ ᱠᱟᱛᱷᱟ ᱠᱚ ᱢᱮᱱᱟ, ᱚᱞ ᱛᱚᱞ ᱠᱟᱛᱮ ᱪᱟᱞᱟᱜ ᱠᱷᱟᱱ ᱫᱚ ᱟᱹᱰᱤ ᱱᱟᱯᱟᱭᱚᱜᱼᱟ᱾ ᱚᱱᱟ ᱫᱷᱟᱹᱵᱤᱡ ᱫᱚ ᱪᱟᱞᱟᱣ ᱞᱮᱱᱟ᱾ ᱤᱱᱟᱹ ᱯᱚᱨᱮ ᱨᱮᱱᱟᱜ ᱠᱟᱛᱷᱟ ᱫᱚ ᱱᱟᱦᱟᱜ ᱱᱤᱛᱚᱝᱟᱜ ᱥᱚᱢᱚᱥᱥᱟ ᱦᱮᱡ ᱟᱠᱟᱱᱟ᱾ ᱦᱳᱭ, ᱟᱯᱮ ᱟᱸᱡᱚᱢ ᱧᱚᱜ ᱵᱤᱱ, ᱦᱮᱸ ᱪᱮ? ᱡᱚᱠᱷᱚᱱ ᱤᱱᱟᱹ ᱯᱚᱨᱮ ᱡᱚᱠᱷᱚᱱ ᱠᱤᱱ ᱢᱮᱱ ᱠᱮᱜᱼᱟ ᱠᱤᱱ ᱡᱮ ᱚᱱᱟ ᱠᱚ ᱢᱮᱱ ᱠᱮᱫ ᱠᱷᱟᱱ ᱛᱟᱭᱚᱢ ᱦᱟᱱᱛᱮ ᱥᱟᱭᱤᱰ ᱧᱚᱜ ᱪᱟᱞᱟᱣ ᱧᱚᱜ ᱠᱟᱛᱮ ᱟᱫᱚ ᱠᱟᱛᱷᱟ ᱨᱟᱠᱟᱵ ᱮᱱᱟ᱾ ᱤᱱᱟᱹ ᱯᱚᱨᱮ ᱫᱚ ᱚᱱᱟ ᱥᱟᱠᱟᱢ ᱚᱲᱮᱡ ᱥᱮᱫ ᱠᱟᱛᱷᱟ ᱪᱟᱞᱟᱣ ᱮᱱᱟ᱾ ᱟᱞᱮ ᱱᱩᱭ ᱵᱟᱹᱦᱩ ᱫᱚ ᱵᱟᱞᱮ ᱵᱟᱹᱦᱩᱜᱼᱟ, ᱦᱮᱸ ᱥᱮ᱾ ᱥᱚᱢᱚᱥᱥᱟ ᱫᱚ ᱚᱱᱮ ᱚᱸᱰᱮ ᱠᱟᱱᱟ᱾ ᱡᱩᱫᱤ ᱢᱤᱫ ᱰᱚᱸᱰᱮᱠ ᱨᱮᱜᱮ ᱢᱚᱱᱮ ᱵᱚᱫᱚᱞᱚᱜ ᱠᱟᱱᱟ, ᱠᱟᱹᱴᱤᱡ ᱠᱟᱹᱴᱤᱡ ᱵᱟᱭ ᱠᱩᱥᱤ ᱫᱷᱟᱨᱟ ᱵᱟᱝ ᱵᱩᱡᱷᱟᱹᱜ ᱠᱟᱱᱟ ᱪᱮ, ᱢᱟᱲᱟᱝ ᱩᱱᱟᱹᱜ ᱪᱮᱦᱨᱟ ᱱᱟᱯᱟᱭ ᱥᱩᱜᱩᱲ, ᱛᱟᱭᱚᱢ ᱛᱮ ᱟᱨᱦᱚᱸ ᱠᱟᱹᱴᱤᱡ ᱤᱭᱟᱹ ᱧᱚᱜᱚᱜ ᱠᱟᱱᱟ ᱪᱮ ᱵᱟᱝ? ᱢᱟᱱᱮ ᱚᱸᱰᱮ ᱠᱟᱹᱴᱤᱡ ᱤᱭᱟᱹ ᱧᱚᱜᱚᱜ ᱠᱟᱱ ᱜᱮᱭᱟ ᱪᱮ ᱵᱟᱝ? ᱦᱳᱭ᱾ ᱛᱚ ᱚᱸᱰᱮ ᱢᱟ ᱡᱮᱦᱮᱛᱩ ᱱᱚᱰᱮ ᱥᱟᱠᱟᱢ ᱵᱚᱱ ᱚᱲᱮᱡᱟ, ᱢᱤᱫᱴᱟᱝ ᱢᱟᱹᱡᱷᱤ ᱥᱩᱢᱩᱝ ᱦᱚᱸ ᱵᱟᱝ ᱠᱟᱱᱟ, ᱟᱥᱟᱢᱤ ᱥᱩᱢᱩᱝ ᱦᱚᱸ ᱵᱟᱝ ᱠᱟᱱᱟ᱾ ᱡᱚᱠᱷᱚᱱ ᱜᱮ ᱵᱟᱯᱞᱟ ᱦᱩᱭᱩᱜᱼᱟ, ᱩᱱᱟᱹᱝ ᱫᱤᱥᱚᱢ ᱦᱚᱲ ᱠᱚ ᱡᱟᱣᱨᱟ, ᱯᱮᱲᱟ ᱯᱟᱹᱲᱦᱟᱹ ᱡᱚᱛᱚ ᱠᱚ ᱱᱮᱰᱟ ᱜᱚᱸᱰᱟ ᱦᱩᱭᱩᱜᱼᱟ᱾ ᱡᱚᱠᱷᱚᱱ ᱱᱚᱣᱟ ᱦᱚᱸ ᱠᱟᱹᱢᱤ ᱦᱩᱭᱩᱜᱼᱟ, ᱛᱟᱦᱚᱞᱮ ᱢᱟᱹᱡᱷᱤ ᱢᱚᱬᱮ ᱢᱟᱯᱟᱹᱡᱷᱤ ᱡᱚᱛᱚ ᱠᱚ ᱛᱟᱦᱮᱱ ᱜᱮᱭᱟ᱾ ᱪᱤᱠᱟ ᱵᱟᱝ? ᱛᱟᱦᱮᱱ ᱫᱚ ᱞᱟᱹᱠᱛᱤ ᱜᱮᱭᱟ᱾ ᱚᱱᱠᱟ ᱠᱟᱛᱮ ᱩᱛᱟᱹᱨ ᱦᱩᱭ ᱫᱟᱲᱮᱭᱟᱜᱼᱟ᱾ ᱟᱫᱚ ᱟᱹᱵᱤᱱ ᱵᱤᱱ ᱢᱮᱱᱮᱫᱼᱟ ᱡᱮ ᱛᱮᱦᱮᱧ ᱜᱟᱹᱰᱤ ᱵᱷᱟᱲᱟ ᱠᱟᱛᱮ ᱞᱤᱧ ᱦᱮᱡ ᱟᱠᱟᱱᱟ, ᱮᱱᱟᱝ ᱥᱮᱛᱟᱜ ᱨᱮ ᱢᱟᱹᱡᱷᱤ ᱵᱟᱵᱟ ᱫᱚᱠᱚ ᱦᱚᱞᱟ ᱥᱮᱛᱟᱜ ᱨᱮᱜᱮ ᱠᱤᱱ ᱞᱟᱹᱭ ᱟᱠᱟᱜᱼᱟ᱾ ᱟᱫᱚ ᱡᱤᱢᱢᱮᱫᱟᱨᱤ ᱠᱟᱱᱟ ᱚᱸᱰᱮᱱᱤᱡ ᱢᱟᱹᱡᱷᱤ ᱵᱟᱵᱟ ᱫᱚ ᱦᱩᱱᱟᱹᱝ, ᱟᱫᱚ ᱠᱚ ᱢᱟᱱᱟ ᱟᱠᱟᱜᱼᱟ᱾ ᱡᱮᱦᱮᱛᱩ ᱱᱚᱛᱮ ᱢᱟ ᱚᱱᱮ ᱮᱱᱟᱝ ᱨᱮ ᱢᱟᱹᱡᱷᱤ ᱵᱟᱵᱟᱭ ᱞᱟᱹᱭ ᱟᱠᱟᱫ, ᱪᱟᱥ ᱵᱟᱥ ᱫᱤᱱ ᱠᱟᱱᱟ᱾ ᱵᱟᱝᱟ, ᱵᱩᱡᱷᱟᱹᱣ ᱫᱚ ᱵᱟᱝ, ᱟᱫᱚ ᱵᱩᱡᱷᱟᱹᱣ ᱠᱷᱟᱱ ᱵᱚ ᱚᱱᱟ ᱵᱟᱝ ᱦᱩᱭ ᱠᱚᱜᱼᱟ ᱛᱚ᱾ ᱴᱷᱤᱠ ᱜᱮᱭᱟ, ᱟᱵᱮᱱᱟᱜ ᱟᱸᱡᱚᱢ ᱧᱚᱜ ᱵᱤᱱ, ᱦᱮᱸ ᱥᱮ? ᱟᱫᱚ ᱮᱱᱟᱝ ᱵᱤᱱ ᱢᱮᱱ ᱠᱮᱭᱟ ᱛᱚ, ᱮᱱᱠᱷᱟᱱ ᱚᱱᱟ ᱫᱚ ᱵᱟᱝ ᱠᱟᱱᱟ, ᱡᱮᱦᱮᱛᱩ ᱟᱹᱞᱤᱧ ᱦᱚᱸᱞᱤᱧ, ᱦᱳᱭ, ᱵᱟᱭ ᱦᱩᱭ ᱠᱚᱜᱼᱟ, ᱦᱳᱭ, ᱢᱟᱱᱮ ᱞᱚᱥ ᱫᱚ ᱦᱩᱱᱟᱹᱝ ᱵᱟᱭ ᱦᱩᱭ ᱠᱚᱜᱼᱟ, ᱡᱮᱦᱮᱛᱩ ᱡᱚᱵᱚᱨ ᱠᱮᱫᱮᱭᱟ ᱠᱚ, ᱚᱱᱟᱛᱮ ᱩᱱᱤ ᱢᱟᱹᱡᱷᱤ ᱵᱟᱵᱟ ᱦᱚᱸ ᱞᱟᱹᱭᱮᱫ ᱜᱮᱭᱟ, ᱡᱚᱵᱚᱨ ᱠᱤᱫᱤᱧᱟ ᱠᱚ, ᱚᱱᱟᱛᱮᱧ ᱦᱮᱡ ᱮᱱᱟ᱾ ᱮᱱᱠᱷᱟᱱ ᱱᱚᱰᱮ ᱢᱟ ᱚᱱᱟ ᱠᱟᱛᱷᱟ ᱢᱟ ᱵᱟᱭ ᱨᱟᱠᱟᱵ ᱠᱟᱱᱟ ᱡᱮ ᱱᱩᱭ ᱢᱟᱹᱡᱷᱤ ᱜᱮ ᱵᱚᱲᱦᱮ ᱠᱷᱚᱨᱪᱚ ᱦᱚᱪᱚ ᱠᱮᱫ ᱵᱚᱱᱟ, ᱚᱱᱠᱟ ᱫᱚ ᱵᱟᱝ ᱠᱟᱱᱟ᱾ ᱚᱱᱟ ᱫᱚ ᱦᱟᱸᱜ ᱵᱟᱭ ᱢᱮᱱᱚᱜᱚᱜ ᱠᱟᱱᱟ, ᱚᱱᱟ ᱛᱮᱜᱮ ᱟᱯᱮ ᱦᱚᱸ ᱫᱩᱥᱤ ᱫᱚ ᱦᱟᱸᱜ ᱚᱠᱚᱭ ᱥᱮᱫ ᱦᱚᱸ ᱵᱟᱹᱞᱤᱧ ᱤᱫᱤᱭᱮᱫ ᱠᱟᱱᱟ᱾ ᱵᱟᱝᱟ ᱫᱚ᱾ ᱦᱟᱯᱮ, ᱟᱹᱵᱤᱱ ᱱᱟᱥᱮᱱᱟᱜ ᱟᱸᱡᱚᱢ᱾ ᱟᱹᱞᱤᱧ ᱫᱚ ᱦᱟᱸᱜ ᱱᱚᱰᱮ ᱫᱚ ᱫᱩᱥᱤ ᱢᱮᱱᱛᱮ ᱫᱚ ᱵᱟᱹᱞᱤᱧ ᱨᱟᱠᱟᱵ ᱟᱠᱟᱫᱼᱟ, ᱩᱱᱟᱹᱜ ᱦᱚᱲ ᱵᱚᱱ ᱟᱸᱡᱚᱢ ᱠᱟᱱᱟ᱾ ᱦᱳᱭ, ᱦᱳᱭ᱾ ᱟᱹᱞᱤᱧᱟᱜ ᱢᱮᱱ ᱫᱚ ᱱᱚᱰᱮ ᱱᱚᱝᱠᱟ ᱦᱮᱡ ᱞᱮᱱᱟ ᱡᱮ ᱡᱮᱦᱮᱛᱩ ᱟᱞᱮ ᱵᱟᱝ ᱵᱩᱡᱷᱟᱹᱣ ᱦᱤᱥᱟᱹᱵ ᱛᱮᱞᱮ ᱦᱮᱡ ᱟᱠᱟᱱ ᱨᱮᱦᱚᱸ, ᱛᱚᱵᱮ ᱠᱟᱛᱷᱟ ᱫᱚ, ᱠᱟᱛᱷᱟ ᱠᱷᱟᱱ ᱫᱚ ᱱᱤᱛᱚᱜ ᱜᱮᱥᱮ ᱵᱟᱭ ᱦᱩᱭ ᱫᱟᱲᱮᱭᱟᱜᱼᱟ᱾ ᱦᱟᱯᱮ ᱟᱸᱡᱚᱢ ᱧᱚᱜ, ᱱᱤᱛᱚᱜ ᱡᱩᱫᱤ ᱵᱟᱭ ᱦᱩᱭ ᱫᱟᱲᱮᱭᱟᱜ ᱠᱟᱱᱟ, ᱵᱟᱨᱦᱮ ᱛᱮᱠᱤᱱ ᱪᱟᱞᱟᱣ ᱟᱠᱟᱱᱟ, ᱛᱚᱵᱮ ᱟᱞᱮ ᱞᱮ ᱚᱯᱮᱠᱷᱟ ᱧᱚᱜ ᱞᱮᱠᱷᱟᱱ ᱜᱟᱱᱚᱜᱼᱟ ᱪᱮ ᱵᱟᱝᱟ, ᱚᱱᱟ ᱦᱤᱥᱟᱹᱵ, ᱚᱱᱟ ᱠᱟᱛᱷᱟ ᱟᱞᱮ ᱞᱮ ᱢᱮᱱᱮᱫ ᱚᱱᱟ ᱠᱟᱱᱟ᱾ ᱤᱭᱟᱹ ᱞᱟᱹᱜᱤᱫ᱾ ᱟᱫᱚ ᱠᱟᱛᱷᱟ ᱦᱩᱭᱩᱜ ᱠᱟᱱᱟ, ᱚᱱᱟ ᱠᱟᱛᱷᱟ ᱞᱤᱧ ᱢᱮᱱᱮᱫ ᱠᱟᱱᱟ᱾ ᱱᱚᱣᱟ ᱫᱚ ᱟᱞᱟᱝ ᱟᱞᱟᱝ ᱫᱚᱞᱟᱝ ᱦᱩᱭ ᱫᱟᱲᱮᱭᱟᱜᱼᱟ, ᱜᱟᱱᱚᱜ ᱞᱟᱝ ᱢᱮᱱᱟ᱾ ᱟᱥᱟᱢᱤ ᱟᱥᱟᱢᱤ ᱟᱨ ᱩᱱᱠᱤᱱ ᱡᱟᱦᱟᱱᱟᱜ ᱟᱹᱠᱤᱱ ᱜᱩᱥᱤᱭᱟᱹ ᱜᱩᱥᱤᱭᱟᱹ ᱢᱮᱱᱟᱜ ᱠᱤᱱᱟ, ᱠᱚᱲᱟ ᱵᱚᱭᱦᱟ ᱟᱨ ᱠᱩᱲᱤ ᱵᱚᱭᱦᱟ ᱡᱟᱦᱟᱱᱟᱜ ᱢᱮᱱᱟᱜ ᱠᱤᱱᱟ, ᱩᱱᱠᱤᱱ ᱟᱨᱦᱚᱸ ᱪᱮᱫ ᱠᱤᱱ ᱢᱮᱱᱟ? ᱠᱟᱛᱷᱟ ᱥᱚᱢᱚᱥᱥᱟ ᱦᱩᱭᱩᱜ ᱠᱟᱱᱟ᱾ ᱚᱱᱟ ᱢᱟ ᱦᱳᱭ, ᱩᱱᱠᱤᱱ ᱢᱟ ᱱᱚᱰᱮ ᱜᱮ ᱵᱟᱹᱱᱩᱜ ᱠᱤᱱ, ᱚᱱᱟ ᱫᱷᱟᱹᱨᱤᱡ ᱢᱟ ᱟᱞᱟᱝ ᱫᱚ ᱪᱮᱫ ᱞᱮᱠᱟ ᱞᱟᱝ ᱠᱟᱛᱷᱟ ᱫᱟᱲᱮᱭᱟᱜᱼᱟ? ᱚᱸᱰᱮ ᱫᱷᱟᱹᱨᱤᱡ ᱫᱚ ᱟᱞᱟᱝ ᱫᱚ ᱵᱟᱞᱟᱝ ᱤᱫᱤ ᱫᱟᱲᱮᱭᱟᱜ ᱠᱟᱱᱟ᱾ ᱟᱵᱚ ᱠᱟᱛᱷᱟ ᱵᱚᱱ ᱢᱟᱹᱡᱷᱤ ᱢᱚᱬᱮ ᱦᱚᱲ ᱡᱟᱦᱟᱸ ᱵᱚᱱ ᱫᱩᱲᱩᱵ ᱟᱠᱟᱱ ᱵᱷᱤᱛᱨᱤ ᱨᱮᱭᱟᱜ ᱱᱚᱣᱟ ᱫᱚ ᱦᱟᱸᱜ ᱞᱟᱝ ᱠᱟᱛᱷᱟ ᱠᱟᱱᱟ᱾ ᱛᱮᱦᱮᱧ ᱦᱩᱱᱟᱹᱝ ᱱᱚᱣᱟ ᱡᱩᱫᱤ ᱟᱵᱚ ᱵᱚᱱ ᱠᱟᱛᱷᱟ ᱫᱟᱲᱮᱭᱟᱜ ᱠᱷᱟᱱ ᱜᱟᱱᱚᱜᱼᱟ ᱪᱮ ᱵᱟᱝ, ᱚᱱᱟ ᱞᱮ ᱢᱮᱱᱮᱫᱼᱟ᱾ ᱩᱱᱤ ᱵᱟᱞᱮᱥᱚᱨᱮ ᱪᱟᱞᱟᱣ ᱟᱠᱟᱱᱟ, ᱵᱟᱞᱮᱥᱚᱨ, ᱦᱟᱥᱯᱟᱛᱟᱞ ᱵᱟᱞᱮᱥᱚᱨᱮ ᱪᱟᱞᱟᱣ ᱟᱠᱟᱱᱟ᱾ ᱜᱤᱫᱽᱨᱟᱹ ᱤᱫᱤ ᱪᱟᱞᱟᱣ ᱟᱠᱟᱱᱟ᱾ ᱜᱤᱫᱽᱨᱟᱹ᱾ ଏଇଠି ଆମ ᱠᱟᱨᱚᱱ ᱵᱟᱭ ᱥᱚᱢᱵᱷᱚᱵ ᱚᱱᱟ᱾ ᱛᱚ ᱚᱱᱟ ᱛᱮᱞᱤᱧ ᱢᱮᱱᱟ ᱠᱚᱢ ᱥᱮ ᱠᱚᱢ ᱛᱮᱦᱮᱧ ᱢᱟᱹᱡᱷᱤ ᱵᱟᱵᱟᱣᱟᱜ ᱡᱤᱢᱢᱮᱫᱟᱨᱤ ᱠᱟᱱᱟ ᱦᱩᱱᱟᱹᱝ, ᱡᱮᱦᱮᱛᱩ ᱛᱮᱦᱮᱧ ᱫᱚ ᱚᱱᱟ ᱡᱟᱦᱟᱸ ᱞᱮᱠᱟᱛᱮ ᱨᱩᱠᱟᱹᱣ ᱠᱟᱱ ᱠᱚᱜ ᱠᱷᱟᱱ ᱱᱟᱯᱟᱭ ᱠᱚᱜ ᱜᱮᱭᱟ ᱦᱩᱱᱟᱹᱝ᱾ ᱟᱨ ᱪᱮᱫᱟᱜ ᱥᱮ ᱵᱟᱠᱷᱟᱱ ᱱᱚᱰᱮ ᱦᱚᱸ, ᱢᱟᱱᱮ ᱱᱚᱰᱮ ᱡᱩᱫᱤ ᱢᱟᱹᱡᱷᱤ ᱢᱚᱬᱮ ᱦᱚᱲ ᱦᱚᱸ ᱡᱩᱫᱤ ᱦᱩᱱᱟᱹᱝ ᱦᱮᱡ ᱠᱚᱜᱼᱟ ᱠᱚ, ᱟᱯᱮ ᱦᱩᱱᱟᱹᱝ ᱛᱮᱦᱮᱧ ᱚᱥᱩᱵᱤᱫᱷᱟ ᱢᱤᱫ ᱱᱟᱥᱮ ᱦᱚᱸ ᱵᱟᱝ ᱦᱩᱭ ᱠᱚᱜᱼᱟ ᱦᱩᱱᱟᱹᱝ, ᱥᱮ ᱴᱚᱞᱟ ᱡᱟᱠ ᱛᱮ ᱦᱩᱱᱟᱹᱝ ᱟᱛᱟᱝ ᱫᱟᱨᱟᱢ ᱦᱩᱭ ᱠᱚᱜ ᱜᱮᱭᱟ, ᱟᱹᱰᱤ ᱱᱟᱯᱟᱭ ᱜᱮ ᱦᱩᱱᱟᱹᱝ᱾ ᱪᱮᱫᱟᱜ ᱥᱮ ᱦᱮᱡ ᱟᱠᱟᱱᱟ ᱪᱮ ᱯᱮ, ᱯᱮᱲᱟ ᱠᱟᱱᱟ ᱵᱚᱱ, ᱡᱮᱦᱮᱛᱩ ᱵᱮᱥᱟᱜ ᱛᱟ ᱵᱟᱹᱲᱤᱡᱟᱜ ᱛᱟ, ᱡᱮᱦᱮᱛᱩ ᱟᱵᱚ ᱥᱟᱱᱛᱟᱲ ᱦᱚᱯᱚᱱ ᱠᱟᱱᱟ ᱵᱚᱱ, ᱢᱟᱱᱮ ᱱᱤᱦᱟᱹᱛ ᱤᱭᱟᱹ ᱠᱟᱱ ᱜᱮᱭᱟ ᱪᱮ ᱵᱟᱝ? ᱱᱚᱣᱟ ᱫᱚ ᱦᱩᱱᱟᱹᱝ ᱯᱨᱚᱥᱮᱥᱤᱝ ᱨᱮᱱᱟᱜ ᱠᱟᱛᱷᱟ ᱠᱟᱱᱟ᱾ ᱟᱫᱚ ᱚᱱᱟ ᱥᱚᱨᱴᱠᱟᱴ ᱛᱮ ᱚᱸᱰᱮ ᱠᱷᱚᱱ ᱤᱫᱤ ᱠᱟᱛᱮ ᱜᱮ ᱱᱩᱠᱩ ᱠᱚ ᱢᱮᱱᱮᱫᱼᱟ ᱴᱟᱴᱠᱟ ᱵᱚᱱ᱾ ᱡᱩᱫᱤ ᱩᱱᱤ ᱟᱥᱟᱢ ᱩᱱᱤ ᱠᱩᱲᱤ ᱜᱮ ᱵᱟᱭ ᱨᱮᱵᱮᱱᱟ, ᱮᱱᱠᱷᱟᱱ ᱚᱱᱟ ᱢᱩᱥᱠᱤᱞ ᱜᱮᱭᱟ᱾ ᱟᱢ ᱟᱨ ᱤᱧ ᱛᱮᱫᱚ ᱵᱟᱞᱟᱝ ᱛᱚᱯᱟᱜ ᱫᱟᱲᱮᱭᱟᱜᱼᱟ᱾ ᱪᱮᱠᱟᱛᱮ ᱟᱞᱟᱝ ᱫᱚ ᱟᱥᱟᱢ ᱤᱭᱟᱹ ᱦᱚᱸ ᱞᱟᱝ ᱵᱟᱝ ᱠᱟᱱᱟ, ᱟᱨ ᱟᱹᱵᱤᱱ ᱦᱚᱸᱵᱤᱱ ᱵᱟᱝ ᱠᱟᱱᱟ ᱪᱮ ᱱᱩᱠᱤᱱ ᱦᱚᱸ᱾ ᱡᱚᱠᱷᱚᱱ ᱚᱱᱟ ᱠᱟᱛᱷᱟ ᱫᱚ, ᱚᱱᱟ ᱦᱚᱸ ᱚᱱᱛᱮ ᱫᱚ ᱵᱩᱴᱟᱹ ᱫᱚ ᱵᱟᱹᱞᱤᱧ ᱢᱮᱱᱮᱫᱼᱟ᱾ ᱟᱫᱚ ᱟᱹᱵᱤᱱ ᱫᱚ ᱡᱮᱦᱮᱛᱩ ᱱᱚᱣᱟ ᱵᱤᱱ ᱡᱟᱦᱟᱸ ᱛᱤᱱᱟᱹᱜ ᱨᱮᱱ ᱱᱚᱰᱮ ᱚᱫᱷᱤᱠᱟᱨ ᱦᱚᱠ ᱠᱟᱱᱟ ᱵᱤᱱ, ᱵᱩᱡᱷᱟᱹᱣ ᱪᱮ? ᱚᱱᱟ ᱦᱤᱥᱟᱹᱵ ᱛᱮ ᱟᱹᱞᱤᱧ ᱫᱚᱞᱤᱧ ᱢᱮᱱ ᱵᱤᱰᱟᱹᱣ ᱛᱟᱦᱮᱸᱫ, ᱢᱮᱱ ᱵᱤᱰᱟᱹᱣ ᱛᱟᱦᱮᱸᱫ᱾ ᱵᱟᱝ, ᱟᱫᱚ ᱵᱟᱭ ᱥᱚᱢᱵᱷᱚᱵ, ᱪᱮᱠᱟᱛᱮ? ᱟᱞᱮ ᱚᱯᱮᱠᱷᱟ ᱵᱚᱨᱚᱝ ᱠᱟᱹᱴᱤᱡ ᱵᱤᱱ ᱥᱚᱢᱵᱷᱚᱵ ᱦᱚᱪᱚ ᱫᱟᱲᱮᱭᱟᱜᱼᱟ ᱪᱮ? ᱟᱞᱮ ᱫᱚ ᱟᱹᱞᱤᱧᱟᱜ ᱢᱮᱱ ᱟᱫᱚ ᱵᱟᱞᱮᱥᱚᱨ ᱠᱷᱚᱱ ᱩᱱᱤ ᱦᱤᱡᱩᱜᱼᱟ, ᱛᱚᱵᱮ ᱛᱚ ᱵᱚᱱ ᱥᱚᱢᱵᱷᱚᱵ ᱫᱟᱲᱮᱭᱟᱜᱼᱟ, ᱟᱨ ᱵᱟᱠᱷᱟᱱ ᱢᱟᱱᱮ ᱠᱟᱛᱷᱟ ᱫᱚ ᱤᱱᱟᱹ᱾ ᱦᱳᱭ, ᱡᱩᱫᱤ ᱟᱨ ᱡᱟᱦᱟᱱᱟᱜ ᱢᱟ ᱵᱟᱹᱞᱤᱧ ᱢᱮᱱᱮᱫᱼᱟ, ᱟᱹᱞᱤᱧ ᱞᱤᱧ ᱢᱮᱱᱮᱫᱼᱟ, ᱯᱟᱪᱷᱮ ᱦᱩᱭ ᱫᱟᱲᱮᱭᱟᱜ ᱠᱷᱟᱱ ᱫᱚ ᱵᱟᱠᱷᱟᱱ ᱵᱟᱭ ᱜᱟᱱᱚᱜᱼᱟ᱾ ᱚᱯᱮᱠᱷᱟ ᱧᱚᱜᱟᱞᱮ ᱵᱚᱨᱚᱝ᱾ ᱚᱱᱟ ᱦᱩᱭᱩᱜ ᱠᱟᱱᱟ ᱢᱩᱥᱠᱤᱞ᱾ ᱢᱩᱥᱠᱤᱞ ᱠᱟᱱᱟ᱾ ᱪᱤᱠᱟᱹᱛᱮ ᱟᱵᱚ ᱫᱚᱵᱚᱱ ᱯᱚᱴᱟᱣᱟ, ᱢᱚᱬᱮ ᱢᱟᱯᱟᱡᱤ ᱵᱚᱱ ᱦᱮᱡ ᱠᱚᱜᱼᱟ, ᱠᱤᱱᱛᱩ ᱡᱟᱦᱟᱸᱭ ᱡᱮ ᱟᱹᱠᱤᱱ ᱦᱟᱸᱜ ᱠᱤᱱ ᱦᱮᱡ ᱟᱠᱟᱱᱟ, ᱩᱱᱠᱤᱱ ᱡᱩᱫᱤ ᱟᱹᱠᱤᱱ ᱵᱚᱦᱚᱜ, ᱪᱚᱞᱚ ᱴᱷᱤᱠ ᱜᱮᱭᱟ, ᱪᱮᱫ ᱞᱮᱠᱟ ᱟᱠᱚ ᱠᱚ ᱱᱤᱥᱯᱚᱛᱤᱭᱟ ᱵᱚᱱ, ᱟᱹᱠᱤᱱ ᱦᱚᱸ ᱟᱨ ᱥᱟᱱᱟᱢ ᱦᱚᱲ ᱛᱩᱞᱩᱡ ᱵᱚᱱ ᱱᱤᱥᱯᱚᱛᱤ, ᱚᱱᱟᱜᱮ ᱡᱚᱛᱚ ᱠᱷᱚᱱ ᱥᱚᱨᱮᱥ ᱦᱩᱭᱩᱜᱼᱟ᱾ ᱚᱱᱟᱜᱮ, ᱡᱚᱛᱚ ᱦᱟᱸᱜ ᱚᱱᱟ ᱜᱮᱵᱚᱱ ᱠᱷᱚᱡᱚᱜ ᱠᱟᱱᱟ᱾ ᱟᱫᱚ ᱛᱮᱦᱮᱧ ᱫᱚ ᱟᱯᱮ ᱦᱚᱸ ᱫᱷᱚᱨᱟ ᱡᱮ ᱵᱤᱫᱮᱥ ᱠᱷᱚᱱ ᱯᱮ ᱦᱮᱡ ᱟᱠᱟᱱᱟ, ᱟᱞᱮ ᱦᱚᱸ ᱵᱟᱞᱮ ᱪᱟᱦᱟᱣᱮᱫᱼᱟ ᱟᱯᱮ ᱢᱩᱥᱠᱤᱞ ᱨᱮᱞᱮ ᱧᱩᱨ ᱯᱮᱭᱟ ᱢᱮᱱᱛᱮ᱾ ᱛᱮᱦᱮᱧ ᱦᱚᱸᱞᱮ ᱪᱮᱥᱴᱟᱭᱮᱫ ᱜᱮᱭᱟ᱾ ᱟᱫᱚ ᱧᱮᱞᱮᱫ ᱨᱮᱦᱚᱸ ᱞᱮ ᱫᱷᱤᱱᱟᱹᱝ ᱟᱹᱭᱩᱵ ᱥᱩᱫᱷᱟ ᱛᱮᱦᱚᱸ ᱵᱟᱭ ᱥᱚᱢᱵᱷᱚᱵᱚᱜᱼᱟ᱾ ᱜᱟᱯᱟ ᱥᱩᱫᱷᱟ ᱛᱮ ᱦᱩᱭᱩᱜᱼᱟ ᱪᱮ ᱵᱟᱝᱟ, ᱚᱱᱟ ᱟᱨᱦᱚᱸ ᱩᱭᱦᱟᱹᱨ ᱞᱟᱹᱠᱛᱤ ᱠᱟᱱ ᱜᱮᱭᱟ᱾ ᱚᱱᱟ ᱦᱚᱸ ᱫᱷᱚᱨᱟ ᱡᱮ ᱟᱯᱮ ᱯᱮ ᱵᱟᱥᱟᱜ ᱟᱯᱮ ᱢᱮᱱᱟ᱾ ᱱᱤᱛᱚᱜ ᱫᱚ ᱵᱟᱭ ᱥᱚᱢᱵᱷᱚᱵ᱾ ᱪᱟᱥ ᱫᱤᱱ ᱠᱟᱱᱟ᱾ ᱡᱟᱦᱟᱸ ᱵᱤᱱ ᱞᱟᱹᱭ ᱠᱟᱫᱟ ᱚᱱᱟ ᱫᱚ ᱠᱚᱱᱯᱷᱟᱨᱢ ᱞᱟᱹᱭᱟ᱾ ᱡᱩᱫᱤ ᱢᱟᱱᱮ ᱟᱞᱮ ᱥᱮᱫ ᱠᱷᱚᱱ ᱫᱚᱞᱮ ᱩᱭᱦᱟᱹᱨᱮᱜᱼᱟ ᱡᱮ ᱱᱤᱛᱚᱜ ᱡᱮᱦᱮᱛᱩ ᱪᱟᱥ ᱫᱤᱱ ᱠᱟᱱᱟ, ᱠᱚᱢ ᱥᱮ ᱠᱚᱢ ᱱᱩᱠᱤᱱ ᱢᱟᱠᱤᱱ ᱢᱮᱱ ᱠᱮᱜᱼᱟ ᱡᱮ ᱡᱩᱞᱟᱭ, ᱱᱚᱣᱟ ᱢᱟ ᱡᱩᱞᱟᱭ ᱠᱟᱱᱟᱭ, ᱚᱜᱚᱥᱴ ᱠᱷᱚᱱ ᱥᱮᱯᱴᱮᱢᱵᱚᱨ ᱠᱮ ᱟᱥᱯᱟᱥ, ᱢᱟᱱᱮ ᱢᱟᱡᱷᱟᱢᱟᱡᱷᱤ ᱥᱮᱫ ᱠᱷᱟᱱ ᱫᱚ ᱦᱩᱭ ᱫᱟᱲᱮᱭᱟᱜᱼᱟ᱾ ᱪᱮᱫᱟᱜ ᱥᱮ ᱤᱱᱟᱹ ᱫᱚ ᱱᱚᱛᱮᱱᱟᱜ ᱠᱟᱹᱢᱤ ᱦᱚᱸ ᱪᱟᱵᱟ ᱠᱚᱜᱼᱟ᱾ ᱟᱨ ᱦᱟᱱᱛᱮ ᱦᱚᱸ ᱦᱩᱲᱩ ᱤᱨᱚᱜ ᱵᱟᱝ ᱛᱟᱦᱮᱸ ᱠᱚᱜᱼᱟ, ᱮᱱᱠᱷᱟᱱ ᱢᱤᱫᱴᱟᱝ ᱯᱷᱟᱸᱠᱟ ᱫᱷᱟᱨᱟ ᱠᱤᱪᱷᱤ ᱡᱚᱛᱚ ᱦᱚᱲ ᱠᱚ ᱛᱟᱦᱮᱱᱟ, ᱮᱱᱠᱷᱟᱱ ᱟᱹᱰᱤ ᱱᱟᱯᱟᱭ ᱤᱭᱟᱹ ᱵᱩᱡᱷᱟᱹᱜᱼᱟ᱾ ᱟᱨ ᱟᱹᱠᱤᱱ ᱦᱚᱸ ᱵᱚᱱ, ᱛᱮᱦᱮᱧ ᱡᱮᱦᱮᱛᱩ ᱵᱚᱱ ᱧᱟᱢ ᱠᱮᱫ, ᱡᱚᱛᱚ ᱦᱚᱲ ᱩᱱᱠᱤᱱ ᱟᱹᱛᱩ ᱤᱭᱟᱹ ᱨᱮᱵᱚᱱ ᱫᱩᱲᱩᱵ ᱠᱤᱱᱟ ᱟᱨ ᱵᱚᱱ ᱜᱟᱯᱟᱞᱢᱟᱨᱟᱣ ᱥᱚᱞᱦᱮ᱾ ᱚᱱᱠᱟ ᱜᱮ ᱟᱫᱚ ᱢᱟ ᱢᱟᱹᱡᱷᱤ ᱵᱟᱵᱟ ᱜᱮ ᱟᱨ ᱟᱹᱵᱤᱱ ᱜᱮ ᱡᱮᱦᱮᱛᱩ ᱵᱟᱹᱱᱩᱜ ᱠᱤᱱᱟ ᱩᱱᱠᱤᱱ, ᱟᱫᱚ ᱟᱹᱵᱤᱱ ᱜᱮᱵᱤᱱ ᱴᱷᱟᱹᱣᱠᱟᱹ ᱫᱟᱲᱮᱭᱟᱜ ᱠᱷᱟᱱ ᱢᱟ᱾ ᱟᱫᱚ ᱚᱱᱠᱟ ᱦᱳᱭ, ᱟᱫᱚ ᱟᱹᱥᱟᱹᱢᱤ ᱟᱹᱥᱟᱹᱢᱤ ᱫᱚ ᱜᱟᱯᱟᱞᱢᱟᱨᱟᱣ ᱦᱚᱪᱚ ᱠᱤᱱ ᱵᱤᱱ ᱜᱮ᱾ ᱦᱳᱭ᱾ ᱢᱟᱹᱡᱷᱤ ᱵᱟᱵᱟ ᱫᱚ ᱠᱟᱹᱴᱤᱡ ᱚᱸᱰᱮ ᱠᱟᱹᱴᱤᱡ ᱤᱭᱟᱹ ᱜᱚᱲᱚᱭᱚᱜᱼᱟ ᱠᱤᱱ ᱵᱤᱱ ᱜᱮ᱾ ᱦᱳᱭ᱾ ᱟᱹᱥᱟᱹᱢᱤ ᱟᱹᱥᱟᱹᱢᱤ ᱠᱤᱱ ᱜᱟᱯᱟᱞᱢᱟᱨᱟᱣ ᱢᱟ ᱯᱷᱳᱱ ᱛᱮ, ᱯᱷᱳᱱ ᱛᱮ᱾ ᱱᱤᱭᱟᱹ ᱯᱚᱨᱮ᱾ ᱦᱳᱭ, ᱵᱟᱝ, ᱚᱱᱟ ᱫᱚ ᱱᱤᱦᱟᱹᱛ ᱞᱮᱠ ᱠᱟᱱ ᱜᱮᱭᱟ ᱡᱮ ᱵᱟᱠᱷᱟᱱ ᱪᱮᱫ ᱞᱮᱠᱟ ᱠᱤᱱ ᱵᱟᱲᱟᱭᱟ? ᱱᱤᱱᱟᱹᱜ ᱫᱤᱱ ᱯᱚᱨᱮ ᱟᱵᱚ ᱵᱚ ᱱᱚᱝᱠᱟ ᱵᱚ ᱜᱟᱯᱟᱞᱢᱟᱨᱟᱣ, ᱵᱟᱠᱷᱟᱱ ᱪᱮᱫ ᱞᱮᱠᱟ ᱠᱤᱱ ᱵᱟᱲᱟᱭᱟ? ᱟᱹᱵᱤᱱ ᱫᱚ ᱩᱱᱠᱤᱱ ᱦᱚᱸ ᱜᱟᱯᱟᱞᱢᱟᱨᱟᱣ ᱧᱚᱜ ᱦᱚᱪᱚ ᱠᱤᱱ ᱵᱤᱱ᱾ ᱟᱹᱥᱟᱹᱢᱤ ᱟᱹᱥᱟᱹᱢᱤ ᱫᱚ ᱜᱟᱯᱟᱞᱢᱟᱨᱟᱣ ᱧᱚᱜ ᱦᱚᱪᱚ ᱠᱤᱱ᱾ ᱦᱳᱭ, ᱚᱱᱟ ᱜᱮᱵᱚ᱾ ᱦᱟᱸᱰᱮ ᱞᱤᱧ ᱟᱹᱥᱟᱹᱢᱤ, ᱱᱚᱰᱮ ᱞᱤᱧ ᱟᱹᱥᱟᱹᱢᱤ᱾ ᱦᱟᱸᱰᱮ ᱞᱤᱧ ᱢᱟᱹᱡᱷᱤ, ᱱᱚᱰᱮ ᱞᱤᱧ ᱢᱟᱹᱡᱷᱤ᱾ ᱥᱟᱶᱛᱮ ᱚᱱᱟ ᱟᱹᱠᱤᱱ ᱦᱚᱸᱧ ᱠᱟᱛᱷᱟ ᱦᱚᱪᱚ ᱠᱤᱱᱟ, ᱥᱟᱶᱛᱮ ᱟᱹᱞᱤᱧ ᱦᱚᱸᱞᱤᱧ ᱠᱟᱛᱷᱟᱜᱼᱟ᱾ ᱦᱳᱭ᱾ ᱵᱟᱨᱭᱟ ᱢᱟᱹᱡᱷᱤ ᱛᱮ ᱱᱚᱣᱟ ᱫᱚᱞᱮ ᱴᱷᱟᱹᱣᱠᱟᱹ ᱠᱮᱫᱟ᱾ ᱵᱟᱹᱠᱤᱱ ᱥᱚᱢᱚᱭ ᱦᱚᱪᱚ, ᱵᱟᱠᱷᱟᱱ ᱟᱹᱵᱤᱱ ᱵᱟᱹᱵᱤᱱ ᱥᱚᱢᱚᱭ ᱦᱚᱪᱚ, ᱟᱹᱠᱤᱱ ᱵᱟᱱᱟ ᱦᱚᱲ ᱵᱤᱱ ᱥᱚᱢᱚᱭᱟ ᱚᱠᱟ ᱦᱤᱞᱳᱜ, ᱤᱱᱟᱹ ᱦᱤᱞᱳᱜ ᱢᱟ ᱱᱤᱭᱟᱹ ᱦᱤᱞᱳᱜ ᱞᱟᱝ ᱴᱷᱟᱹᱣᱠᱟᱹᱭᱟ᱾ ᱵᱟᱥ, ᱪᱟᱵᱟᱭᱮᱱᱟ᱾ ᱟᱹᱵᱤᱱ ᱵᱤᱱ ᱰᱮᱴᱟᱭᱟ, ᱟᱡ ᱚᱸᱰᱮ ᱵᱟᱭ ᱥᱚᱢᱚᱭᱟ᱾ ᱱᱚᱰᱮ ᱡᱟᱦᱟᱸ ᱛᱤᱱᱟᱹᱜ ᱤᱧ ᱦᱚᱸᱧ ᱵᱤᱪᱟᱹᱨ ᱟᱹᱪᱩᱨ ᱧᱚᱜ ᱠᱮᱫᱟ, ᱟᱪᱪᱷᱟ, ᱚᱱᱟᱜᱮ ᱢᱚᱱᱚᱛ ᱮᱢ ᱥᱚᱢᱚᱭ ᱨᱮ᱾ ᱱᱚᱰᱮ ᱦᱩᱭᱱᱟ, ᱠᱤᱪᱷᱩ ᱥᱳᱥᱟᱞ ᱢᱤᱰᱤᱭᱟ ᱨᱮᱯᱮ ᱟᱲᱟᱜ ᱠᱮᱫᱟ, ᱱᱤᱭᱟᱹ ᱦᱤᱞᱳᱜ ᱢᱟ ᱜᱟᱯᱟᱞᱢᱟᱨᱟᱣ ᱦᱩᱭᱩᱜ᱾ ᱟᱰᱮᱯᱟᱥᱤ ᱦᱚᱲ ᱫᱚ ᱱᱩᱭ ᱵᱚᱭᱦᱟ ᱡᱟᱦᱟᱸᱭ ᱠᱤᱱ ᱢᱮᱱᱮᱫᱼᱟ, ᱟᱹᱞᱤᱧ ᱞᱤᱧ ᱦᱮᱡ ᱮᱱ ᱫᱚ ᱱᱚᱰᱮ ᱚᱱᱟ ᱛᱮᱞᱤᱧ ᱵᱟᱝ ᱴᱷᱚᱠ ᱥᱟᱹᱠ ᱡᱟᱸᱫᱮ ᱛᱟᱸᱫᱮᱱ ᱞᱮᱠᱟᱞᱤᱧ ᱵᱩᱡᱷᱟᱹᱣ ᱠᱮᱫᱟ᱾ ᱟᱹᱠᱤᱱᱟᱜ ᱩᱭᱦᱟᱹᱨ ᱫᱚ ᱚᱱᱟ ᱠᱟᱱᱟ ᱪᱮ ᱵᱟᱝᱟ? ᱚᱱᱟᱛᱮ ᱟᱹᱠᱤᱱ ᱫᱚ ᱥᱟᱠᱥᱮᱥ ᱥᱟᱱᱟᱭᱮᱫ ᱠᱤᱱᱟ, ᱛᱚᱵᱮ ᱫᱚ ᱟᱸᱡᱚᱢ ᱵᱤᱱ, ᱥᱟᱠᱥᱮᱥ ᱥᱟᱱᱟᱭᱮᱫ ᱠᱤᱱᱟ ᱫᱚ ᱟᱹᱠᱤᱱ ᱦᱩᱱᱟᱹᱝ ᱱᱚᱣᱟ ᱢᱤᱴᱤᱝ ᱦᱩᱭ ᱞᱮᱱᱠᱷᱟᱱ, ᱵᱟᱠᱷᱟᱱ ᱱᱚᱣᱟ ᱜᱟᱞᱢᱟᱨᱟᱣ ᱦᱩᱭ ᱞᱮᱱᱠᱷᱟᱱ ᱦᱩᱱᱟᱹᱝ ᱯᱷᱩᱞᱯᱷᱤᱞ ᱠᱟᱛᱮ ᱞᱤᱧ ᱨᱩᱣᱟᱹᱲ ᱠᱚᱜᱼᱟ ᱦᱩᱱᱟᱹᱝ᱾ ᱢᱚᱱᱮ ᱨᱮ ᱢᱤᱫᱴᱟᱝ ᱟᱛᱢᱚ ᱥᱚᱱᱛᱳᱥ ᱢᱤᱫᱴᱟᱝ ᱦᱤᱡᱩᱜᱼᱟ᱾ ᱱᱚᱜᱼᱚᱭ ᱦᱤᱡᱩᱜᱼᱟ᱾ ᱛᱚ ᱟᱞᱮ ᱦᱚᱸ ᱮᱱᱟᱝ ᱯᱨᱚᱛᱷᱚᱢ ᱦᱮᱡ ᱮᱱᱟᱹᱧ, ᱡᱮᱛᱮ ᱵᱮᱲᱮ ᱱᱚᱰᱮᱧ ᱵᱤᱪᱟᱹᱨ ᱵᱟᱲᱟᱭᱮᱫ ᱛᱟᱦᱮᱸᱫ, ᱢᱤᱫᱴᱟᱝ ᱵᱟᱝ ᱦᱩᱭᱩᱜ ᱠᱟᱱᱟ᱾ ᱛᱮᱦᱮᱧ ᱦᱮᱡ ᱮᱱᱟ ᱵᱚᱱ, ᱱᱚᱣᱟ ᱠᱟᱹᱢᱤ ᱛᱟᱵᱚ ᱵᱟᱝ ᱛᱚᱨᱟᱣ ᱞᱮᱱᱟ, ᱢᱟᱱᱮ ᱟᱹᱰᱤ ᱦᱟᱹᱱᱟᱹᱱ ᱞᱮᱠᱟ ᱵᱩᱡᱷᱟᱹᱣ ᱮᱱᱟ, ᱯᱩᱨᱟᱹ ᱦᱟᱹᱱ ᱞᱮᱠᱟ᱾ ᱟᱫᱚ ᱱᱚᱣᱟ ᱱᱚᱝᱠᱟ ᱠᱟᱱᱟ, ᱟᱯᱮ ᱠᱚ ᱛᱤᱥ ᱨᱮᱯᱮ ᱜᱟᱯᱟᱞ ᱢᱟᱨᱟᱣ, ᱱᱮᱰᱟ ᱜᱚᱸᱰᱟ ᱯᱮ ᱴᱷᱟᱹᱣᱠᱟᱹ ᱠᱮᱜᱼᱟ, ᱥᱚᱰᱚᱱ ᱫᱷᱟᱨᱟ ᱯᱮ ᱢᱟ ᱯᱮ ᱠᱮᱱᱥᱮᱞ ᱠᱮᱜᱼᱟ᱾ ᱱᱚᱜᱼᱚ ᱱᱚᱣᱟ ᱟᱞᱮ ᱵᱟᱞᱮ ᱵᱟᱲᱟᱭ ᱧᱟᱢ ᱫᱟᱲᱮᱭᱟᱜᱼᱟ᱾ ᱢᱟᱱᱮ ᱱᱚᱝᱠᱟ ᱠᱤᱱ ᱦᱮᱡ ᱮᱱᱟ ᱱᱚᱜᱼᱚ ᱱᱚᱣᱟ ᱡᱤᱱᱤᱥ ᱦᱩᱱᱟᱹᱝ ᱢᱟᱲᱟᱝ ᱫᱷᱟᱨᱟ ᱨᱮ ᱟᱹᱵᱤᱱ ᱢᱟᱹᱡᱷᱤ ᱢᱟᱹᱡᱷᱤ ᱠᱩᱠᱞᱤ ᱩᱭᱦᱟᱹᱨᱮᱫ ᱵᱤᱱᱟ, ᱢᱟᱲᱟᱝ ᱫᱷᱟᱨᱟ ᱨᱮ ᱦᱩᱱᱟᱹᱝ ᱱᱚᱣᱟ ᱵᱤᱱ ᱠᱮᱱᱥᱮᱞ ᱞᱮᱫ ᱠᱷᱟᱱ, ᱵᱟᱠᱷᱟᱱ ᱱᱚᱝᱠᱟ ᱵᱟᱭᱤᱴ ᱠᱟᱛᱮ ᱵᱤᱱ ᱮᱢ ᱞᱮᱫ ᱠᱷᱟᱱ, ᱟᱞᱮ ᱦᱩᱱᱟᱹᱝ ᱵᱟᱞᱮ ᱜᱟᱱ ᱫᱟᱲᱮᱭᱟᱜᱼᱟ᱾ ᱟᱸᱡᱚᱢ ᱵᱤᱱ ᱱᱚᱛᱮ᱾ ᱱᱮᱰᱮ ᱜᱮ ᱛᱟᱹᱯᱩ ᱟᱠᱟᱱᱟ ᱠᱟᱛᱷᱟ᱾ ᱪᱮ ᱵᱟᱝᱟ? ᱵᱟᱠᱷᱟᱱ ᱱᱩᱠᱤᱱ ᱵᱚᱭᱦᱟ ᱡᱟᱦᱟᱱᱟᱜ ᱨᱚᱲ ᱤᱧ ᱵᱩᱡᱷᱟᱹᱣᱮᱫᱼᱟ, ᱱᱮᱰᱮ ᱜᱮ ᱫᱩᱠ ᱟᱠᱟᱱᱟ᱾ ᱟᱨ ᱵᱟᱠᱷᱟᱱ ᱱᱤᱛᱚᱝ ᱤᱧ ᱵᱤᱪᱟᱹᱨᱮᱫᱼᱟ ᱞᱤᱧ, ᱟᱹᱞᱤᱧᱟᱜ ᱵᱤᱪᱟᱹᱨ ᱞᱮᱠᱟᱛᱮ ᱵᱟᱱᱟᱨ ᱯᱟᱦᱴᱟ ᱟᱹᱥᱟᱹᱱ, ᱵᱟᱱᱟᱨ ᱯᱟᱦᱴᱟ ᱢᱟᱹᱡᱷᱤ ᱢᱟᱯᱟᱹᱡᱷᱤ, ᱵᱟᱠᱷᱟᱱ ᱥᱩᱨ ᱥᱩᱯᱩᱨ ᱨᱮᱱ ᱢᱟᱹᱡᱷᱤ ᱢᱟᱯᱟᱹᱡᱷᱤ ᱵᱟᱝ ᱫᱩᱲᱩᱵ ᱞᱮᱱᱠᱷᱟᱱ ᱱᱚᱣᱟ ᱵᱤᱪᱟᱹᱨ ᱫᱚ ᱵᱟᱝ ᱧᱮᱞᱚᱜᱚᱜ ᱠᱟᱱᱟ᱾ ᱪᱤᱠᱟᱹᱛᱮ? ᱟᱹᱰᱤᱜᱟᱱ ᱱᱚᱣᱟ ᱥᱩᱨ ᱥᱩᱯᱩᱨ ᱨᱮᱱ ᱵᱚ ᱠᱩᱞᱤ ᱠᱚᱣᱟ, ᱚᱠᱟ ᱠᱚᱨᱮ ᱱᱚᱝᱠᱟᱱᱟᱜ ᱵᱤᱪᱟᱹᱨ ᱯᱮ ᱧᱮᱞ ᱟᱠᱟᱫᱼᱟ? ᱪᱮᱫ ᱪᱮᱫ ᱠᱚ ᱞᱟᱜᱟᱣᱚᱜᱼᱟ, ᱪᱮᱫ ᱠᱚᱫᱚ ᱵᱟᱝᱟ? ᱮᱱᱟ ᱨᱮᱵᱤᱱ ᱢᱮᱱ ᱠᱮᱫ ᱞᱮᱠᱟ ᱠᱟᱛᱷᱟ ᱛᱮ, ᱟᱹᱵᱤᱱ ᱵᱤᱱ ᱢᱮᱱ ᱠᱮᱜᱼᱟ, ᱢᱟᱹᱡᱷᱤ ᱠᱚᱧ ᱠᱩᱞᱤ ᱵᱟᱲᱟ ᱠᱚᱣᱟ, ᱱᱚᱣᱟ ᱠᱟᱹᱢᱤ ᱫᱚ ᱚᱠᱟᱨᱮ ᱦᱩᱭᱩᱜᱼᱟ? ᱪᱮ ᱵᱟᱝ? ᱚᱠᱟ ᱞᱮᱠᱟ ᱠᱚ ᱠᱟᱹᱢᱤᱭᱟ? ᱚᱠᱟ ᱞᱮᱠᱟ ᱠᱚ ᱠᱟᱹᱢᱤᱭᱟ? ᱵᱟᱝ ᱫᱚ ᱠᱚᱲᱟ ᱚᱲᱟᱜ ᱨᱮ, ᱵᱟᱝ ᱫᱚ ᱠᱩᱲᱤ ᱚᱲᱟᱜ ᱨᱮ᱾ ᱱᱚᱣᱟ ᱡᱤᱱᱤᱥ ᱠᱟᱱᱟ᱾ ᱚᱠᱟ ᱟᱹᱛᱩ ᱨᱮ ᱱᱟᱦᱟᱜ ᱠᱟᱛᱷᱟ, ᱚᱲᱟᱜ ᱫᱚ ᱵᱟᱝ, ᱠᱩᱲᱤ ᱟᱹᱛᱩ ᱨᱮ ᱠᱚ ᱠᱚᱲᱟ ᱟᱹᱛᱩ ᱨᱮ᱾ ᱱᱤᱭᱟᱹ ᱡᱤᱱᱤᱥ ᱜᱮ ᱥᱮ᱾ ᱱᱤᱭᱟᱹ ᱡᱤᱱᱤᱥ ᱠᱚ ᱟᱞᱮ ᱠᱟᱹᱴᱤᱡ ᱫᱮᱥ ᱠᱚ ᱵᱟᱦᱨᱮ ᱦᱚᱲ ᱥᱳᱥᱟᱞ ᱢᱤᱰᱤᱭᱟ ᱧᱮᱞ ᱠᱟᱛᱮ ᱞᱮ ᱦᱮᱡ ᱞᱮᱱᱟ, ᱤᱱᱟᱹᱜᱮ ᱠᱟᱹᱴᱤᱡ ᱟᱞᱮ ᱞᱚᱥ ᱞᱮ ᱯᱟᱲᱟᱣ ᱮᱱᱟ᱾ ᱤᱱᱟᱹᱜᱮ ᱠᱟᱛᱷᱟ᱾ ᱱᱚᱣᱟ ᱥᱚᱰᱚᱱ ᱯᱮ ᱠᱮᱱᱥᱮᱞ ᱜᱚᱫ ᱠᱮᱜᱼᱟ, ᱚᱱᱟᱜᱮ ᱟᱞᱮ ᱠᱟᱹᱴᱤᱡ ᱵᱟᱞᱮ ᱵᱟᱰᱟᱭ ᱫᱟᱲᱮᱭᱟᱫᱟ᱾ ᱞᱚᱥ ᱨᱮᱞᱮ ᱯᱟᱲᱟᱣ ᱮᱱᱟ᱾ ᱞᱚᱥ ᱨᱮᱞᱮ ᱯᱟᱲᱟᱣ ᱮᱱᱟ᱾ ᱢᱮᱨᱚᱢ ᱠᱚᱞᱮ ᱰᱟᱹᱨᱩᱜ ᱦᱚᱸ ᱵᱟᱞᱮ ᱢᱟᱜ ᱦᱚᱴᱚᱣᱟᱜ ᱠᱚᱣᱟ᱾ ᱢᱟᱲᱟᱝ ᱮ ᱢᱮᱱ ᱞᱮᱫ ᱛᱟᱦᱮᱸᱫ, ᱢᱟᱲᱟᱝ ᱦᱟᱸᱰᱮᱱᱤᱡ ᱢᱟᱹᱡᱷᱤ ᱴᱷᱮᱱ ᱤᱧ ᱯᱷᱳᱱ ᱵᱟᱲᱟ ᱞᱮᱫ ᱛᱟᱦᱮᱸᱫ, ᱢᱟ ᱫᱮᱞᱟ ᱦᱤᱡᱩᱜ ᱯᱮ ᱢᱮᱱᱛᱮ, ᱢᱤᱫᱴᱟᱝ ᱠᱟᱛᱷᱟ ᱵᱚ ᱜᱚᱴᱟᱭᱟ᱾ ᱟᱹᱰᱤ ᱫᱤᱱ ᱞᱤᱧ ᱯᱷᱳᱱ ᱞᱮᱫᱼᱟ, ᱚᱱᱮ ᱨᱚᱡᱚ ᱢᱟᱲᱟᱝ, ᱩᱱ ᱡᱚᱠᱷᱚᱱ ᱫᱚ ᱯᱷᱟᱸᱠᱟ ᱴᱟᱭᱤᱢ ᱛᱟᱦᱮᱸ ᱠᱟᱱᱟ᱾ ᱛᱟᱭᱚᱢ ᱱᱩᱠᱩ ᱠᱚ ᱢᱮᱱ ᱠᱮᱜᱼᱟ, "ᱵᱟᱝᱟ, ᱟᱯᱮ ᱜᱮ ᱦᱤᱡᱩᱜ ᱯᱮ᱾" ᱟᱞᱮ ᱞᱮ ᱢᱮᱱᱮᱜᱼᱟ, "ᱵᱟᱝᱟ, ᱟᱯᱮ ᱦᱤᱡᱩᱜ ᱯᱮ᱾" ᱚᱱᱠᱟ ᱚᱱᱠᱟᱛᱮ ᱚᱱᱟ ᱫᱚ ᱪᱟᱵᱟᱭᱮᱱᱟ᱾ ᱪᱟᱵᱟᱭᱮᱱᱟ ᱡᱮᱛᱮ ᱵᱮᱲᱮ᱾ ᱮᱱᱠᱷᱟᱱ ᱱᱮ ᱪᱟᱞᱟᱱ 10 ᱛᱟᱹᱨᱤᱠᱷ ᱴᱟᱴᱠᱟ ᱦᱩᱠᱟᱹ ᱠᱤᱱ ᱥᱮᱴᱮᱨᱮᱱᱟ ᱟᱞᱮ ᱚᱲᱟᱜ᱾ ᱤᱧ ᱫᱚ ᱵᱟᱹᱧ ᱩᱯᱨᱩᱢ ᱟᱠᱟᱫ ᱠᱤᱱᱟ, ᱱᱩᱠᱤᱱ ᱫᱚ ᱚᱠᱟᱨᱮᱱ ᱦᱚᱲ ᱠᱟᱱᱟ ᱠᱤᱱ᱾ ᱟᱫᱚ ᱴᱟᱴᱠᱟ ᱠᱤᱱ ᱠᱩᱞᱤᱧ ᱠᱟᱱᱟ, "ᱱᱚᱣᱟ ᱜᱮ ᱪᱮ ᱢᱟᱹᱡᱷᱤ ᱵᱟᱵᱟ ᱚᱲᱟᱜ ᱫᱚ?" ᱦᱳᱭ ᱢᱮᱛᱟ ᱠᱤᱱ ᱠᱟᱱᱟ᱾ ᱟᱫᱚ ᱚᱠᱟ ᱠᱷᱚᱱ ᱵᱤᱱ ᱦᱮᱡ ᱠᱟᱱᱟ? "ᱵᱟᱝᱟ, ᱟᱹᱞᱤᱧ ᱫᱚ ᱞᱚᱵᱚ ᱟᱡ ᱵᱟ ᱠᱟᱱᱟᱞᱤᱧ᱾" ᱟᱪᱪᱷᱟ, ᱪᱮᱫ ᱞᱮᱠᱟᱱ ᱠᱟᱛᱷᱟ ᱵᱤᱱ ᱟᱹᱜᱩ ᱟᱠᱟᱫ? ᱵᱟᱝᱟ, ᱚᱸᱰᱮᱱᱟᱜ ᱠᱟᱛᱷᱟ ᱜᱮ ᱠᱟᱹᱴᱤᱡ ᱠᱚ ᱯᱷᱟᱭᱱᱟᱞ ᱧᱚᱜ ᱟᱹᱞᱤᱧᱟ᱾ ᱟᱫᱚ ᱦᱟᱸᱰᱮᱱᱤᱡ ᱢᱟᱹᱡᱷᱤ ᱦᱚᱸ ᱵᱟᱭ ᱦᱮᱡ ᱟᱠᱟᱱᱟ, ᱟᱨ ᱟᱢ ᱟᱨ ᱤᱧ ᱫᱚ ᱱᱟᱦᱟᱜ ᱚᱠᱟ ᱞᱮᱠᱟ ᱞᱟᱝ ᱯᱷᱟᱭᱱᱟᱞ ᱜᱚᱫᱟ? ᱟᱫᱚ 10 ᱛᱟᱹᱨᱤᱠᱷ ᱞᱮ ᱫᱩᱲᱩᱵ ᱮᱱᱟ, 13 ᱛᱟᱹᱨᱤᱠᱷ ᱜᱮᱞᱮ ᱰᱮᱴ ᱜᱚᱫ ᱠᱮᱜᱼᱟ᱾ ᱟᱹᱞᱤᱧ ᱞᱤᱧ ᱰᱮᱴ ᱜᱚᱫ ᱠᱮᱜᱼᱟ 14 ᱛᱟᱹᱨᱤᱠᱷ᱾ ᱢᱟᱱᱮ ᱮᱱᱮ ᱱᱟᱦᱟᱜ ᱮᱸᱰᱮ ᱛᱤᱱᱟᱹᱜ ᱫᱤᱱ ᱠᱟᱛᱷᱟ ᱱᱟᱦᱟᱜ ᱤᱧ ᱞᱟᱹᱭᱟᱢ ᱠᱟᱱᱟ᱾ ᱥᱩᱨ ᱥᱩᱯᱩᱨ 3 ᱫᱤᱱ ᱤᱭᱟᱹ ᱨᱮᱭᱟᱜ ᱠᱟᱛᱷᱟ, ᱮᱯᱚᱴ ᱥᱮᱯᱚᱴ᱾ ᱮᱸᱰᱮ ᱫᱚ ᱟᱨ ᱚᱠᱟᱨᱮ ᱟᱹᱞᱤᱧ ᱦᱚᱸ ᱠᱟᱹᱴᱤᱡ ᱪᱮᱫᱚᱜ ᱦᱚᱸ ᱫᱚᱨᱠᱟᱨ ᱜᱮᱭᱟ᱾ ᱚᱱᱟ ᱠᱷᱟᱹᱛᱤᱨ ᱟᱨ ᱱᱚᱣᱟ ᱠᱟᱹᱢᱤ ᱫᱤᱱ ᱤᱫᱤ ᱠᱟᱛᱮ ᱟᱹᱞᱤᱧ ᱫᱚ ᱱᱚᱣᱟ ᱫᱚᱞᱤᱧ ᱠᱮᱱᱥᱮᱞ ᱟᱠᱟᱫᱼᱟ᱾ ᱡᱟᱦᱟᱸ ᱠᱟᱛᱷᱟ ᱦᱩᱭᱱᱟ, ᱢᱤᱰᱤᱭᱟ ᱨᱮ ᱟᱫᱚ ᱟᱹᱞᱤᱧ ᱞᱤᱧ ᱢᱮᱱᱟ, ᱢᱩᱪᱟᱹᱫ ᱤᱫᱤᱭᱟᱵᱚ᱾ ᱟᱹᱵᱤᱱ ᱢᱟᱹᱡᱷᱤ ᱢᱟᱹᱡᱷᱤ ᱡᱚᱦᱟᱨ ᱵᱮᱯᱟᱨ ᱧᱚᱜ ᱵᱤᱱ᱾ ᱟᱨ ᱛᱮᱦᱮᱧᱟᱜ ᱫᱩᱯᱲᱩᱵ ᱵᱚ ᱠᱮᱪᱮᱫᱟ, ᱵᱮᱠᱟᱨ ᱵᱟᱵᱚ ᱴᱟᱭᱤᱢ ᱞᱚᱥ᱾ ᱤᱱᱟᱹᱜᱮ ᱢᱟᱨᱟᱝ ᱠᱟᱛᱷᱟ᱾ ᱟᱞᱟᱝ ᱫᱚᱞᱟᱝ ᱯᱮᱲᱟ ᱠᱟᱱᱟ, ᱯᱮᱲᱟ ᱜᱮᱞᱟᱝ ᱛᱟᱦᱮᱱᱟ᱾ ᱟᱨ ᱢᱟ ᱱᱚᱣᱟ ᱫᱩᱠ ᱟᱨ ᱢᱤᱫ ᱫᱤᱱ ᱞᱟᱝ ᱫᱩᱠ ᱜᱚᱴᱟᱭ ᱜᱮᱭᱟ, ᱴᱷᱟᱹᱣᱠᱟᱹᱭᱮᱱᱟ, ᱱᱚᱣᱟ ᱠᱟᱛᱷᱟ ᱞᱟᱝ ᱯᱩᱨᱟᱹᱣ ᱜᱮᱭᱟ᱾ ᱤᱱᱟᱹᱜᱮ ᱢᱟᱨᱟᱝ ᱠᱟᱛᱷᱟ᱾ ᱱᱤᱭᱟᱹ ᱫᱚ ᱪᱮᱫ ᱦᱚᱸ ᱵᱟᱠᱚ ᱤᱭᱟᱹ ᱟᱠᱟᱫᱼᱟ, ᱟᱫᱚ ᱟᱥᱟᱢᱤ ᱛᱟᱞᱟᱨᱮ ᱱᱟᱦᱟᱜ ᱠᱟᱹᱴᱤᱡ ᱤᱭᱟᱹ ᱢᱮᱱᱟᱜᱼᱟ᱾ ᱮᱴᱠᱮᱴᱚᱬᱮ ᱫᱚ ᱢᱮᱱᱟᱜᱼᱟ᱾ ᱟᱥᱟᱢᱤ ᱜᱮᱥᱮ ᱠᱤᱱ ᱮᱴᱠᱮᱴᱚᱬᱮ ᱟᱠᱟᱫ, ᱢᱟᱹᱡᱷᱤ ᱢᱟ ᱛᱟᱵᱚ ᱠᱤᱱ ᱮᱴᱠᱮᱴᱚᱬᱮ ᱟᱠᱟᱫ᱾ ᱵᱟᱭ ᱜᱚᱴᱟᱜ ᱠᱟᱱᱟ ᱪᱮ? ᱵᱟᱭ ᱜᱚᱴᱟᱜ ᱠᱟᱱᱟ᱾ ᱛᱮᱦᱮᱧ ᱡᱩᱫᱤ ᱟᱛᱨᱟᱭᱮᱱᱟ, ᱛᱚᱵᱮ ᱛᱮᱦᱮᱧ ᱫᱚᱵᱚ ᱱᱤᱝᱠᱟᱹ ᱠᱟᱜ ᱜᱮ, ᱟᱨ ᱴᱟᱭᱤᱢ ᱪᱮᱫ ᱪᱤᱠᱟ ᱵᱚ ᱱᱚᱥᱴᱚᱭᱟ? ᱟᱨ ᱟᱠᱚ ᱦᱚᱸ ᱟᱹᱱᱤ ᱢᱟᱹᱡᱷᱤ ᱵᱚ ᱞᱟᱹᱭ ᱟᱠᱟᱫ, ᱟᱠᱚ ᱦᱚᱸᱠᱚ ᱟᱨᱟᱢ ᱥᱮ ᱠᱚ ᱮᱸᱰᱮ ᱜᱮ᱾ ᱮᱸᱰᱮ ᱜᱮ᱾ ᱡᱮᱛᱮ ᱵᱚ ᱜᱩᱯᱤ ᱨᱮᱦᱚᱸ ᱮᱸᱰᱮ ᱜᱮ᱾ ᱟᱹᱞᱤᱧ ᱫᱚᱞᱤᱧ ᱢᱮᱱᱟ ᱞᱚᱜᱚᱱ ᱫᱷᱟᱨᱟ ᱛᱮᱦᱮᱧᱟᱜ ᱚᱠᱛᱚ ᱠᱟᱱᱟ, ᱟᱞᱮ ᱦᱚᱸᱞᱮ ᱥᱟᱺᱜᱤᱧᱚᱜ, ᱟᱨᱦᱚᱸ ᱫᱟᱜ ᱠᱚᱨᱮ ᱧᱟᱢ, ᱫᱟᱜ ᱠᱚ ᱧᱟᱢ ᱞᱮ ᱪᱚᱞᱚ ᱚᱲᱟᱜ ᱞᱮ, ᱚᱱᱮ ᱚᱱᱠᱟ ᱛᱮᱞᱤᱧ ᱢᱮᱱᱟ᱾ ᱟᱨ ᱱᱚᱣᱟ ᱢᱟᱨᱮ ᱠᱟᱛᱷᱟ ᱠᱟᱱᱟ, ᱢᱤᱫ ᱫᱤᱱᱟᱜ ᱫᱤᱱ ᱨᱮᱦᱚᱸ ᱛᱚᱯᱟᱜᱚᱜ ᱜᱮᱭᱟ᱾ ᱢᱟᱨᱮ ᱢᱟᱱᱮ 10-15 ᱵᱚᱨᱥᱚ ᱠᱟᱛᱷᱟ ᱢᱟᱨᱮ ᱨᱮᱱᱟᱜ ᱠᱟᱱᱟ᱾ ᱟᱹᱥᱟᱹᱢᱤ ᱠᱤᱱ ᱛᱟᱦᱮᱱ ᱠᱷᱟᱱ ᱢᱤᱫ ᱫᱤᱱ ᱨᱮᱜᱮ ᱪᱷᱤᱸᱰᱟᱹᱣᱜᱼᱟ, ᱛᱚᱯᱟᱜᱚᱜᱼᱟ᱾ ᱢᱤᱫ ᱫᱤᱱ ᱨᱮᱜᱮ? ᱦᱳᱭ, ᱢᱤᱫ ᱫᱤᱱ ᱨᱮᱜᱮ ᱛᱚᱯᱟᱜᱚᱜᱼᱟ᱾ ᱢᱤᱫ ᱫᱤᱱ ᱠᱚ ᱫᱩᱲᱩᱵ ᱞᱮᱱᱟ, ᱟᱹᱠᱤᱱ ᱢᱟ ᱠᱤᱱ ᱦᱮᱡ ᱞᱮᱱ ᱛᱟᱦᱮᱸᱫ ᱱᱟᱦᱟᱜ, ᱵᱟᱵᱟ ᱛᱟᱹᱠᱤᱱ ᱫᱚᱠᱤᱱ ᱦᱮᱡ ᱞᱮᱱᱟ ᱰᱟᱭᱨᱮᱠᱴ ᱱᱟᱦᱟᱜ ᱤᱫᱤ ᱞᱮᱠᱟ᱾ ᱚᱱᱟ ᱫᱚ ᱠᱟᱛᱷᱟ ᱦᱚᱸᱠᱚ ᱚᱱᱟ ᱫᱚᱞᱮ ᱯᱷᱟᱭᱱᱟᱞ ᱞᱮᱜᱼᱟ᱾ ᱦᱳᱭ, ᱯᱷᱟᱭᱱᱟᱞ ᱞᱮᱜᱼᱟ ᱞᱮ᱾ ᱚᱞ ᱛᱚᱞ ᱨᱮᱜᱮ ᱱᱟᱦᱟᱜ ᱠᱟᱛᱷᱟ ᱫᱚ ᱵᱚᱫᱚᱞ ᱮᱱᱟ ᱡᱮ ᱵᱟᱝᱟ, ᱟᱫᱚ ᱪᱮᱫ ᱪᱚᱝ ᱛᱟᱭᱚᱢ ᱫᱚᱠᱚ ᱮᱴᱟᱜ ᱥᱮᱫ ᱟᱠᱟᱫ ᱱᱟᱦᱟᱜ, ᱟᱠᱚᱣᱟᱜ ᱩᱭᱦᱟᱹᱨ ᱫᱚ ᱪᱮᱫ ᱪᱚᱝ᱾ ᱟᱫᱚ ᱟᱞᱮ ᱫᱚᱞᱮ ᱦᱮᱸ ᱥᱩᱠᱟᱹᱨ ᱞᱮᱱ ᱜᱮᱭᱟ, ᱵᱟᱝᱟ ᱡᱩᱫᱤ ᱵᱟᱵᱟᱭ ᱦᱮᱡ ᱟᱠᱟᱱᱟ, ᱠᱤᱢᱤᱱ ᱫᱚ ᱢᱮᱱᱮᱫ ᱠᱷᱟᱱ ᱫᱚ ᱤᱫᱤ ᱫᱚ ᱤᱫᱤ ᱫᱟᱲᱮᱭᱟᱭ ᱜᱮᱭᱟ᱾ ᱤᱫᱤ ᱫᱟᱲᱮᱭᱟᱭ᱾ ᱪᱮᱫᱟᱜ ᱵᱟᱭ ᱤᱫᱤ? ᱯᱟᱸᱡᱟ ᱦᱮᱡ ᱟᱠᱟᱱᱟ, ᱵᱟᱭ ᱤᱫᱤ? ᱦᱮᱡ ᱟᱠᱟᱱᱟ ᱢᱟᱱᱮ ᱤᱫᱤ ᱫᱟᱲᱮᱭᱟᱭ ᱜᱮᱭᱟ᱾ ᱟᱫᱚ ᱚᱸᱰᱮ ᱠᱷᱚᱱᱟᱜ ᱵᱟᱝᱟ, ᱚᱱᱟ ᱦᱚᱸ ᱢᱤᱫᱴᱟᱝ ᱞᱮᱠ ᱠᱟᱱ ᱜᱮᱭᱟ᱾ ᱵᱟᱵᱟᱭ ᱦᱮᱡ ᱟᱠᱟᱱᱟ, ᱵᱟᱵᱟ ᱥᱩᱢᱩᱝ ᱛᱮ ᱤᱫᱤ ᱫᱚ ᱵᱟᱭ ᱜᱟᱱᱚᱜᱼᱟ᱾ ᱟᱫᱚ ᱟᱡ ᱜᱮ ᱢᱮᱱᱮᱫ ᱠᱷᱟᱱ ᱫᱚ ᱟᱡ ᱜᱮ ᱢᱮᱱᱮᱫ ᱫᱚ ᱢᱮᱱ ᱨᱮᱦᱚᱸ ᱜᱮ, ᱚᱱᱟ ᱚᱞ ᱛᱚᱞ ᱨᱮᱱᱟᱜ ᱚᱸᱰᱮ ᱛᱟᱯᱮ ᱜᱟᱹᱞᱛᱤ ᱧᱚᱜ ᱮᱱᱟ᱾ ᱚᱱᱟ ᱠᱷᱟᱹᱛᱤᱨ ᱜᱮ ᱚᱞ ᱛᱚᱞ ᱠᱟᱹᱴᱤᱡ ᱞᱮ ᱫᱚᱦᱚᱭᱮᱫ ᱛᱟᱦᱮᱸᱫ᱾ ᱟᱹᱥᱟᱹᱢᱤ ᱛᱟᱱᱟᱜ ᱜᱮ ᱦᱮᱡ ᱠᱚᱜ ᱠᱷᱟᱱ ᱫᱚ ᱢᱟ ᱫᱟᱠᱟ ᱩᱛᱩ ᱟᱹᱜᱩ, ᱥᱤᱢ ᱛᱟᱱᱟᱜ ᱵᱚ ᱜᱚᱡ ᱮᱭᱟ, ᱞᱟᱹᱵᱤᱫ ᱟᱹᱜᱩ ᱠᱮᱭᱟ᱾ ᱤᱧ ᱫᱩᱧ ᱢᱮᱱᱟ, ᱚᱱᱟ ᱠᱟᱛᱷᱟ ᱠᱚᱫᱚ ᱱᱤᱛᱚᱝ ᱫᱚ ᱤᱱᱟᱹᱜ ᱜᱮᱵᱚᱱ ᱨᱟᱠᱟᱵᱟ᱾ ᱟᱨ ᱚᱱᱟ ᱱᱤᱭᱟᱹ ᱠᱟᱛᱷᱟ ᱫᱚ ᱮᱸᱰᱮ ᱜᱮ ᱦᱤᱡᱩᱜᱼᱟ᱾ ᱟᱪᱪᱷᱟ, ᱴᱷᱤᱠ ᱜᱮᱭᱟ, ᱢᱟᱹᱡᱷᱤ ᱵᱟᱵᱟ᱾ ᱟᱡ ᱜᱮ ᱱᱚᱣᱟ ᱠᱟᱛᱷᱟᱭ ᱚᱰᱚᱠ ᱠᱮᱫᱟ᱾ ᱱᱚᱣᱟ ᱫᱚ ᱟᱡ ᱜᱮ ᱱᱚᱣᱟ ᱠᱟᱛᱷᱟᱭ ᱚᱰᱚᱠ ᱠᱮᱜᱼᱟ, ᱢᱮᱱᱟ ᱤᱫᱤ ᱢᱮ, ᱤᱫᱤ ᱢᱮ᱾ ᱵᱟᱭᱨᱤ ᱦᱚᱯᱚᱱ ᱵᱟᱭ ᱨᱤᱥᱤᱵᱷᱮᱜᱼᱟ᱾ ᱮᱱᱠᱷᱟᱱ ᱫᱚ ᱮᱱᱠᱷᱟᱱ ᱟᱨᱦᱚᱸ ᱱᱚᱣᱟ ᱠᱟᱛᱷᱟ ᱱᱤᱛᱚᱜ ᱪᱮᱛᱟᱱ ᱨᱮ᱾ ᱟᱹᱞᱤᱧ ᱫᱚ ᱮᱦᱚᱵ ᱠᱷᱚᱱᱟᱜ ᱞᱤᱧ ᱮᱦᱚᱵᱟ, ᱢᱟᱱᱮ 10 ᱛᱟᱹᱨᱤᱠᱷ ᱠᱷᱚᱱᱟᱜ᱾ ᱡᱟᱦᱟᱸ ᱡᱮ ᱤᱱᱟᱹ ᱦᱤᱞᱳᱜᱟᱜ ᱨᱚᱯᱚᱲ, ᱟᱨ ᱪᱮᱫ ᱞᱮᱠᱟ ᱨᱚᱯᱚᱲ ᱛᱟᱦᱮᱸ ᱠᱟᱱᱟ, ᱟᱹᱵᱤᱱ ᱠᱷᱟᱴᱚ ᱢᱟᱪᱷᱟ ᱛᱮᱵᱤᱱ ᱨᱚᱲ ᱥᱟᱰᱮᱭᱟ᱾ ᱟᱹᱵᱤᱱ ᱚᱠᱟ ᱠᱷᱚᱱ ᱵᱤᱱ ᱴᱷᱤᱠ ᱥᱮ ᱵᱟᱹᱵᱤᱱ ᱞᱟᱹᱭ ᱟᱠᱟᱫ, ᱚᱱᱟ ᱨᱮ ᱠᱮᱪᱮᱫ ᱢᱮᱱᱟᱜ ᱜᱮᱭᱟ᱾ ᱦᱚᱸ, ᱢᱟ ᱛᱚᱵᱮ ᱞᱟᱹᱭ ᱵᱤᱱ, ᱚᱠᱟᱨᱮ ᱠᱷᱟᱹᱞᱤ ᱦᱚᱴᱚ ᱟᱠᱟᱫ, ᱚᱱᱟ ᱯᱩᱨᱟᱹᱣ ᱵᱤᱱ᱾ ᱟᱪᱪᱷᱟ, ᱚᱱᱠᱟ ᱠᱩᱠᱞᱤ ᱛᱟᱦᱮᱸ ᱠᱟᱱᱟ ᱡᱮ ᱟᱞᱮ ᱡᱚ, ᱟᱞᱮᱭᱟᱜ ᱯᱷᱮᱢᱮᱞᱤ, ᱡᱟᱦᱟᱸ ᱡᱚ ᱠᱷᱟᱸᱰᱟᱜᱟᱹᱲᱤᱭᱟᱹ ᱟᱹᱛᱩ ᱠᱷᱚᱱᱟᱜ, ᱟᱞᱮ ᱱᱚᱝᱠᱟ ᱛᱟᱦᱮᱸ ᱠᱟᱱᱟ ᱡᱮ ᱤᱫᱤᱭᱟᱞᱮ ᱢᱮᱱᱛᱮ, ᱦᱮᱸ᱾ ᱛᱟᱨᱯᱚᱨᱮ ᱡᱚ ᱟᱹᱵᱤᱱᱟᱜ ᱠᱟᱛᱷᱟ ᱞᱟᱹᱭᱚᱜ ᱠᱟᱱᱟ ᱡᱮ ᱚᱞ ᱛᱚᱞ ᱠᱚᱨᱮ ᱜᱮ ᱱᱟᱦᱟᱜ ᱠᱚ ᱢᱟᱱᱟ ᱟᱠᱟᱫᱟ᱾ ᱚᱱᱟ ᱚᱸᱰᱮ ᱱᱟᱦᱟᱜ ᱞᱤᱧ ᱞᱟᱹᱭᱟ ᱪᱮᱫ ᱞᱮᱠᱟ ᱟᱠᱟᱱᱟ, ᱦᱮᱸ᱾ ᱟᱹᱵᱤᱱᱟᱜ ᱠᱩᱠᱞᱤ ᱛᱟᱦᱮᱸ ᱠᱟᱱᱟ ᱡᱮ ᱱᱤᱛᱚᱜ ᱡᱚ ᱵᱤᱱ ᱦᱮᱡ ᱟᱠᱟᱱᱟ ᱱᱟᱦᱟᱜ ᱠᱷᱚᱸᱰᱟᱜᱟᱹᱲᱤᱭᱟᱹ ᱟᱹᱛᱩ ᱠᱷᱚᱱᱟᱜ ᱱᱟᱦᱟᱜ ᱮᱥᱮᱢᱤ, ᱢᱟᱱᱮ ᱠᱚᱲᱟ ᱵᱟᱵᱟ, ᱱᱤᱛᱚᱜ ᱵᱤᱱ ᱦᱮᱡ ᱟᱠᱟᱱ ᱫᱚ ᱟᱹᱵᱤᱱ ᱪᱮᱫ ᱵᱤᱱ ᱪᱟᱦᱟᱣᱟ? ᱴᱷᱤᱠ ᱜᱮᱭᱟ ᱥᱚ? ᱦᱳᱭ, ᱡᱳᱨ ᱧᱚᱜ ᱛᱮ ᱞᱟᱹᱭ ᱵᱤᱱ᱾ ᱦᱳᱭ᱾ ᱪᱮᱫ ᱵᱤᱱ ᱪᱟᱦᱟᱣᱮᱫᱼᱟ? ᱛᱟᱨᱯᱚᱨᱮ ᱟᱞᱮ ᱪᱮᱫ ᱞᱮ ᱞᱟᱹᱭ ᱠᱮᱫᱟ? ᱤᱫᱤᱭᱟ ᱪᱮᱫ ᱯᱮ ᱢᱮᱱ ᱠᱮᱜᱼᱟ? ᱢᱟ ᱟᱞᱮ ᱢᱤᱫᱴᱟᱝ ᱠᱟᱛᱷᱟ ᱠᱟᱹᱴᱤᱡ ᱯᱷᱟᱭᱱᱟᱞ ᱧᱚᱜᱟ ᱵᱚᱱ᱾ ᱟᱪᱪᱷᱟ᱾ ᱢᱮᱱ ᱟᱠᱟᱫ ᱥᱮ ᱵᱟᱝ? ᱦᱳᱭ, ᱦᱳᱭ᱾ ᱢᱟᱱᱟᱜ ᱠᱟᱱ ᱜᱮᱭᱟ᱾ ᱦᱚᱸ, ᱤᱫᱤ ᱦᱚᱸᱠᱚ ᱢᱮᱱ ᱟᱠᱟᱫ ᱜᱮᱭᱟ᱾ ᱦᱳᱭ᱾ ᱚᱱᱟ ᱵᱷᱤᱛᱟᱹᱨ ᱨᱮ ᱠᱩᱯᱩᱞᱤ ᱦᱚᱸᱞᱮ ᱫᱚᱦᱚ ᱞᱮᱫ ᱜᱮᱭᱟ᱾ ᱵᱩᱡᱷᱟᱹᱣ? ᱚᱠᱚᱭ ᱥᱮᱫ ᱵᱤᱱ ᱫᱚᱦᱚ ᱞᱮᱫᱼᱟ ᱱᱚᱣᱟ ᱠᱟᱛᱷᱟ ᱫᱚ? ᱠᱩᱲᱤ ᱯᱟᱥᱴᱟ ᱨᱤᱱᱤᱡ ᱟᱡ ᱵᱟᱵᱟ ᱦᱚᱸᱞᱤᱧ ᱠᱩᱞᱤ ᱟᱠᱟᱫᱮᱭᱟ, ᱟᱡ ᱟᱭᱳ ᱦᱚᱸᱞᱤᱧ ᱠᱩᱞᱤ ᱟᱠᱟᱫᱮᱭᱟ, ᱠᱩᱲᱤ ᱜᱤᱫᱽᱨᱟᱹ ᱦᱚᱸᱞᱤᱧ ᱠᱩᱞᱤ ᱟᱠᱟᱫᱮᱭᱟ᱾ ᱟᱪᱪᱷᱟ, ᱚᱸᱰᱮ ᱞᱤᱧ ᱞᱟᱹᱭ ᱧᱚᱜᱟ᱾ ᱱᱚᱰᱮ ᱚᱱᱟ ᱵᱷᱤᱛᱟᱹᱨ ᱨᱮ ᱟᱯᱮ ᱯᱮ ᱢᱮᱱ ᱞᱮᱜᱼᱟ ᱡᱮ, ᱢᱟ ᱟᱯᱮ ᱜᱮ ᱠᱩᱞᱤ ᱠᱚᱯᱮ, ᱥᱮᱱᱚᱜ ᱟᱭ ᱥᱮ ᱵᱟᱝᱟ? ᱦᱳᱭ, ᱦᱳᱭ, ᱦᱳᱭ᱾ ᱢᱮᱱ ᱞᱮᱜᱼᱟ ᱥᱮ ᱯᱮ ᱵᱟᱝᱟ? ᱚᱸᱰᱮ ᱜᱮ ᱤᱱᱟᱹ᱾ ᱱᱚᱣᱟ ᱫᱚ ᱡᱟᱦᱟᱸ ᱛᱤᱱ ᱡᱚᱠᱷᱚᱱ ᱢᱩᱪᱟᱹᱫ ᱨᱮ ᱛᱟᱦᱮᱸ ᱠᱟᱱᱟ, ᱵᱩᱡᱷᱟᱹᱣ, ᱢᱩᱪᱟᱹᱫ ᱴᱟᱭᱤᱢ᱾ ᱡᱟᱦᱟᱸ ᱫᱚ ᱚᱱᱟ ᱚᱞ ᱛᱚᱞ ᱢᱟᱲᱟᱝ ᱧᱚᱜ ᱜᱮᱭᱟ᱾ ᱡᱮ ᱱᱚᱝᱠᱟ ᱟᱹᱵᱤᱱ ᱰᱟᱭᱨᱮᱠᱴ ᱵᱤᱱ ᱠᱩᱞᱤ ᱠᱮᱫᱮᱭᱟ, ᱞᱚᱵᱚ ᱱᱟᱦᱟᱜ ᱟᱡ ᱵᱟᱵᱟ, ᱵᱩᱡᱷᱟᱹᱣ? ᱟᱹᱞᱤᱧ ᱢᱟᱱᱮ ᱟᱹᱞᱤᱧ ᱵᱟᱵᱟ᱾ ᱱᱚᱝᱠᱟ ᱵᱤᱱ ᱠᱩᱞᱤ ᱠᱮᱫᱮᱭᱟ, ᱱᱤᱛᱚᱜ ᱟᱹᱵᱤᱱ ᱡᱚ ᱵᱤᱱ ᱦᱮᱡ ᱟᱠᱟᱱᱟ, ᱪᱮᱫ ᱵᱤᱱ ᱪᱟᱦᱟᱣᱮᱫᱼᱟ? ᱛᱚ ᱠᱩᱞᱤ ᱵᱤᱱ ᱠᱩᱞᱤ ᱫᱟᱲᱮᱭᱟᱠᱚᱣᱟ ᱟᱠᱚᱨᱮ ᱯᱚᱨᱤᱵᱟᱨ, ᱡᱟᱦᱟᱸ ᱫᱚ ᱩᱱᱟᱹᱜ ᱵᱚᱨᱥᱚ ᱠᱚ ᱫᱚᱦᱚ ᱞᱮᱫᱮᱭᱟ, ᱪᱮᱫ ᱠᱟᱨᱚᱱ ᱛᱮᱠᱚ ᱫᱚᱦᱚ ᱞᱮᱫᱮᱭᱟ, ᱪᱮᱫ ᱚᱥᱩᱵᱤᱫᱷᱟ, ᱚᱱᱠᱟ ᱠᱟᱛᱮ ᱛᱚᱵᱤᱱ ᱠᱩᱞᱤ ᱫᱟᱲᱮᱭᱟᱜ ᱜᱮᱭᱟ ᱡᱮ ᱟᱹᱵᱤᱱ ᱰᱟᱭᱨᱮᱠᱴ ᱵᱤᱱ ᱢᱮᱱ ᱠᱮᱜᱼᱟ ᱡᱮ ᱟᱹᱵᱤᱱ ᱫᱚ ᱱᱤᱛᱚᱜ ᱫᱚ ᱪᱮᱫ ᱵᱤᱱ ᱪᱟᱦᱟᱭᱮᱜᱼᱟ, ᱱᱚᱝᱠᱟ ᱜᱮᱛᱚ? ᱦᱚᱸ, ᱚᱱᱟ ᱟᱹᱞᱤᱧ ᱞᱤᱧ ᱢᱮᱱ ᱞᱮᱜᱼᱟ ᱡᱮ ᱟᱹᱵᱤᱱ ᱪᱮᱫ ᱵᱤᱱ ᱪᱟᱦᱟᱣᱮᱜᱼᱟ, ᱚᱱᱟ ᱟᱹᱞᱤᱧ ᱠᱩᱠᱞᱤ ᱞᱤᱧ ᱫᱚᱦᱚ ᱡᱚᱝᱟᱜᱼᱟ ᱪᱮ ᱵᱟᱝ? ᱚᱱᱟ ᱢᱟ ᱱᱤᱦᱟᱹᱛ ᱞᱤᱧ ᱫᱚᱦᱚ ᱡᱚᱝᱟᱜᱼᱟ᱾ ᱚᱱᱟ ᱵᱷᱤᱛᱟᱹᱨ ᱨᱮ ᱟᱹᱵᱤᱱ ᱡᱟᱦᱟᱸ ᱡᱮ ᱱᱚᱰᱮ ᱦᱟᱸᱰᱮ ᱟᱹᱥᱟᱹᱢᱤ ᱠᱟᱛᱷᱟ, ᱚᱱᱟ ᱦᱚᱸᱭ ᱢᱮᱱ ᱞᱮᱫ ᱜᱮᱭᱟ, ᱢᱮᱬᱦᱮᱫ ᱥᱟᱠᱚᱢ ᱫᱚ 50-60 ᱴᱟᱠᱟ ᱫᱟᱢ᱾ ᱟᱪᱪᱷᱟ, ᱦᱚᱸ᱾ ᱢᱮᱱ ᱞᱮᱜᱼᱟᱭ ᱥᱮ ᱵᱟᱝᱟ? ᱦᱳᱭ, ᱦᱳᱭ᱾ ᱠᱩᱞᱤ ᱯᱮ᱾ ᱦᱳᱭ, ᱯᱟᱨᱮᱧ ᱞᱟᱹᱭ ᱠᱮᱜᱼᱟ᱾ ᱟᱨᱮ, 50 ᱴᱟᱠᱟ ᱡᱮ, 50-60 ᱴᱟᱠᱟ ᱡᱮ, ᱚᱱᱟ ᱡᱮ ᱤᱭᱟᱹ, ᱚᱱᱟ ᱢᱮᱬᱦᱮᱫ ᱥᱟᱠᱚᱢ ᱡᱮ, ᱚᱱᱟ ᱛᱤᱱᱟᱹᱜ ᱢᱟᱨᱟᱝ ᱡᱤᱱᱤᱥ ᱠᱟᱱᱟ, ᱱᱤᱛᱚᱜ ᱫᱷᱟᱹᱨᱤᱡ ᱦᱚᱲ ᱵᱟᱠᱚ ᱵᱟᱲᱟᱭᱟ᱾ ᱵᱟᱝᱟ, ᱚᱸᱰᱮ ᱠᱷᱚᱱᱟᱜ ᱟᱹᱰᱤ ᱢᱟᱲᱟᱝ ᱥᱮᱫ ᱵᱤᱱ ᱢᱮᱱ ᱠᱮᱜᱼᱟ᱾ ᱚᱸᱰᱮ ᱚᱠᱟᱨᱮ ᱠᱩᱞᱤᱧ ᱫᱚᱦᱚ ᱞᱮᱜᱼᱟ ᱚᱸᱰᱮ? ᱟᱨᱮ, ᱚᱱᱟ ᱵᱤᱱ, ᱟᱹᱞᱤᱧ ᱞᱤᱧ ᱠᱩᱞᱤ ᱞᱤᱧ ᱫᱚᱦᱚ ᱞᱮᱜᱼᱟ ᱡᱮ ᱪᱮᱫ ᱵᱤᱱ ᱠᱷᱚᱡᱚᱜ ᱠᱟᱱᱟ? ᱵᱟᱨ ᱵᱟᱨ᱾ ᱵᱟᱨ ᱵᱟᱨᱤᱧ ᱠᱩᱞᱤᱭᱮᱫ ᱵᱤᱱᱟ, ᱢᱤᱫ ᱯᱚᱫ ᱵᱤᱱ ᱢᱮᱱ ᱞᱮᱜᱼᱟ, ᱛᱷᱤᱨ ᱟᱠᱟᱱ, ᱛᱷᱤᱨ ᱟᱠᱟᱱ᱾ ᱱᱤᱛᱚᱜ ᱡᱟᱦᱟᱸ ᱞᱮᱠᱟ ᱞᱤᱧ ᱛᱷᱤᱨ ᱞᱮᱫ᱾ ᱦᱚᱸ᱾ ᱦᱳᱭ᱾ ᱚᱸᱰᱮ ᱦᱚᱸ ᱟᱹᱵᱤᱱ ᱛᱤ ᱛᱷᱟᱭᱚ ᱠᱟᱛᱮ ᱵᱤᱱ ᱢᱮᱱ ᱞᱮᱜᱼᱟ, ᱵᱟᱥ᱾ ᱢᱮᱱ ᱞᱮᱜᱼᱟ ᱪᱮ ᱵᱤᱱ ᱵᱟᱝᱟ? ᱦᱳᱭ, ᱢᱮᱱ ᱟᱠᱟᱫ ᱜᱮᱭᱟᱞᱤᱧ᱾ ᱱᱤᱛᱚᱜ ᱦᱚᱸᱞᱤᱧ ᱚᱱᱠᱟ ᱫᱚ ᱩᱱᱟᱹᱜ ᱦᱚᱲ ᱥᱟᱢᱟᱝ ᱛᱤ ᱛᱷᱟᱭᱚ ᱠᱟᱛᱮ ᱪᱮᱫ ᱦᱚᱸ ᱵᱟᱠᱚ ᱢᱮᱱᱟ᱾ ᱛᱤᱱᱟᱹᱜ ᱜᱟᱱ ᱜᱟᱹᱞᱛᱤ ᱟᱹᱞᱤᱧ ᱞᱤᱧ, ᱱᱤᱛᱚᱜ ᱞᱤᱧ ᱞᱟᱹᱭᱟ᱾ ᱟᱹᱞᱤᱧ ᱞᱤᱧ ᱪᱟᱦᱟᱣᱮᱫ ᱛᱟᱦᱮᱸᱫ ᱪᱮᱫ ᱵᱤᱱ ᱠᱷᱚᱡᱚᱜ ᱠᱟᱱᱟ᱾ ᱦᱳᱭ᱾ ᱟᱹᱞᱤᱧ ᱚᱱᱟ ᱯᱷᱩᱞ ᱯᱷᱚᱨᱚᱢ ᱞᱤᱧ ᱧᱟᱢ ᱠᱟᱱ ᱛᱟᱦᱮᱸᱫ᱾ ᱛᱟᱯᱚᱨᱮ ᱚᱸᱰᱮ ᱞᱤᱧ ᱞᱟᱹᱭᱟ ᱪᱮᱫ ᱞᱤᱧ ᱠᱷᱚᱡᱚᱜ ᱠᱟᱱ ᱛᱟᱦᱮᱸᱫ᱾ ᱟᱹᱵᱤᱱ ᱵᱤᱱ ᱢᱮᱱ ᱠᱮᱭᱟ ᱡᱮ ᱵᱟᱝᱟ, ᱟᱹᱞᱤᱧ ᱫᱚ ᱚᱱᱠᱟ ᱱᱚᱝᱠᱟ ᱟᱵᱚ ᱠᱟᱛᱷᱟᱭᱮᱱᱟ, ᱦᱟᱹᱱᱤ ᱦᱚᱸᱵᱚ ᱠᱩᱞᱤ ᱠᱮᱫᱮᱭᱟ, ᱱᱟᱹᱭ ᱦᱚᱸᱵᱚ ᱠᱩᱞᱤ ᱠᱮᱫᱮᱭᱟ, ᱦᱚᱸ ᱤᱫᱤ ᱫᱟᱲᱮᱭᱟᱭᱟ ᱯᱮ, ᱚᱱᱟ ᱦᱚᱸᱵᱚ ᱨᱟᱠᱟᱵ ᱠᱮᱜᱼᱟ ᱵᱚ᱾ ᱴᱷᱤᱠ, ᱴᱷᱤᱠ᱾ ᱚᱱᱟ ᱯᱚᱨᱮ ᱠᱤᱪᱷᱤ ᱚᱱᱛᱮ ᱠᱟᱹᱴᱤᱡ ᱵᱚ ᱮᱯᱚᱨ ᱥᱮᱯᱚᱨ ᱧᱚᱜ ᱮᱱᱟ, ᱚᱞ ᱛᱚᱞ ᱨᱮ ᱠᱟᱹᱴᱤᱡ ᱵᱟᱹᱠᱤ ᱛᱟᱦᱮᱸᱭᱮᱱᱟ, ᱚᱸᱰᱮ ᱜᱮ ᱠᱟᱛᱷᱟ ᱫᱚ ᱵᱚᱫᱚᱞ ᱟᱠᱟᱱᱟ᱾ ᱦᱳᱭ, ᱚᱱᱟ ᱯᱟᱪᱷᱞᱮ ᱨᱮᱭᱟᱜ ᱠᱟᱛᱷᱟᱧ ᱞᱟᱹᱭᱮᱫᱼᱟ᱾ ᱦᱚᱸ, ᱞᱟᱹᱭ ᱵᱤᱱ᱾ ᱡᱟᱦᱟᱸ ᱡᱚ ᱟᱞᱮ ᱞᱮ ᱨᱮᱵᱮᱱ ᱞᱮᱱᱟ ᱤᱫᱤᱭᱟᱞᱮ, ᱦᱮᱸ, ᱱᱚᱝᱠᱟ ᱢᱤᱫ ᱦᱚᱲᱮ ᱞᱟᱹᱭ ᱠᱮᱭᱟ, ᱦᱚᱸ ᱤᱫᱤᱭᱟᱵᱚᱱ, ᱚᱱᱠᱟ ᱢᱟ ᱵᱟᱝ ᱜᱟᱱᱚᱜᱼᱟ᱾ ᱚᱱᱟ ᱨᱮᱭᱟᱜ ᱟᱹᱞᱤᱧ ᱩᱱ ᱡᱚᱠᱷᱟᱡ ᱵᱟᱹᱞᱤᱧ ᱞᱟᱹᱭᱮᱫ ᱛᱟᱦᱮᱸᱫ, ᱟᱹᱞᱤᱧ ᱚᱱᱟ ᱢᱟᱲᱟᱝ ᱨᱮ ᱠᱩᱠᱞᱤ ᱞᱤᱧ ᱫᱚᱦᱚᱭᱮᱫᱼᱟ ᱡᱮ ᱟᱹᱞᱤᱧ ᱫᱚ ᱪᱮᱫ ᱞᱤᱧ ᱞᱟᱹᱭᱟ ᱡᱮ ᱟᱠᱚᱨᱮᱱ ᱟᱭᱳᱼᱵᱟᱵᱟ ᱟᱨ ᱩᱱᱤ ᱠᱩᱲᱤ ᱠᱩᱞᱤᱭᱮ ᱯᱮ ᱪᱮᱫ ᱛᱟᱭ ᱞᱟᱹᱭᱮᱫᱼᱟ, ᱱᱚᱝᱠᱟ ᱠᱩᱠᱞᱤ ᱛᱟᱦᱮᱸ ᱠᱟᱱᱟ ᱥᱮ? ᱚᱱᱠᱟ ᱜᱮᱛᱚ ᱛᱟᱦᱮᱸ ᱠᱟᱱᱟ᱾ ᱛᱟᱯᱚᱨᱮ ᱚᱱᱟ ᱠᱩᱠᱞᱤ ᱛᱟᱞᱟᱨᱮ ᱡᱮ ᱵᱟᱵᱟᱭ ᱞᱟᱹᱭ ᱠᱮᱜᱼᱟ, ᱱᱩᱭ ᱢᱟ ᱟᱠᱚᱭᱤᱡ ᱦᱚᱲ ᱠᱟᱱᱟᱭ, ᱟᱡ ᱜᱮ ᱟᱠᱚ ᱜᱮᱠᱚ ᱤᱫᱤᱭᱮᱭᱟ, ᱦᱳᱭ ᱥᱮ? ᱛᱟᱯᱚᱨᱮ ᱩᱱᱤ ᱠᱩᱲᱤ ᱯᱮ ᱠᱩᱞᱤ ᱠᱮᱫᱮᱭᱟ ᱡᱮ ᱟᱢ ᱫᱚ ᱢᱟᱹᱭ ᱪᱮᱫ ᱞᱮᱠᱟ, ᱥᱮᱱᱚᱜ ᱟᱢ ᱥᱮ ᱵᱟᱝ? ᱟᱡ ᱪᱮᱫ ᱞᱟᱹᱭ ᱠᱮᱜᱼᱟ? ᱪᱟᱞᱟᱜ ᱜᱤᱭᱟᱹᱧ᱾ ᱪᱟᱞᱟᱜ ᱜᱤᱭᱟᱹᱧ᱾ ᱛᱟᱯᱚᱨᱮ ᱟᱞᱮ ᱪᱮᱫ ᱞᱮ ᱞᱟᱹᱭ ᱠᱮᱜᱼᱟ? ᱟᱯᱮ ᱢᱮᱱ ᱦᱳᱭ, ᱞᱮ ᱤᱫᱤᱭᱮ ᱜᱮᱭᱟ᱾ ᱟᱞᱮ ᱜᱮᱥᱮ ᱞᱮ ᱤᱫᱤᱭᱮᱭᱟ, ᱡᱟᱶᱟᱭ ᱠᱚᱲᱟ ᱡᱩᱫᱤ ᱵᱟᱭ ᱩᱱ ᱡᱚᱠᱷᱟᱡ ᱫᱚ ᱚᱱᱠᱟ ᱫᱚ ᱵᱟᱭ ᱞᱟᱹᱭ ᱠᱟᱱᱟ᱾ ᱢᱮᱱ ᱟᱠᱟᱫ ᱟᱭ, ᱦᱟᱱᱮ ᱦᱟᱱᱛᱮ ᱫᱩᱲᱩᱵ ᱟᱠᱟᱱ ᱫᱟᱫᱟ᱾ ᱞᱟᱹᱭ ᱠᱮᱜᱼᱟ, ᱦᱚᱸ ᱞᱮ ᱤᱫᱤᱭᱮ ᱜᱮᱭᱟ᱾ ᱞᱩᱜᱽᱲᱤ ᱠᱚᱛᱟᱢ ᱤᱭᱟᱹᱭ ᱢᱮ, ᱫᱟᱠᱟ ᱠᱚ ᱤᱥᱤᱱ ᱢᱮ, ᱡᱚᱢ ᱵᱟᱲᱟ ᱠᱟᱛᱮ ᱵᱚᱱ ᱥᱮᱱᱚᱜᱼᱟ᱾ ᱛᱟᱨᱯᱚᱨᱮ ᱤᱱᱟᱹ ᱯᱚᱨᱮ ᱜᱮ ᱥᱮ ᱱᱟᱦᱟᱜ ᱚᱱᱮ ᱨᱟᱪᱟ ᱡᱚᱝ ᱠᱚ ᱡᱟᱦᱟᱸ ᱚᱞ ᱛᱚᱞ ᱤᱭᱟᱹ ᱠᱷᱟᱛᱟ ᱠᱚ ᱱᱟᱦᱟᱜ ᱠᱚ ᱟᱹᱜᱩ ᱩᱱ ᱡᱚᱦᱚᱜ ᱱᱟᱦᱟᱜ ᱱᱚᱣᱟ ᱤᱱᱟᱹᱜ ᱵᱷᱳᱨ ᱫᱚ ᱤᱧ ᱛᱷᱤᱨ ᱤᱧ ᱛᱟᱦᱮᱸ ᱠᱟᱱᱟ, ᱪᱮᱫ ᱦᱚᱸ ᱵᱟᱹᱧ ᱞᱟᱹᱭ ᱞᱮᱫᱟ᱾ ᱛᱟᱨᱯᱚᱨᱮ ᱚᱱᱮ ᱡᱮ ᱦᱮᱡ ᱠᱟᱛᱮ, ᱦᱮᱸ, ᱟᱹᱞᱤᱧᱟᱜ ᱚᱱᱟ ᱵᱤᱪᱟᱹᱨ ᱛᱟᱦᱮᱸ ᱠᱟᱱᱟ, ᱱᱤᱛᱚᱜ ᱡᱟᱦᱟᱸ ᱞᱮᱠᱟ ᱛᱷᱤᱨ ᱞᱤᱧ ᱛᱟᱦᱮᱸ ᱠᱟᱱᱟ, ᱤᱱᱟᱹ ᱡᱚᱛᱚ ᱦᱚᱲ ᱨᱚᱯᱚᱲ ᱯᱚᱨᱮ ᱤᱧ ᱱᱟᱦᱟᱜ ᱱᱤᱛᱚᱜ ᱱᱟᱦᱟᱜ ᱵᱤᱱ ᱢᱩᱪᱟᱹᱫᱮᱫ ᱫᱚ, ᱚᱱᱠᱟᱜᱮ ᱚᱱᱟ ᱢᱩᱪᱟᱹᱫ ᱴᱟᱭᱤᱢ ᱨᱮ ᱟᱠᱚᱣᱟᱜ ᱢᱚᱛᱟᱢᱚᱛ ᱪᱮᱫ ᱟᱨ ᱟᱞᱮᱭᱟᱜ ᱢᱚᱛᱟᱢᱚᱛ ᱪᱮᱫ, ᱡᱮ ᱢᱤᱫ ᱦᱚᱲᱮ ᱞᱟᱹᱭ ᱠᱮᱜᱼᱟᱭ, ᱟᱞᱮ ᱛᱚ ᱨᱚᱯᱚᱲ ᱜᱚᱴᱟ ᱠᱟᱛᱮ ᱞᱮ ᱞᱟᱹᱭᱟ ᱴᱷᱟᱹᱣᱠᱟᱹ ᱠᱟᱛᱷᱟ ᱪᱮᱫ᱾ ᱟᱨ ᱟᱹᱞᱤᱧ ᱚᱸᱰᱮ ᱞᱤᱧ ᱞᱟᱹᱭᱟ, ᱱᱚᱝᱠᱟ ᱜᱮ ᱟᱯᱮ ᱫᱚ 1 ᱵᱚᱪᱷᱚᱨ 2 ᱵᱚᱪᱷᱚᱨ ᱤᱭᱟᱹ ᱠᱟᱛᱮ ᱟᱯᱮ ᱪᱮᱫ ᱫᱚᱦᱚ ᱨᱩᱣᱟᱹᱲᱮᱫ ᱠᱚᱣᱟ ᱠᱚ ᱥᱮ ᱱᱚᱝᱠᱟ 10 ᱵᱚᱪᱷᱚᱨ ᱤᱭᱟᱹ ᱠᱟᱛᱮ ᱠᱚ ᱵᱟᱹᱜᱤᱭᱮᱫ ᱠᱚᱣᱟ, ᱚᱱᱟ ᱠᱩᱠᱞᱤ ᱠᱟᱹᱴᱤᱡ ᱞᱤᱧ ᱫᱚᱦᱚᱭᱟ᱾ ᱚᱱᱟ ᱢᱟᱛᱚ ᱟᱵᱚ ᱠᱟᱛᱷᱟ ᱠᱟᱱᱟ᱾ ᱵᱟᱝ, ᱤᱧᱟᱹᱜ ᱢᱮᱱ ᱛᱮ᱾ ᱦᱳᱭ ᱛᱚ, ᱚᱱᱟ ᱢᱟ ᱩᱛᱛᱚᱨ ᱢᱟ ᱟᱹᱞᱤᱧ ᱵᱟᱹᱞᱤᱧ ᱮᱢ ᱟᱠᱟᱫ ᱢᱮᱭᱟ᱾ ᱦᱳᱭ, ᱵᱟᱹᱵᱤᱱ ᱢᱮᱱ ᱟᱠᱟᱫ ᱚᱱᱟ ᱫᱚ᱾ ᱤᱧ ᱱᱤᱛᱚᱜ ᱤᱧ ᱢᱮᱱ ᱞᱟᱹᱜᱤᱫ᱾ ᱟᱪᱪᱷᱟ, ᱟᱹᱵᱤᱱ ᱦᱟᱯᱮ, ᱦᱟᱯᱮ, ᱢᱤᱫ ᱱᱚᱰᱮ᱾ ᱚᱱᱟ ᱢᱮᱱᱛᱮ ᱟᱞᱮ ᱫᱚ, ᱤᱧ ᱱᱚᱝᱠᱟ ᱪᱮᱫ ᱤᱧ ᱞᱟᱹᱭ ᱠᱮᱜᱼᱟ, ᱡᱮ ᱱᱩᱭ ᱢᱟ ᱱᱚᱝᱠᱟ ᱜᱮ ᱥᱮᱱᱚᱜ ᱠᱟᱱᱟᱭ, ᱢᱟᱹᱡᱷᱤ ᱢᱚᱬᱮ ᱦᱚᱲ ᱦᱚᱸ ᱵᱟᱭ ᱞᱟᱹᱭ ᱟᱠᱚ ᱠᱟᱱᱟ, ᱦᱟᱸᱰᱮᱱ ᱠᱚᱦᱚᱸ, ᱱᱚᱰᱮᱱ ᱠᱚᱦᱚᱸ ᱵᱟᱭ ᱞᱟᱹᱭ ᱟᱠᱚ ᱠᱟᱱᱟ, ᱚᱱᱟ ᱢᱮᱱᱛᱮ ᱟᱞᱮ ᱫᱚ ᱵᱟᱞᱮ ᱤᱫᱤᱭᱟ ᱟᱨ ᱠᱚᱲᱟ ᱤᱡ ᱦᱚᱸ ᱵᱟᱭ ᱠᱩᱥᱤᱜ ᱠᱟᱱᱟ ᱟᱨ ᱩᱱᱤ ᱛᱮᱫᱚ ᱵᱟᱞᱮ ᱵᱟᱹᱦᱩᱜᱼᱟ, ᱱᱚᱝᱠᱟᱧ ᱞᱟᱹᱭ ᱠᱮᱜᱼᱟ ᱥᱮ ᱵᱟᱝ? ᱚᱱᱟ ᱫᱚ ᱯᱚᱨᱮᱢ ᱞᱟᱹᱭ ᱠᱟᱜᱼᱟ, ᱞᱟᱥᱴ ᱨᱮ᱾ ᱦᱳᱭ, ᱢᱩᱪᱟᱹᱫ ᱨᱮᱜᱮ, ᱱᱤᱛᱚᱜ ᱡᱟᱦᱟᱸ ᱞᱮᱠᱟ ᱢᱩᱪᱟᱹᱫ ᱨᱤᱧ ᱨᱚᱲ ᱠᱮᱜᱼᱟ ᱚᱱᱠᱟ ᱜᱮ᱾ ᱟᱨ ᱛᱟᱨᱯᱚᱨᱮ ᱚᱱᱮ ᱡᱚ ᱪᱮᱫ ᱛᱟᱦᱮᱸ ᱠᱟᱱᱟ? ᱚ, ᱡᱟᱦᱟᱱᱟᱜ ᱵᱤᱱ ᱢᱮᱱᱮᱫ ᱯᱷᱳᱱ, ᱡᱮ ᱢᱟᱹᱡᱷᱤ ᱵᱟᱵᱟ ᱵᱤᱱ ᱯᱷᱳᱱ ᱟᱫᱮ ᱛᱟᱦᱮᱸᱫ, ᱚᱱᱟ ᱫᱚ ᱪᱮᱫ ᱞᱮᱠᱟ ᱠᱟᱛᱮ ᱵᱤᱱ ᱯᱷᱳᱱ ᱞᱮᱜᱼᱟ, ᱠᱟᱹᱴᱤᱡ ᱞᱟᱹᱭ ᱥᱚᱫᱚᱨ ᱵᱤᱱ᱾ ᱟᱪᱪᱷᱟ, ᱚᱱᱟ ᱟᱹᱵᱤᱱ ᱛᱷᱤᱨᱚᱜ ᱵᱤᱱ᱾ ᱵᱟᱱᱟ ᱦᱚᱲ ᱛᱮ᱾ ᱦᱟᱯᱮ, ᱵᱟᱭ ᱢᱩᱪᱟᱹᱫ ᱟᱠᱟᱱᱟ᱾ ᱵᱟᱝ, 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 ᱵᱟᱝ᱾ ᱟᱹᱵᱤᱱ ᱠᱟᱛᱷᱟ ᱵᱟᱹᱵᱤᱱ ᱵᱟᱲᱟᱭᱟ᱾ ᱫᱚᱨᱵᱟᱨ ᱢᱟ ᱵᱟᱵᱚᱱ ᱫᱚᱨᱵᱟᱨ ᱠᱟᱱ ᱫᱚ ᱟᱵᱚ ᱢᱟ᱾ ᱚᱱᱟ ᱜᱟᱞᱢᱟᱨᱟᱣ ᱟᱵᱚ ᱫᱚ ᱦᱟᱸᱜ ᱫᱚᱨᱵᱟᱨ ᱵᱟᱝ ᱠᱟᱱᱟ, ᱱᱚᱣᱟ ᱫᱚ ᱴᱳᱴᱟᱞ ᱜᱮ ᱵᱟᱝ ᱠᱟᱱᱟ᱾ ᱟᱵᱚ ᱵᱟᱝᱟ, ᱱᱚᱣᱟ ᱢᱤᱫᱴᱟᱝ ᱡᱤᱱᱤᱥ ᱟᱹᱞᱤᱧ ᱧᱮᱞ ᱦᱤᱥᱟᱹᱵ ᱛᱮ᱾ ᱦᱚᱸ, ᱢᱟ ᱛᱚᱵᱮ ᱞᱟᱹᱭ᱾ ᱦᱚᱸ, ᱢᱟ ᱚᱸᱰᱮ ᱪᱮᱫ? ᱟᱪᱪᱷᱟ, ᱢᱟᱹᱡᱷᱤ ᱵᱟᱵᱟ ᱪᱮᱫ ᱞᱮᱠᱟ ᱵᱤᱱ ᱢᱮᱛᱟᱫᱮ ᱛᱟᱦᱮᱸᱫ ᱡᱮ ᱠᱮᱱᱥᱮᱞ ᱠᱟᱛᱷᱟ ᱫᱚ ᱱᱚᱝᱠᱟ? ᱥᱚᱢᱚᱭ ᱵᱟᱭ ᱛᱟᱦᱮᱱ ᱠᱷᱟᱱ᱾ ᱥᱚᱢᱚᱭ ᱵᱟᱭ ᱛᱟᱦᱮᱱ ᱠᱷᱟᱱ ᱟᱵᱚ ᱪᱮᱫ ᱱᱚᱰᱮ ᱤᱧ ᱦᱟᱸᱰᱮᱱᱤᱡ ᱢᱟᱹᱡᱷᱤ ᱵᱟᱵᱟ ᱯᱷᱳᱱ ᱟᱫᱮᱭᱟᱹᱧ, ᱢᱮᱛᱟᱭ ᱠᱟᱹᱱᱟᱹᱧ, ᱢᱟᱹᱡᱷᱤ ᱵᱟᱵᱟ᱾ ᱛᱤᱱᱟᱹᱜ ᱜᱟᱱ ᱴᱟᱭᱤᱢ? ᱢᱟᱱᱮ ᱟᱹᱵᱤᱱ 13 ᱛᱟᱹᱨᱤᱠᱷ ᱤᱧ ᱵᱤᱱ ᱠᱚᱞ ᱟᱹᱫᱤᱧ ᱛᱟᱦᱮᱸᱫ᱾ ᱦᱮᱸ᱾ ᱴᱟᱭᱤᱢ ᱦᱩᱭᱩᱜᱼᱟ 7ᱴᱟ ᱛᱤᱱᱟᱹᱜ ᱜᱟᱱ ᱪᱚ, ᱦᱮᱸ? ᱵᱟᱹᱞᱤᱧ ᱴᱷᱤᱠᱟᱹᱭᱟ ᱤᱱᱠᱟᱹ ᱫᱚ᱾ ᱚᱱᱟ ᱟᱹᱵᱤᱱ ᱡᱮᱛᱮ ᱵᱮᱲᱤᱧ ᱯᱷᱳᱱ ᱟᱫ ᱵᱤᱱᱟ, ᱟᱹᱵᱤᱱ ᱤᱧ ᱢᱮᱛᱟ ᱵᱤᱱ ᱠᱟᱱᱟ, ᱢᱟᱹᱡᱷᱤ ᱵᱟᱵᱟ ᱥᱟᱞᱟᱜ ᱨᱚᱯᱚᱲ ᱦᱚᱪᱚᱧ ᱵᱤᱱ᱾ ᱴᱷᱤᱠ᱾ ᱟᱫᱚ ᱟᱹᱵᱤᱱ ᱪᱮᱫ ᱵᱤᱱ ᱢᱮᱱ ᱠᱮᱜᱼᱟ? ᱵᱟᱝᱟ, ᱟᱹᱞᱤᱧ ᱫᱚ ᱨᱩᱢ ᱨᱮ ᱢᱮᱱᱟᱜ ᱞᱤᱧᱟ ᱵᱤᱱ ᱢᱮᱛᱟᱫ ᱞᱤᱧᱟ᱾ ᱦᱳᱭ, ᱨᱩᱢ ᱨᱮ ᱢᱮᱱᱟᱜ ᱞᱤᱧᱟ᱾ ᱟᱨᱦᱚᱸ ᱟᱹᱵᱤᱱ ᱪᱮᱫ ᱵᱤᱱ ᱢᱮᱱ ᱠᱮᱜᱼᱟ? ᱵᱟᱝᱟ, ᱟᱹᱞᱤᱧ ᱫᱚ ᱨᱟᱱ ᱟᱹᱜᱩ ᱞᱤᱧ ᱪᱟᱞᱟᱜ ᱠᱟᱱᱟ᱾ ᱥᱟᱸᱜᱮ ᱥᱟᱸᱜᱮ ᱱᱟᱦᱟᱜ, ᱢᱟᱱᱮ ᱥᱟᱸᱜᱮ ᱥᱟᱝ ᱫᱚ ᱵᱟᱝᱟ, ᱢᱮᱱ ᱠᱮᱜᱼᱟ ᱞᱤᱧ ᱱᱤᱛᱚᱜ ᱫᱚ ᱨᱩᱢ ᱨᱮ ᱢᱮᱱᱟᱭ, ᱤᱧ ᱫᱟᱫᱟᱭ ᱨᱩᱣᱟᱹᱜ ᱠᱟᱱᱟ᱾ ᱦᱳᱭ, ᱚᱱᱠᱟ ᱜᱮ᱾ ᱫᱟᱫᱟ ᱚᱠᱟ ᱦᱮᱱᱟᱜ? ᱱᱩᱭ ᱫᱟᱫᱟ᱾ ᱦᱳᱭ, ᱢᱮᱱᱟᱭ, ᱤᱧ ᱫᱟᱫᱟᱭ ᱨᱩᱣᱟᱹᱜ ᱠᱟᱱᱟ᱾ ᱦᱳᱭ᱾ ᱴᱷᱤᱠ ᱜᱮᱭᱟ, ᱤᱧ ᱚᱱᱠᱟ ᱜᱮ ᱟᱨᱦᱚᱸ ᱯᱟᱱᱛᱮ ᱠᱮᱜᱼᱟᱹᱧ᱾ ᱴᱷᱤᱠ, ᱴᱷᱤᱠ᱾ ᱮᱴᱟᱜ ᱠᱚᱨᱮ ᱱᱚᱢᱵᱚᱨ᱾ ᱦᱳᱭ᱾ ᱤᱱᱟᱹ ᱟᱢ ᱯᱚᱨᱮ ᱯᱚᱨᱮ ᱯᱟᱞᱮ 3 ᱢᱤᱱᱤᱴ ᱜᱟᱱ ᱯᱚᱨᱮ ᱜᱮ ᱤᱧ ᱢᱟᱹᱡᱷᱤ ᱵᱟᱵᱟᱧ ᱯᱷᱳᱱᱟᱫ ᱫᱮᱭᱟ᱾ ᱯᱷᱳᱱ ᱟᱫᱮᱭᱟᱹᱧ, ᱢᱮᱛᱟᱭ ᱠᱟᱹᱱᱟᱹᱧ, "ᱢᱟᱹᱡᱷᱤ ᱵᱟᱵᱟ, ᱡᱚᱦᱟᱨ ᱜᱮ᱾" ᱢᱮᱛᱟᱭ ᱠᱟᱹᱱᱟᱹᱧ, "ᱱᱚᱣᱟ ᱡᱮ 14 ᱛᱟᱹᱨᱤᱠᱷ ᱨᱮ ᱫᱩᱯᱲᱩᱵ ᱛᱟᱦᱮᱸ ᱠᱟᱱᱟ, ᱟᱪᱪᱷᱟ᱾ ᱢᱮᱛᱟᱭ ᱠᱟᱹᱱᱟᱹᱧ, ᱱᱚᱣᱟ ᱫᱚ ᱠᱮᱱᱥᱮᱞ ᱟᱠᱟᱫ ᱞᱤᱧ ᱢᱮᱱᱛᱮ ᱚᱸᱰᱮᱱᱤᱡ ᱟᱥᱟᱢᱤ ᱞᱟᱹᱭᱟᱭ ᱵᱤᱱ᱾ ᱟᱪᱪᱷᱟ᱾ ᱵᱟᱠᱷᱟᱱ ᱠᱩᱞᱤ ᱫᱟᱲᱮᱭᱟᱭᱟ ᱵᱤᱱ᱾" ᱦᱚᱸ, ᱚᱱᱟ ᱫᱚᱞᱤᱧ ᱟᱸᱡᱚᱢ ᱟᱠᱟᱫ, ᱫᱚᱦᱲᱟ ᱠᱩᱞᱤ ᱫᱚ ᱵᱟᱭ᱾ ᱦᱳᱭ᱾ ᱚᱱᱠᱟ ᱟᱹᱞᱤᱧ ᱞᱤᱧ ᱢᱮᱛᱟ ᱫᱮᱭᱟ᱾ ᱟᱫᱚᱭ ᱢᱮᱛᱟ ᱞᱤᱧᱟ, ᱦᱚᱸ ᱛᱚᱵᱮ ᱞᱤᱧ ᱞᱟᱹᱭ ᱨᱩᱣᱟᱹᱲ ᱟᱠᱚ ᱠᱟᱱᱟ᱾ ᱴᱷᱤᱠ, ᱴᱷᱤᱠ᱾ ᱵᱩᱡᱷᱟᱹᱣ ᱥᱮ? ᱴᱷᱤᱠ᱾ ᱤᱱᱟᱹᱜ ᱜᱮᱛᱚ? ᱤᱱᱟᱹᱜ ᱜᱮ᱾ ᱛᱟᱯᱚᱨᱮ ᱚᱱᱮ ᱠᱮᱱᱥᱮᱞ ᱠᱟᱛᱮ ᱢᱟᱹᱡᱷᱤ ᱵᱟᱵᱟ ᱪᱮᱫ ᱮ ᱞᱟᱹᱭ ᱨᱩᱣᱟᱹᱲᱟᱫ ᱵᱤᱱᱟ? ᱵᱟᱭ ᱞᱟᱹᱭ ᱨᱩᱣᱟᱹᱲ ᱠᱟᱜ ᱞᱤᱧᱟ᱾ ᱞᱟᱹᱭ ᱠᱟᱜ ᱪᱮ ᱦᱚᱸ ᱯᱩᱨᱟᱹ ᱵᱚᱱ ᱠᱮᱱᱥᱮᱞᱟ ᱢᱮᱱᱛᱮ᱾ ᱵᱟᱭ ᱨᱚᱯᱚᱲ ᱦᱚᱸ ᱵᱟᱭ ᱞᱟᱹᱭ ᱠᱟᱜ᱾ ᱟᱹᱞᱤᱧ ᱢᱟ ᱵᱟᱹᱞᱤᱧ ᱨᱚᱯᱚᱲ ᱟᱠᱟᱱ ᱚᱱᱟ ᱯᱚᱨᱮ ᱢᱟ᱾ ᱟᱪᱪᱷᱟ, ᱚᱱᱟ ᱯᱚᱨᱮ ᱵᱟᱹᱵᱤᱱ ᱨᱚᱯᱚᱲ ᱟᱠᱟᱱᱟ, ᱪᱮᱫ ᱞᱮᱠᱟ ᱨᱮᱵᱤᱱ ᱠᱚᱱᱯᱷᱟᱨᱢ ᱮᱱᱟ ᱡᱮ ᱱᱚᱣᱟ ᱫᱚ ᱠᱮᱱᱥᱮᱞ ᱟᱠᱟᱱᱟ ᱢᱮᱱᱛᱮ? ᱟᱹᱞᱤᱧ ᱜᱮᱞᱤᱧ ᱢᱟᱹᱡᱷᱤ ᱥᱟᱞᱟᱜ ᱜᱮ ᱨᱚᱯᱚᱲ ᱮᱱᱟ, ᱢᱟᱱᱮ ᱠᱮᱱᱥᱮᱞ᱾ ᱠᱮᱱᱥᱮᱞ᱾ ᱠᱮᱱᱥᱮᱞ ᱚᱱᱟ ᱫᱚ᱾ ᱟᱪᱪᱷᱟ, ᱟᱵᱚ ᱡᱚ ᱱᱤᱛᱚᱜ ᱵᱚᱱ ᱨᱚᱯᱚᱲ ᱠᱟᱱᱟ, ᱟᱢ ᱟᱨ ᱤᱧ ᱛᱮ ᱠᱟᱛᱷᱟ ᱞᱟᱝ ᱪᱷᱤᱸᱰᱟᱹᱣ ᱫᱟᱲᱮᱭᱟᱜᱼᱟ? ᱟᱯᱮ ᱟᱯᱮ ᱛᱮ? ᱵᱩᱡᱷᱟᱹᱣ ᱠᱟᱱ ᱜᱮᱭᱟ, ᱵᱩᱡᱷᱟᱹᱣ ᱠᱟᱱ ᱜᱮᱭᱟ᱾ ᱟᱪᱪᱷᱟ, ᱟᱢ ᱟᱨ ᱚᱱᱟ ᱠᱟᱛᱷᱟ ᱜᱤᱧ ᱢᱮᱛᱟ ᱠᱚ ᱠᱟᱱᱟ᱾ ᱦᱳᱭ᱾ ᱵᱚᱭᱦᱟ, ᱡᱚᱛᱚ ᱦᱚᱲ ᱠᱟᱹᱴᱤᱡ ᱛᱷᱤᱨ ᱧᱚᱜᱚᱜ ᱯᱮ, ᱠᱟᱹᱴᱤᱡ ᱱᱤᱨᱚᱲ ᱢᱚᱱᱮᱛᱮ ᱠᱟᱹᱴᱤᱡ ᱫᱷᱮᱭᱟᱱ ᱫᱷᱟᱨᱟ ᱟᱸᱡᱚᱢ ᱯᱮ ᱛᱟᱵᱚ, ᱪᱮᱫ ᱤᱧ ᱢᱮᱱᱮᱫᱼᱟ᱾ ᱚᱥᱚᱞ ᱦᱩᱭᱱᱟ ᱢᱤᱫᱴᱟᱝ ᱡᱤᱱᱤᱥ, ᱤᱱᱟᱹ ᱦᱤᱞᱳᱜ ᱠᱷᱚᱱᱟᱜ ᱮᱦᱚᱵ ᱠᱷᱚᱱ ᱦᱟᱸᱜ ᱫᱟᱭ ᱢᱩᱫᱟᱹᱭ ᱦᱟᱛᱟᱣ ᱦᱩᱭᱩᱜ ᱜᱮᱭᱟ ᱩᱯᱟᱹ ᱯᱟᱥᱴᱟ ᱠᱷᱚᱱ᱾ ᱵᱤᱥᱛᱤ ᱫᱚ ᱦᱟᱸᱜ ᱠᱟᱛᱷᱟᱜᱼᱟ ᱠᱩᱲᱤ ᱟᱨ ᱠᱚᱲᱟ ᱮᱢ ᱚᱰᱚᱠ ᱵᱟᱝᱠᱤᱱ ᱧᱟᱯᱟᱢ, ᱪᱮ ᱵᱟᱝᱟ? ᱦᱩᱭᱱᱟ ᱞᱚᱵᱚ ᱦᱩᱲᱤ ᱵᱟᱠᱷᱟᱱ ᱱᱚᱛᱮ ᱵᱟᱹᱦᱩ᱾ ᱱᱩᱠᱤᱱ ᱢᱟᱲᱟᱝ ᱦᱟᱸᱜ ᱠᱚ ᱠᱩᱞᱤ ᱠᱤᱱᱟ, ᱜᱚᱴᱟ ᱜᱩᱴᱤ ᱠᱚ ᱠᱩᱞᱤ ᱠᱤᱱᱟ᱾ ᱢᱚᱴᱟ ᱢᱚᱛᱚ A to Z, ᱡᱟᱦᱟᱸ ᱞᱮᱠᱟ ᱥᱳᱥᱟᱞ ᱢᱤᱰᱤᱭᱟ ᱠᱚᱨᱮ ᱠᱚ ᱟᱲᱟᱜ, ᱩᱱᱟᱹᱜ ᱫᱤᱱ ᱠᱷᱚᱱ ᱥᱟᱹᱨᱤ ᱪᱮ ᱥᱚᱛᱚ ᱪᱮᱫ ᱠᱚ, ᱡᱚᱛᱚᱣᱟᱜ ᱱᱟᱦᱟᱜ ᱠᱚ ᱠᱩᱞᱤ, ᱟᱵᱚ ᱠᱚᱜᱮ ᱱᱟᱦᱟᱜ ᱠᱚ ᱠᱩᱞᱤ ᱠᱤᱱᱟ᱾ ᱚᱸᱰᱮ ᱠᱷᱚᱱ ᱢᱟ ᱵᱤᱪᱟᱹᱨ ᱟᱹᱪᱩᱨᱮᱱ ᱟᱹᱠᱤᱱ, ᱞᱟᱥᱴ ᱨᱮᱵᱚ ᱠᱚᱲᱟ ᱯᱷᱚᱲᱚ ᱛᱮᱱᱟᱜ ᱵᱚ ᱞᱟᱹᱭ ᱟᱹᱠᱤᱱᱟ, ᱪᱮ ᱵᱟᱝᱟ? ᱤᱱᱟᱹ ᱦᱤᱞᱳᱜ ᱱᱟᱦᱟᱜ ᱯᱷᱚᱲᱚ ᱫᱚ ᱧᱟᱢᱚᱜᱼᱟ᱾ ᱱᱤᱛᱚᱝ ᱡᱚ ᱟᱛᱨᱟ ᱟᱛᱨᱟ ᱠᱟᱛᱷᱟᱜ ᱠᱟᱱᱟ ᱵᱚ, ᱱᱚᱣᱟ ᱫᱚ ᱱᱟᱜ ᱯᱷᱚᱲᱟᱯᱷᱚᱲ ᱫᱚ ᱵᱟᱹᱱᱩᱜ ᱟᱱᱟ, ᱵᱮᱠᱟᱨ ᱜᱷᱚᱥᱟ ᱜᱷᱚᱥᱟ ᱛᱮ ᱴᱟᱭᱤᱢ ᱞᱚᱥᱚᱜ᱾ ᱵᱟᱝᱟ, ᱟᱹᱞᱤᱧ ᱪᱮᱫ ᱦᱚᱸ ᱵᱟᱹᱞᱤᱧ ᱞᱟᱹᱭᱟ᱾ ᱪᱮᱫ ᱢᱮᱱᱟᱜᱼᱟ? ᱟᱹᱣᱨᱤ ᱵᱚ ᱵᱚᱸᱜᱟ, ᱯᱚᱸᱠ ᱟᱹᱣᱨᱤ ᱵᱚ ᱧᱟᱢᱟ, ᱡᱮᱛᱮ ᱵᱮᱲᱮ ᱠᱩᱲᱤ ᱢᱮᱱᱟᱭ ᱫᱤᱧ ᱵᱟᱝᱟ᱾ ᱦᱩᱰᱤᱧ ᱞᱟᱹᱭ ᱠᱮᱜᱼᱟ ᱡᱮ ᱟᱹᱠᱤᱱ ᱱᱩᱭ ᱴᱷᱮᱱ ᱠᱤᱱ ᱯᱷᱳᱱ ᱠᱮᱜᱼᱟ, ᱱᱩᱭ ᱠᱚᱱᱯᱷᱟᱨᱢᱮᱥᱚᱱ ᱵᱟᱭ ᱮᱢ ᱠᱟᱜᱼᱟ᱾ ᱴᱷᱤᱠ ᱜᱮᱭᱟ᱾ ᱟᱨ ᱟᱞᱮ ᱪᱮᱫ ᱞᱮ ᱞᱟᱹᱭ ᱠᱮᱜᱼᱟ, 13 ᱛᱟᱹᱨᱤᱠᱷ 11ᱴᱟ ᱥᱚᱢᱚᱭ ᱠᱤ 9:30ᱴᱟ ᱠᱤ 10ᱴᱟ ᱠᱷᱚᱱ 11ᱴᱟ ᱵᱷᱤᱛᱨᱤ ᱨᱮ ᱠᱤᱱ ᱨᱚᱯᱚᱲ ᱠᱟᱱ ᱛᱟᱦᱮᱸᱫ, ᱤᱧ ᱟᱸᱡᱚᱢ ᱟᱠᱟᱫᱟ᱾ ᱛᱚ ᱢᱟᱹᱡᱷᱤ ᱵᱟᱵᱟ ᱥᱟᱞᱟᱜ ᱠᱤᱱ ᱨᱚᱯᱚᱲᱮᱱᱟ᱾ ᱛᱚ ᱚᱱᱟ ᱠᱮᱱᱥᱮᱞ, ᱟᱞᱮ ᱢᱟᱞᱮ, ᱟᱞᱮ ᱯᱟᱥᱴᱟ ᱞᱮ ᱢᱮᱱ ᱠᱮᱜᱼᱟ ᱡᱮ ᱟᱞᱮ ᱜᱟᱹᱰᱤ ᱠᱚᱞᱮ ᱵᱩᱠ ᱴᱷᱤᱠ ᱟᱠᱟᱫᱼᱟ, ᱮᱰᱵᱷᱟᱱᱥ ᱠᱚᱞᱮ ᱮᱢ ᱴᱷᱤᱠ ᱟᱠᱟᱫᱼᱟ, ᱟᱯᱮ ᱢᱮᱛᱟ ᱟᱠᱚ ᱯᱮ ᱠᱤ ᱱᱚᱣᱟ ᱡᱤᱱᱤᱥ ᱫᱚ ᱠᱚᱱᱴᱤᱱᱤᱭᱩ ᱜᱮᱠᱚ ᱠᱚᱨᱟᱣ ᱢᱟ, ᱟᱹᱰᱤ ᱥᱟᱺᱜᱤᱧ ᱠᱷᱚᱱ ᱦᱚᱸ ᱟᱞᱮ ᱯᱮᱲᱟ ᱠᱚᱠᱚ ᱦᱮᱡ ᱢᱮᱱᱟᱜ ᱠᱚᱣᱟ᱾ ᱛᱚ ᱱᱩᱠᱤᱱ ᱡᱟᱦᱟᱸᱭ ᱢᱮᱱᱟᱜ ᱠᱤᱱᱟ ᱦᱚᱭᱛᱳ ᱢᱟᱹᱡᱷᱤ, ᱱᱩᱠᱤᱱ ᱦᱚᱸ ᱢᱟᱹᱡᱷᱤ, ᱢᱟᱱᱮ ᱦᱚᱯᱚᱱ ᱦᱟᱸᱜ ᱛᱟᱹᱠᱤᱱ ᱢᱟᱹᱡᱷᱤ᱾ ᱛᱚ ᱚᱱᱟ ᱡᱤᱱᱤᱥ ᱜᱮ ᱦᱚᱞᱟ ᱟᱹᱭᱩᱵ ᱦᱚᱸ ᱤᱧ ᱟᱸᱡᱚᱢ ᱟᱠᱟᱫ ᱡᱮ ᱵᱟᱝᱟ ᱠᱤ ᱦᱩᱭᱩᱜ ᱠᱟᱱ ᱜᱮᱭᱟ ᱚᱱᱠᱟ᱾ ᱟᱯᱮ ᱵᱷᱤᱛᱤᱨ ᱨᱮ ᱱᱚᱜᱼᱚᱭ ᱡᱟᱦᱟᱸ ᱢᱟᱹᱡᱷᱤ ᱢᱟᱹᱡᱷᱤ ᱵᱷᱤᱛᱤᱨ ᱨᱮ ᱱᱟᱦᱟᱜ ᱱᱚᱜᱼᱚᱭ ᱡᱮ ᱟᱯᱮ ᱯᱮ ᱢᱤᱥᱴᱮᱠ ᱮᱜᱼᱟ, ᱚᱱᱟ ᱠᱷᱟᱹᱛᱤᱨ ᱡᱮ ᱟᱞᱮ ᱞᱚᱥ ᱞᱮ ᱥᱟᱦᱟᱣᱮᱫᱼᱟ, ᱚᱱᱟ ᱪᱮᱫ ᱞᱮᱠᱟ ᱵᱚᱱ ᱴᱷᱟᱹᱣᱠᱟᱹᱭᱟ? ᱟᱪᱪᱷᱟ ᱴᱷᱤᱠ ᱜᱮᱭᱟ, ᱱᱤᱛᱚᱝ ᱟᱞᱮ ᱞᱮ ᱦᱮᱡ ᱮᱱᱟ, ᱚᱱᱟ ᱜᱮᱞᱮ ᱟᱞᱮ ᱨᱤᱠᱩᱭᱮᱥᱴ ᱞᱮᱫᱟ, ᱟᱯᱮ ᱢᱤᱫ ᱫᱷᱟᱣ ᱦᱤᱡᱩᱜ ᱯᱮ, ᱢᱤᱫᱴᱟᱝ ᱵᱮᱥ ᱴᱷᱤᱠ ᱜᱚᱴᱟ ᱠᱟᱛᱮ ᱚᱱᱠᱟ ᱠᱤᱪᱷᱩ, ᱵᱟᱝᱠᱷᱟᱱ ᱫᱚ ᱱᱚᱜᱼᱚᱭ ᱟᱯᱮ ᱢᱟᱹᱡᱷᱤ ᱢᱟᱹᱡᱷᱤ ᱵᱤᱱ ᱨᱚᱯᱚᱲᱮᱱᱟ, ᱟᱞᱮ ᱢᱤᱫᱴᱟᱝ ᱡᱟᱦᱟᱱᱟᱜ ᱵᱟᱹᱥᱟᱹᱢᱤ ᱠᱟᱛᱷᱟᱭ ᱫᱚᱦᱚ ᱠᱮᱜᱼᱟ, ᱚᱱᱟ ᱟᱹᱵᱤᱱ ᱠᱚᱱᱯᱷᱟᱨᱢᱮᱥᱚᱱ, ᱚᱱᱟ ᱠᱮᱱᱥᱮᱞ, ᱱᱚᱣᱟ ᱡᱟᱦᱟᱸ ᱞᱮᱠᱟ ᱠᱮᱱᱥᱮᱞ ᱠᱚᱱᱯᱷᱟᱨᱢᱮᱥᱚᱱ ᱟᱹᱵᱤᱱ ᱵᱤᱱ ᱞᱟᱹᱭᱟᱫ ᱛᱟᱭᱟ, ᱩᱱᱤ ᱪᱮᱫ ᱮ ᱞᱟᱹᱭ ᱨᱩᱣᱟᱹᱲ ᱠᱟᱜᱼᱟ? ᱩᱱᱤ ᱫᱚ ᱟᱥᱟᱢᱤ ᱠᱩᱞᱤᱭᱮᱭᱟ ᱥᱮ ᱠᱤ ᱱᱚᱣᱟ ᱪᱮᱫ ᱯᱮ ᱪᱤᱠᱟᱹᱭᱮᱫᱼᱟ? ᱚᱱᱮ ᱚᱱᱟ ᱨᱮᱱᱟᱜ ᱠᱟᱛᱷᱟ᱾ ᱟᱨᱮ, ᱱᱚᱣᱟ ᱢᱤᱫᱴᱟᱝ ᱡᱤᱱᱤᱥ, ᱱᱚᱣᱟ ᱫᱚ ᱠᱩᱲᱤ ᱠᱚᱲᱟ ᱠᱟᱛᱷᱟ ᱠᱟᱱᱟ᱾ ᱚᱱᱟ ᱢᱟᱞᱤᱧ ᱚᱱᱮ ᱵᱩᱡᱷᱟᱹᱣ ᱚᱱᱟ ᱡᱮ ᱡᱟᱦᱟᱸ ᱡᱚ ᱵᱟᱯᱞᱟ ᱞᱮᱱᱟ, ᱚᱠᱚᱭ ᱚᱠᱚᱭ ᱠᱤᱱ ᱮᱯᱮᱢ ᱞᱮᱱᱟ? ᱦᱳᱭ᱾ ᱢᱟᱹᱡᱷᱤ ᱢᱟᱹᱡᱷᱤ ᱠᱤᱱ ᱮᱯᱮᱢ ᱞᱮᱱᱟ ᱪᱮ? ᱟᱫᱚ ᱢᱟᱹᱡᱷᱤ ᱢᱟᱹᱡᱷᱤ ᱠᱤᱱ ᱨᱚᱯᱚᱲ ᱟᱠᱟᱱ ᱛᱟᱦᱮᱸᱫ᱾ ᱦᱳᱭ᱾ ᱱᱚᱣᱟ ᱡᱮ ᱢᱟᱹᱡᱷᱤ ᱢᱟᱹᱡᱷᱤ ᱠᱤᱱ ᱜᱚᱴᱟ ᱟᱠᱟᱫ, ᱢᱟᱹᱡᱷᱤ ᱢᱟᱹᱡᱷᱤ ᱠᱤᱱ ᱛᱚᱯᱟᱜᱟ, ᱢᱟᱹᱡᱷᱤ ᱢᱟᱹᱡᱷᱤ ᱠᱤᱱ ᱡᱚᱲᱟᱣ ᱨᱩᱣᱟᱹᱲᱟ᱾ ᱡᱚᱲᱟᱣ ᱠᱷᱟᱱ ᱠᱤᱱ ᱡᱚᱲᱟᱣ ᱠᱷᱟᱱ ᱟᱨ ᱡᱩᱫᱤ ᱛᱚᱯᱟᱜ ᱨᱮᱦᱚᱸ ᱠᱤᱱ ᱟᱹᱠᱤᱱ᱾ ᱟᱪᱪᱷᱟ, ᱚᱸᱰᱮ ᱠᱩᱠᱞᱤᱧ ᱫᱚᱦᱚᱭᱟ, ᱢᱤᱫᱴᱤᱡ ᱢᱟᱹᱡᱷᱤ ᱛᱮ ᱤᱭᱟᱹ ᱫᱟᱲᱮᱭᱟᱜᱼᱟ? ᱢᱤᱫᱴᱟᱝ ᱢᱟᱹᱡᱷᱤ ᱛᱮ ᱵᱟᱭ ᱠᱚᱨᱟᱣ ᱫᱟᱲᱮᱭᱟᱜᱼᱟ᱾ ᱛᱚᱵᱮ ᱠᱷᱟᱱ ᱱᱩᱭ ᱢᱟ ᱵᱟᱭ ᱞᱟᱹᱭ ᱨᱩᱣᱟᱹᱲ ᱟᱠᱟᱫ ᱡᱮ ᱦᱚᱸ ᱠᱮᱱᱥᱮᱞᱚᱜᱼᱟ᱾ ᱦᱳᱭ᱾ ᱱᱩᱭ ᱫᱚ ᱠᱩᱞᱤᱭᱮ ᱢᱟ, ᱩᱱᱤ ᱟᱯᱮ ᱢᱟᱹᱡᱷᱤ ᱠᱩᱞᱤ ᱧᱚᱜ ᱯᱮ᱾ ᱱᱚᱣᱟ ᱢᱤᱫᱴᱟᱝ ᱢᱟᱹᱡᱷᱤ ᱜᱮ ᱛᱟᱯᱮ ᱠᱩᱞᱤᱭᱮ ᱯᱮ, ᱟᱨ ᱱᱩᱭ ᱡᱩᱫᱤ ᱠᱮᱱᱥᱮᱞ ᱮ ᱢᱮᱱ ᱠᱮᱜᱼᱟ, ᱮᱱᱟᱝ ᱨᱤᱧ ᱢᱮᱱ ᱠᱮᱜᱼᱟ, ᱤᱧ ᱪᱮᱫ ᱮ ᱢᱮᱱ ᱠᱮᱜᱼᱟ? ᱱᱩᱠᱩ ᱱᱚᱝᱠᱟ ᱠᱚ ᱢᱮᱱ ᱠᱮᱜᱼᱟ, ᱤᱧ ᱫᱩᱧ ᱪᱟᱞᱟᱜ ᱜᱮᱭᱟ, ᱚᱱᱟ ᱢᱟᱹᱡᱷᱤ ᱢᱟ ᱨᱮᱵᱮᱱ ᱞᱮᱱᱟ᱾ ᱦᱳᱭ, ᱦᱳᱭ, ᱟᱯᱮ ᱚᱱᱛᱮ ᱛᱷᱤᱨᱚᱜ ᱯᱮ, ᱤᱧᱟᱹᱜ ᱵᱟᱭ ᱢᱩᱪᱟᱹᱫ ᱟᱠᱟᱱᱟ᱾ ᱛᱟᱯᱚᱨᱮ ᱱᱩᱭ ᱠᱚᱞ ᱵᱤᱫᱟᱹᱞ ᱛᱮ ᱢᱳᱵᱟᱭᱤᱞ ᱥᱩᱭᱤᱪ ᱚᱯᱷ ᱮᱱᱟ᱾ ᱚᱱᱟ ᱠᱟᱛᱷᱟ ᱫᱚ ᱵᱟᱝ ᱠᱟᱱᱟ, ᱢᱟᱹᱡᱷᱤ ᱟᱯᱮ ᱠᱩᱞᱤᱭᱮ ᱯᱮ, ᱚᱱᱟ ᱡᱟᱦᱟᱸ ᱦᱳᱭ ᱛᱚ, ᱦᱳᱭ᱾ ᱚᱱᱟ ᱠᱟᱛᱷᱟ ᱫᱚ ᱦᱟᱯᱮ, ᱟᱹᱞᱤᱧ ᱞᱤᱧ ᱨᱚᱯᱚᱲ ᱠᱟᱱᱟ, ᱚᱱᱟ ᱛᱟᱞᱟᱨᱮ ᱟᱞᱚᱯᱮ ᱨᱚᱲᱟ, ᱮᱱᱟᱝ ᱯᱮ ᱞᱟᱹᱭ ᱠᱟᱜᱼᱟ᱾ ᱛᱚ ᱟᱞᱚᱯᱮ ᱨᱚᱲᱟ᱾ ᱛᱚ ᱩᱱᱤ ᱯᱷᱳᱱ ᱠᱮᱜᱼᱟ, ᱥᱩᱭᱤᱪ ᱚᱯᱷ ᱠᱟᱱᱟ᱾ ᱡᱚ ᱪᱷᱟᱲᱟ ᱟᱹᱵᱤᱱᱟᱜ ᱪᱟᱨᱡᱽ ᱵᱟᱹᱱᱩᱜᱼᱟ, ᱤᱭᱟᱹ ᱵᱟᱹᱱᱩᱜᱼᱟ᱾ ᱛᱚ ᱛᱤᱱ ᱡᱚᱠᱷᱟᱜ ᱵᱟᱭ ᱥᱩᱭᱤᱪ ᱚᱯᱷ ᱞᱮᱱᱟ, ᱟᱹᱞᱤᱧ ᱦᱚᱸᱞᱤᱧ ᱯᱷᱳᱱ ᱟᱠᱟᱫᱼᱟ, ᱢᱟᱹᱡᱷᱤ ᱵᱟᱵᱟᱭ ᱠᱚᱞ ᱟᱠᱟᱫᱼᱟ, ᱛᱚ ᱩᱱ ᱡᱚᱠᱷᱟᱜ ᱨᱤᱥᱤᱵᱷ ᱨᱮᱭᱟᱜ ᱵᱟᱝ ᱠᱟᱱᱟ ᱢᱮᱱᱛᱮ ᱠᱟᱨᱚᱱ ᱪᱮᱫ? ᱪᱮᱫᱟᱜ ᱵᱟᱵᱤᱱ ᱨᱤᱥᱤᱵᱷ ᱮᱫ ᱛᱟᱦᱮᱸᱫ? ᱮᱱᱟᱝ ᱨᱮ ᱪᱮᱫ ᱤᱧ ᱞᱟᱹᱭᱟ? ᱦᱚᱞᱟ ᱟᱹᱥᱟᱹᱲᱤᱭᱟᱹ ᱵᱚᱸᱜᱟ ᱛᱟᱦᱮᱸ ᱠᱟᱱᱟ, ᱢᱟᱲᱟᱝ ᱦᱤᱞᱳᱜ ᱠᱚᱨᱮᱱᱴ ᱵᱟᱭ ᱛᱟᱦᱮᱸ ᱠᱟᱱᱟ᱾ ᱟᱹᱞᱤᱧ ᱡᱮᱛᱮ ᱵᱮᱲᱮ ᱡᱟᱦᱮᱨ ᱠᱷᱚᱱ ᱞᱤᱧ ᱦᱮᱡ ᱮᱱᱟ, ᱢᱳᱵᱟᱭᱤᱞ ᱞᱤᱧ ᱵᱚᱥᱟᱭ ᱦᱚᱴᱚ ᱠᱟᱫᱟ, ᱟᱪᱪᱷᱟ᱾ ᱟᱹᱞᱤᱧ ᱫᱚ ᱵᱚᱸᱜᱟ ᱴᱷᱟᱶ ᱨᱮᱞᱤᱧ ᱛᱟᱦᱮᱸᱭᱮᱱᱟ᱾ ᱟᱪᱪᱷᱟ᱾ ᱵᱩᱡᱷᱟᱹᱣ ᱥᱮ? ᱟᱨ ᱚᱱᱟ ᱫᱚ ᱵᱷᱩᱞ ᱫᱚ ᱪᱮᱫ? ᱟᱹᱞᱤᱧ ᱫᱚ ᱚᱱᱟ ᱫᱚ ᱟᱹᱞᱤᱧ ᱞᱤᱧ ᱛᱟᱦᱮᱱᱟ, ᱯᱷᱳᱱ ᱡᱩᱫᱤ ᱟᱹᱞᱤᱧ ᱴᱷᱮᱱ ᱛᱟᱦᱮᱱᱟ ᱱᱚᱝᱠᱟ, ᱪᱮᱫᱟᱜ ᱵᱟᱹᱞᱤᱧ ᱨᱤᱥᱤᱵᱷᱟ? ᱟᱨ ᱵᱟᱠᱷᱟᱱ ᱱᱩᱠᱩ ᱦᱚᱲ ᱯᱮ ᱠᱩᱞᱤ ᱫᱟᱲᱮᱭᱟᱠᱚᱣᱟ᱾ ᱨᱚᱯᱚᱲ ᱜᱮ ᱱᱟᱦᱟᱜ ᱵᱟᱭ ᱦᱩᱭ ᱫᱟᱲᱮᱭᱟᱜᱼᱟ᱾ ᱚᱱᱟ ᱠᱷᱟᱹᱛᱤᱨ ᱛᱮ ᱦᱚᱯᱚᱱ ᱠᱚ ᱢᱩᱥᱠᱤᱞᱚᱜ ᱠᱟᱱᱟ᱾ ᱟᱨ ᱱᱚᱣᱟ ᱥᱟᱺᱜᱤᱧ ᱡᱤᱱᱤᱥ ᱠᱟᱱᱟ, ᱟᱨ ᱟᱹᱰᱤ ᱜᱟᱱ ᱡᱤᱱᱤᱥ ᱟᱨᱮᱧᱡᱽᱢᱮᱱᱴ ᱠᱟᱛᱮ ᱦᱩᱭᱩᱜ ᱠᱟᱱᱟ ᱪᱮ᱾ ᱯᱮᱲᱟ ᱦᱚᱸ ᱥᱟᱺᱜᱤᱧ ᱠᱚᱨᱮ ᱠᱷᱚᱱ ᱦᱮᱡ ᱟᱠᱟᱱᱟ, ᱟᱠᱚ ᱠᱚᱥᱴᱚᱜ ᱠᱟᱱᱟ ᱠᱚ, ᱠᱷᱚᱨᱪᱚ ᱯᱚᱛᱨᱚ ᱴᱟᱭᱤᱢ ᱟᱨ ᱱᱚᱣᱟ ᱯᱟᱥᱴᱟ ᱢᱟᱹᱡᱷᱤ ᱟᱹᱣᱨᱤ ᱠᱤᱱ ᱜᱚᱴᱟ ᱨᱮᱜᱮ ᱦᱟᱹᱱᱤ ᱢᱟᱹᱡᱷᱤ ᱛᱟᱹᱠᱤᱱ ᱫᱚ ᱰᱮᱴ ᱫᱚᱠᱤᱱ ᱯᱷᱟᱭᱱᱟᱞ ᱟᱠᱟᱫ ᱜᱮᱭᱟ᱾ ᱢᱟᱱᱟ ᱵᱟᱝᱠᱷᱟᱱ ᱱᱚᱣᱟ ᱠᱚᱲᱟ ᱯᱟᱥᱴᱟ ᱟᱥᱟᱢᱤ ᱟᱨ ᱠᱩᱲᱤ ᱯᱟᱥᱴᱟ ᱨᱤᱱᱤᱡ ᱟᱥᱟᱢᱤ ᱟᱨ ᱠᱩᱲᱤ ᱯᱟᱥᱴᱟ ᱨᱤᱱᱤᱡ ᱢᱟᱹᱡᱷᱤ ᱵᱟᱵᱟ ᱫᱚ ᱢᱮᱱᱟᱜ ᱜᱮᱭᱟ, ᱠᱤᱱᱛᱩ ᱠᱚᱲᱟ ᱯᱟᱥᱴᱟ ᱨᱤᱱᱤᱡ ᱢᱟᱹᱡᱷᱤ ᱵᱟᱵᱟ ᱫᱚ ᱵᱟᱭ ᱛᱟᱦᱮᱸ ᱠᱟᱱᱟ᱾ ᱠᱤᱱᱛᱩ ᱰᱮᱴ ᱫᱚᱠᱚ ᱯᱷᱟᱭᱱᱟᱞ ᱟᱠᱟᱫ ᱜᱮᱭᱟ ᱮᱱᱨᱮᱦᱚᱸ ᱛᱟᱦᱮᱸ᱾ ᱟᱨ ᱱᱤᱛᱚᱜ ᱦᱟᱹᱱᱤ ᱢᱮᱱᱟ ᱡᱮ ᱟᱹᱞᱤᱧ ᱫᱚ ᱢᱟᱹᱡᱷᱤ ᱵᱟᱵᱟ ᱥᱟᱞᱟᱜ ᱜᱮᱞᱤᱧ ᱠᱚᱱᱯᱷᱟᱨᱢᱟ, ᱩᱱᱤ ᱥᱟᱞᱟᱜ ᱞᱤᱧ ᱠᱚᱱᱯᱷᱟᱨᱢᱟ, ᱩᱱᱤ ᱥᱟᱞᱟᱜ ᱜᱮᱞᱤᱧ ᱛᱟᱯᱟᱢᱟ᱾ ᱢᱟᱱᱮ ᱟᱫᱚ ᱱᱩᱭ ᱵᱟᱝ ᱠᱟᱛᱮ ᱟᱹᱠᱤᱱ ᱪᱮᱫ ᱞᱮᱠᱟ ᱨᱮ ᱰᱮᱴ ᱠᱤᱱ ᱤᱭᱟᱹ ᱫᱟᱲᱮᱭᱟᱜᱼᱟ, ᱢᱟᱱᱮ ᱠᱤᱱ ᱰᱮᱴ ᱠᱤᱱ ᱮᱢ ᱫᱟᱲᱮᱭᱟᱜᱼᱟ? ᱢᱟᱱᱮ ᱟᱞᱮ ᱦᱚᱸ ᱡᱮᱦᱮᱛᱩ ᱥᱳᱥᱟᱞ ᱢᱤᱰᱤᱭᱟ ᱟᱸᱡᱚᱢ ᱧᱟᱢ ᱠᱟᱛᱮ ᱞᱮ ᱦᱮᱡ ᱮᱱᱟ᱾ ᱠᱟᱛᱷᱟ ᱦᱩᱭᱩᱜ ᱠᱟᱱᱟ, ᱟᱵᱚ ᱦᱚᱸ ᱱᱚᱣᱟ ᱥᱳᱥᱟᱞ ᱢᱤᱰᱤᱭᱟ ᱱᱩᱱᱟᱹᱜ ᱛᱮᱜᱮ ᱵᱮᱱ ᱨᱚᱲ ᱠᱮᱫ ᱠᱷᱟᱱ ᱚᱱᱟ ᱜᱟᱱ ᱠᱚᱜᱼᱟ᱾ ᱪᱮᱫᱟᱜ ᱟᱞᱮ ᱦᱚᱸᱞᱮ ᱟᱪᱪᱷᱟ᱾ ᱦᱩᱭᱩᱜ ᱠᱟᱱᱟ, ᱟᱠᱚ ᱥᱟᱶᱛᱮ ᱚᱱᱟ ᱦᱚᱸᱞᱮ ᱡᱟᱦᱟᱸ ᱛᱤᱱᱟᱹᱜ ᱠᱚ ᱠᱟᱛᱷᱟ ᱨᱮᱦᱚᱸ ᱮᱸᱰᱮ ᱜᱮ᱾ ᱱᱤᱱᱟᱹᱜ ᱟᱹᱵᱤᱱ ᱩᱱᱠᱩ ᱡᱩᱫᱤ ᱵᱟᱠᱚ ᱦᱮᱡ ᱠᱚᱜᱼᱟ ᱥᱮ ᱠᱚᱲᱟ ᱯᱟᱥᱴᱟ ᱨᱮ, ᱮᱱᱠᱷᱟᱱ ᱟᱯᱮ ᱱᱚᱰᱮᱱᱤᱡ ᱢᱟᱹᱡᱷᱤ ᱵᱟᱵᱟ ᱪᱮᱫ ᱮ ᱢᱮᱱ ᱠᱮᱭᱟ? ᱠᱚᱲᱟ ᱯᱟᱥᱴᱟ ᱨᱮ ᱵᱟᱠᱚ ᱦᱮᱡ ᱞᱮᱱᱟ, ᱢᱟᱱᱮ ᱩᱱᱠᱩ ᱫᱚ ᱟᱞᱮᱭᱟᱜ ᱠᱟᱛᱷᱟ ᱨᱮ ᱵᱟᱠᱚ ᱨᱮᱵᱮᱱ ᱠᱟᱱᱟ᱾ ᱚᱱᱠᱟ ᱠᱮᱭᱟ ᱵᱤᱱ, ᱡᱮᱦᱮᱛᱩ ᱱᱚᱣᱟ ᱥᱳᱥᱟᱞ ᱢᱤᱰᱤᱭᱟ ᱛᱮ ᱟᱹᱵᱤᱱᱟᱜ ᱠᱟᱛᱷᱟ ᱵᱟᱵᱤᱱ ᱨᱟᱠᱟᱵ᱾ ᱟᱨ ᱢᱟᱲᱟᱝ ᱨᱮᱫᱚ ᱫᱤᱥᱚᱢ ᱦᱚᱲ ᱵᱤᱱ ᱞᱟᱹᱭᱟᱫ ᱠᱚᱣᱟ, ᱩᱠᱩ ᱩᱠᱩ ᱛᱮ ᱱᱩᱭ ᱵᱤᱱ ᱢᱟᱱᱟ ᱠᱮᱫᱮᱭᱟ, ᱟᱞᱚ ᱯᱮ ᱦᱤᱡᱩᱜᱼᱟ, ᱵᱟᱭ ᱦᱤᱡᱩᱜᱼᱟ, ᱜᱟᱞᱢᱟᱨᱟᱣ᱾ ᱩᱠᱩ ᱛᱮᱫᱚ ᱵᱟᱝᱟ, ᱚᱱᱠᱟ ᱞᱮᱠᱟ ᱦᱩᱭᱱᱟ᱾ ᱥᱳᱥᱟᱞ ᱢᱤᱰᱤᱭᱟ ᱛᱮ ᱡᱩᱫᱤ ᱟᱡ ᱮ ᱞᱟᱹᱭ ᱠᱮᱭᱟ, ᱜᱚᱢᱠᱮ, ᱚᱱᱠᱟ ᱜᱮ ᱦᱩᱭᱩᱜ ᱠᱟᱱᱟ᱾ ᱚᱱᱠᱟ ᱫᱚ ᱵᱟᱹᱵᱤᱱ ᱦᱟᱱᱟ ᱡᱮᱴᱟ ᱥᱳᱥᱟᱞ ᱢᱤᱰᱤᱭᱟ ᱛᱮ ᱞᱟᱹᱭ ᱠᱮᱭᱟ, ᱱᱚᱣᱟ ᱪᱮᱫᱟᱜ ᱵᱟᱭ ᱞᱟᱹᱭ ᱫᱟᱲᱮᱭᱟᱜᱼᱟ? ᱵᱟ, ᱠᱮᱱᱥᱮᱞ ᱟᱠᱟᱫ ᱨᱮ ᱡᱟᱦᱟᱸ ᱜᱮ ᱟᱨᱮ ᱪᱟᱥ ᱫᱤᱱ ᱠᱟᱱᱟ, ᱱᱚᱰᱮ ᱦᱚᱲ ᱠᱟᱹᱢᱤ ᱵᱟᱲᱟ ᱠᱟᱛᱮ ᱫᱩᱲᱩᱵ ᱟᱵᱚᱱ ᱥᱮ, ᱵᱟᱠᱚ ᱥᱚᱢᱚᱭᱚᱜ ᱠᱟᱱ ᱠᱷᱟᱹᱛᱤᱨ ᱟᱡ ᱮ ᱯᱳᱥᱴᱯᱳᱱ ᱠᱮᱫᱟ᱾ ᱟᱨ ᱚᱱᱟ ᱢᱟ ᱟᱡ ᱦᱚᱸ ᱵᱟᱲᱟᱭ ᱜᱮᱭᱟ, ᱵᱟᱨᱥᱤᱧ ᱢᱟᱲᱟᱝ ᱨᱮᱜᱮ ᱛᱚ ᱠᱚ ᱱᱮᱰᱟ ᱟᱨ ᱦᱚᱞᱟ ᱥᱮᱛᱟᱜ ᱨᱮ ᱞᱟᱹᱭ ᱟᱠᱟᱫ, ᱩᱱᱤ ᱢᱟᱹᱡᱷᱤ ᱢᱟ ᱵᱟᱯᱮ ᱠᱩᱞᱤᱭᱮ ᱠᱟᱱ ᱫᱚ, ᱟᱹᱵᱤᱱ ᱚᱠᱟ ᱞᱮᱠᱟ ᱵᱤᱱ ᱠᱩᱞᱤ ᱠᱟᱱᱟ? ᱩᱱᱤ ᱢᱟᱹᱡᱷᱤ ᱠᱩᱞᱤᱭᱮ ᱵᱤᱱ ᱥᱮ᱾ ᱱᱩᱭ ᱢᱟᱹᱡᱷᱤ ᱫᱚᱞᱤᱧ ᱵᱟᱰᱟᱭᱟ᱾ ᱚᱠᱟ ᱞᱮᱠᱟ ᱵᱤᱱ ᱠᱩᱞᱤ? ᱢᱟᱥᱮ ᱠᱩᱞᱤ, ᱢᱟ ᱢᱟᱹᱡᱷᱤ ᱵᱟᱵᱟ ᱞᱟᱹᱭ ᱵᱤᱱ᱾ ᱟᱪᱪᱷᱟ, ᱧᱮᱞ ᱢᱮ, ᱱᱚᱣᱟ ᱠᱚ ᱱᱮᱰᱟ ᱠᱮᱭᱟ ᱵᱟᱨᱥᱤᱧ ᱜᱟᱱ ᱢᱟᱲᱟᱝ ᱨᱮ᱾ ᱱᱩᱭ ᱢᱟᱹᱡᱷᱤ, ᱵᱟᱝᱟ, ᱢᱟᱹᱡᱷᱤ ᱡᱩᱫᱤ ᱢᱮᱛᱟ ᱵᱤᱱᱟ, ᱚᱸᱰᱮ ᱠᱷᱚᱱ ᱫᱚ ᱢᱮᱱ ᱞᱮᱠᱷᱟᱱ ᱢᱟᱹᱡᱷᱤ ᱢᱟ ᱪᱮ ᱵᱟᱝ, ᱢᱟᱹᱡᱷᱤ, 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 ᱟᱹᱵᱤᱱ ᱢᱟᱹᱡᱷᱤ ᱵᱤᱱ ᱢᱟᱱᱟᱣ ᱟᱠᱟᱫᱮᱭᱟ ᱪᱮ ᱵᱟᱝ? ᱥᱟᱺᱜᱤᱧ ᱠᱷᱚᱱ᱾ ᱟᱹᱵᱤᱱ ᱢᱟᱹᱡᱷᱤ ᱠᱩᱞᱤ ᱠᱟᱛᱮ ᱢᱟᱱᱟᱣ ᱟᱠᱟᱫ ᱠᱚᱣᱟ, ᱟᱨᱦᱚᱸ ᱱᱚᱝᱠᱟ ᱵᱟᱨ ᱵᱟᱨ ᱱᱚᱡᱚᱨ ᱦᱚᱡᱚᱨ ᱠᱟᱛᱷᱟ ᱫᱚ ᱱᱚᱰᱮ ᱱᱚᱝᱠᱟᱜ ᱠᱟᱱᱟ᱾ ᱞᱟᱹᱭ ᱟᱠᱟᱫᱮᱭᱟ, ᱩᱱᱤ ᱦᱚᱸᱭ ᱢᱮᱛᱟ ᱠᱚ ᱠᱟᱱᱟ᱾ ᱥᱳᱥᱟᱞ ᱢᱤᱰᱤᱭᱟ ᱛᱮ ᱟᱲᱟᱜ ᱟᱠᱟᱱᱟ ᱪᱮ, ᱚᱱᱟ ᱟᱸᱡᱚᱢ ᱛᱮ ᱦᱚᱲ ᱠᱚ ᱦᱮᱡ ᱟᱠᱟᱱᱟ᱾ ᱡᱚᱛᱚ ᱦᱚᱲ ᱠᱟᱹᱴᱤᱡ ᱵᱟᱹᱵᱤᱱ ᱞᱟᱹᱭ ᱛᱟᱵᱚᱱ ᱠᱟᱱᱟ, ᱥᱳᱥᱟᱞ ᱢᱤᱰᱤᱭᱟ ᱜᱮᱵᱤᱱ ᱞᱟᱹᱭ ᱠᱮᱫᱟ᱾ ᱜᱚᱢᱠᱮ, ᱟᱨᱮ ᱥᱳᱥᱟᱞ ᱢᱤᱰᱤᱭᱟ ᱠᱟᱛᱷᱟ᱾ ᱜᱟᱯᱟ ᱟᱞᱚ ᱯᱮ ᱦᱤᱡᱩᱜᱼᱟ, ᱛᱮᱦᱮᱧᱤᱧ ᱯᱷᱳᱱᱟᱢᱟ᱾ ᱟᱢ ᱦᱮᱸᱭᱟᱢ ᱠᱤ? ᱟᱨᱮ ᱚᱱᱠᱟ ᱫᱚ ᱟᱹᱰᱤ ᱜᱟᱱ ᱡᱟᱭᱜᱟ ᱯᱳᱥᱴᱯᱳᱱ ᱟᱠᱟᱱᱟ᱾ ᱦᱟᱯᱮ ᱱᱟ, ᱧᱮᱞ ᱵᱮ, ᱵᱟᱯᱞᱟ ᱯᱳᱥᱴᱯᱳᱱ ᱟᱠᱟᱱᱟ, ᱡᱟᱦᱟᱱᱟᱜ ᱢᱤᱴᱤᱝ ᱯᱳᱥᱴᱯᱳᱱ ᱟᱠᱟᱱᱟ, ᱯᱳᱥᱴᱯᱳᱱ ᱨᱮᱱᱟᱜ ᱱᱟᱣᱟ ᱠᱟᱛᱷᱟ ᱫᱚ ᱵᱟᱝ ᱠᱟᱱᱟ᱾ ᱟᱹᱵᱤᱱ ᱦᱚᱸ ᱵᱚᱲᱪᱚᱲ ᱵᱤᱱ ᱢᱮᱱᱟ, ᱚᱱᱟ ᱢᱟᱹᱡᱷᱤ ᱟᱠᱷᱲᱟ ᱠᱟᱱᱟ, ᱢᱟᱹᱡᱷᱤ ᱟᱠᱷᱲᱟ ᱞᱮᱠᱟ ᱨᱚᱲ ᱵᱤᱱ, ᱦᱮᱸ ᱥᱮ? ᱵᱟᱠᱷᱟᱱ ᱫᱚ ᱦᱟᱹᱱᱤ ᱪᱮᱫ ᱞᱮᱠᱟ ᱢᱮᱱ ᱠᱮᱜᱼᱟ, ᱢᱟᱹᱡᱷᱤ ᱵᱮᱜᱚᱨ ᱟᱹᱞᱤᱧ ᱫᱚ ᱢᱟᱹᱡᱷᱤ ᱢᱟᱹᱡᱷᱤ ᱞᱤᱧ ᱧᱟᱯᱟᱢ ᱟᱠᱟᱱᱟ, ᱢᱟᱹᱡᱷᱤ ᱢᱟᱹᱡᱷᱤ ᱞᱤᱧ ᱠᱟᱛᱷᱟ᱾ ᱢᱮᱱᱠᱷᱟᱱ ᱵᱤᱱᱟᱹ ᱢᱟᱹᱡᱷᱤ ᱛᱮ ᱦᱟᱹᱱᱤ ᱮᱠᱞᱟ ᱢᱟᱹᱡᱷᱤ ᱪᱮᱫ ᱞᱮᱠᱟ ᱨᱮ ᱠᱚᱱᱴᱨᱳᱞ? ᱟᱨᱮ ᱱᱩᱭ ᱢᱟ ᱢᱟᱹᱡᱷᱤ ᱴᱷᱮᱱ ᱜᱮ ᱯᱷᱳᱱ ᱟᱠᱟᱫ ᱫᱚ, ᱪᱮᱫ ᱞᱮᱠᱟ ᱵᱤᱱ ᱵᱩᱡᱷᱟᱹᱣ ᱠᱟᱱᱟ? ᱩᱱᱤ ᱢᱟᱹᱡᱷᱤ ᱞᱟᱹᱭ ᱨᱩᱣᱟᱹᱲ, ᱢᱟᱱᱮ ᱱᱮᱰᱟ ᱠᱚ ᱜᱚᱴᱟ ᱠᱮᱜᱼᱟ ᱪᱮᱫ ᱞᱮᱠᱟ ᱨᱮ? ᱚᱱᱟ ᱠᱟᱛᱷᱟᱧ ᱢᱮᱱ᱾ ᱰᱟᱭᱨᱮᱠᱴ ᱩᱱᱟᱹᱜ ᱥᱚᱢᱚᱭ ᱠᱤᱱ ᱢᱮᱛᱟ ᱫᱮᱭᱟ, "ᱟᱪᱪᱷᱟ ᱵᱟᱵᱟ, ᱟᱹᱵᱤᱱ ᱫᱚ ᱦᱟᱸᱰᱮ ᱨᱮᱱ ᱠᱟᱱᱟ ᱵᱤᱱ, ᱩᱱᱤ ᱢᱟᱹᱡᱷᱤ ᱵᱟᱭ ᱢᱮᱱ ᱞᱮᱫ, ᱪᱮᱫ ᱞᱮᱠᱟ ᱨᱮᱵᱤᱱ ᱵᱩᱡᱷᱟᱹᱣ ᱧᱟᱢᱟ? ᱚᱱᱟ ᱫᱚ ᱩᱱᱤ ᱢᱟᱹᱡᱷᱤ ᱢᱮᱱ ᱨᱮᱱᱟᱜ ᱠᱟᱛᱷᱟ᱾ ᱟᱯᱮ ᱱᱟ ᱵᱚᱭᱦᱟ ᱟᱸᱡᱚᱢ ᱵᱤᱱ᱾ ᱚᱱᱟ ᱫᱚ ᱩᱱᱤ ᱡᱚ ᱢᱟᱹᱡᱷᱤ ᱦᱩᱱᱟᱹᱝ ᱩᱱᱤ ᱢᱮᱱᱟ, ᱪᱮᱫ ᱞᱮᱠᱟ ᱵᱤᱱ ᱯᱳᱥᱴᱯᱳᱱ ᱠᱮᱜᱼᱟ, ᱩᱱᱤ ᱢᱟᱹᱡᱷᱤ ᱢᱮᱱ ᱨᱮᱱᱟᱜ ᱠᱟᱛᱷᱟ ᱠᱟᱱᱟ᱾ ᱟᱹᱵᱤᱱ ᱨᱮᱱᱟᱜ ᱢᱮᱱ ᱨᱮᱱᱟᱜ ᱠᱟᱛᱷᱟ ᱫᱚ ᱵᱟᱝ ᱠᱟᱱᱟ᱾ ᱟᱹᱵᱤᱱ ᱦᱩᱱᱟᱹᱝ ᱟᱹᱥᱟᱹᱢᱤ ᱠᱟᱱᱟ ᱵᱤᱱ, ᱩᱱᱤ ᱦᱩᱱᱟᱹᱝ ᱢᱟᱹᱡᱷᱤ ᱢᱮᱱ ᱫᱟᱲᱮᱭᱟᱜᱼᱟ ᱞᱮ᱾ ᱟᱹᱵᱤᱱ ᱢᱟᱹᱡᱷᱤ ᱮᱴᱟᱜ ᱥᱮᱫ ᱵᱤᱱ ᱢᱮᱱᱮᱜᱼᱟ ᱪᱮ? ᱟᱫᱚ ᱮᱴᱟᱜ ᱥᱮᱫ ᱫᱚ ᱵᱟᱝ, ᱟᱸᱡᱚᱢ ᱯᱮ᱾ ᱦᱤᱡᱩᱜ ᱢᱟᱲᱟᱝ ᱱᱤᱛᱚᱜ ᱮ ᱵᱟᱝᱟ, ᱟᱹᱵᱤᱱ ᱪᱮᱫ ᱵᱤᱱ ᱪᱮᱠᱟᱭᱟ ᱢᱟᱥᱮ? ᱱᱩᱭ ᱢᱟᱹᱡᱷᱤ ᱱᱤᱛᱚᱜ ᱮ ᱵᱟᱝᱟ, ᱟᱹᱵᱤᱱ ᱚᱠᱚᱭ ᱤᱫᱤ ᱠᱟᱛᱮ ᱡᱚᱵᱚᱨ ᱯᱮ ᱟᱹᱜᱩ ᱠᱟᱫᱮᱭᱟ? ᱠᱟᱛᱷᱟ ᱫᱚ ᱦᱩᱭᱩᱜ ᱠᱟᱱᱟ, ᱮᱱᱟᱱ ᱨᱮ ᱞᱟᱹᱭ ᱠᱮᱫ ᱦᱟᱸᱰᱮ ᱜᱮ ᱩᱱᱤ ᱦᱟᱺᱰᱤ ᱯᱮ ᱪᱟᱴ ᱞᱮᱫᱮ ᱠᱷᱟᱱ ᱫᱚ ᱩᱱᱤ ᱥᱳᱥᱟᱞ ᱢᱤᱰᱤᱭᱟ ᱨᱮᱞᱮ ᱧᱮᱞ ᱟᱠᱟᱫᱼᱟ, ᱫᱤᱱ ᱦᱤᱞᱳᱜ ᱜᱟᱞᱢᱟᱨᱟᱣ ᱠᱟᱛᱷᱟ ᱫᱚ ᱦᱩᱭᱩᱜ ᱠᱟᱱᱟ, ᱵᱚᱭᱦᱟ, ᱟᱹᱵᱤᱱ ᱢᱟᱹᱡᱷᱤ ᱵᱟᱵᱟ ᱦᱚᱸᱵᱤᱱ ᱥᱳᱥᱟᱞ ᱢᱤᱰᱤᱭᱟ ᱢᱟᱫᱽᱫᱷᱚᱢ ᱛᱮ, ᱟᱨᱮ ᱢᱟᱹᱡᱷᱤ ᱵᱟᱵᱟ ᱪᱮᱫᱟᱜ ᱵᱤᱱ ᱯᱳᱥᱴᱯᱳᱱ ᱠᱮᱫᱟ, ᱩᱱᱤ ᱦᱚᱸᱵᱤᱱ ᱤᱭᱟᱹ ᱫᱟᱲᱮᱭᱟᱜ ᱠᱟᱱᱟ᱾ ᱡᱟᱦᱟᱸ ᱞᱮᱠᱟ ᱠᱤ ᱦᱚᱞᱟ ᱥᱮ ᱢᱟᱦᱱᱫᱮᱨ ᱦᱤᱞᱳᱜ ᱱᱟᱜ ᱦᱚᱞᱟ ᱥᱮᱛᱟᱜ, ᱦᱚᱞᱟ ᱥᱮᱛᱟᱜ᱾ ᱩᱱᱠᱤᱱ ᱱᱟᱜ ᱚᱠᱚᱭ ᱵᱮᱝᱜᱚᱞ ᱨᱤᱱᱤᱡ ᱦᱚᱲ ᱢᱮᱱᱟᱜ ᱠᱤᱱᱟ, ᱡᱟᱦᱟᱸᱭ ᱱᱟᱜ ᱯᱷᱳᱱ ᱨᱮᱠᱚᱨᱰᱤᱝ ᱵᱷᱟᱭᱨᱟᱞ ᱞᱮᱱᱟ, ᱠᱤ ᱱᱚᱝᱠᱟ ᱞᱟᱹᱭ ᱟᱠᱟᱫ ᱠᱤᱱ ᱠᱤ ᱞᱟᱥᱴ ᱡᱩᱱ ᱢᱟᱥ ᱨᱚᱡᱚ ᱨᱮ ᱱᱟᱜ, ᱱᱤᱭᱟᱹ ᱨᱚᱡᱚ ᱨᱮᱜᱮ ᱱᱟᱜ ᱠᱩᱲᱤ ᱚᱲᱟᱜ ᱠᱷᱚᱱ ᱫᱚ ᱟᱹᱵᱤᱱ ᱫᱚᱠᱚ ᱞᱟᱹᱭ ᱟᱠᱟᱫ ᱵᱤᱱᱟ ᱥᱮ? ᱡᱮ ᱱᱚᱝᱠᱟ ᱱᱚᱝᱠᱟ ᱱᱤᱭᱟᱹ ᱢᱟᱥ ᱫᱚ, ᱱᱤᱭᱟᱹ ᱡᱟᱦᱟᱸ ᱡᱩᱱ ᱯᱟᱨᱚᱢᱮᱱ, ᱩᱱ ᱡᱚᱠᱷᱟᱜ ᱜᱮᱠᱚ ᱞᱟᱹᱭ ᱟᱠᱟᱫᱼᱟ ᱛᱚ, ᱵᱟᱝᱟ ᱱᱚᱣᱟ ᱡᱤᱱᱤᱥ ᱵᱚᱱ ᱫᱩᱲᱩᱵ ᱠᱟᱛᱮ ᱵᱚᱱ ᱪᱷᱤᱸᱰᱟᱹᱣᱟ᱾ ᱥᱮ ᱛᱤᱥ ᱠᱚ ᱞᱟᱹᱭ ᱟᱠᱟᱫ ᱵᱤᱱᱟ? ᱠᱩᱲᱤ ᱚᱲᱟᱜ ᱠᱷᱚᱱ ᱥᱮᱱ ᱠᱟᱛᱮ ᱟᱹᱵᱤᱱ ᱴᱷᱮᱱ ᱠᱚ ᱞᱟᱹᱭ ᱞᱮᱫ ᱫᱚ ᱡᱮ ᱱᱚᱝᱠᱟ ᱯᱨᱚᱵᱞᱮᱢ ᱥᱮᱱᱚᱜ ᱠᱟᱱᱟ, ᱱᱚᱣᱟ ᱵᱚᱱ ᱪᱷᱤᱸᱰᱟᱹᱣᱟ ᱠᱤ ᱫᱩᱲᱩᱵ ᱟᱵᱚᱱ, ᱡᱟᱦᱟᱱᱟᱜ ᱵᱚᱱ ᱢᱤᱫᱴᱟᱝ ᱵᱚᱱ ᱯᱷᱚᱭᱥᱟᱞᱟᱭᱟ᱾ ᱦᱳᱭ, ᱱᱚᱣᱟ ᱨᱚᱡᱚ ᱢᱟᱥ, ᱨᱚᱡᱚ ᱢᱟᱥ ᱫᱚ ᱵᱟᱝ, ᱦᱟᱱᱟ ᱢᱟᱲᱟᱝ ᱢᱟᱥ᱾ ᱢᱟᱲᱟᱝ, ᱨᱚᱡᱚ ᱢᱟᱲᱟᱝ ᱢᱟᱥ᱾ ᱦᱳᱭ᱾ ᱦᱳᱭ, ᱡᱤᱱᱤᱥ ᱱᱚᱝᱠᱟᱜ ᱠᱟᱱᱟ ᱥᱮ, ᱱᱤᱛᱚᱝ ᱚᱱᱮ ᱡᱟᱦᱟᱸ ᱟᱹᱵᱤᱱ ᱨᱮᱠᱚᱨᱰᱤᱝ ᱟᱡ ᱯᱟᱨᱢᱤᱥᱚᱱ ᱵᱤᱱ ᱮᱢᱟ ᱫᱮᱭᱟ, ᱟᱠᱚ ᱥᱮᱫ ᱨᱚᱡᱚ ᱵᱟᱭ ᱦᱩᱭᱩᱜ ᱠᱟᱱᱟ᱾ ᱦᱚᱲ ᱫᱚ ᱪᱮᱫ ᱠᱚ ᱵᱩᱡᱷᱟᱹᱣ ᱮᱱᱟ? ᱦᱟᱯᱮ, ᱦᱟᱯᱮ, ᱦᱟᱯᱮ᱾ ᱦᱚᱲ ᱫᱚ ᱪᱮᱫ ᱠᱚ ᱵᱩᱡᱷᱟᱹᱣ ᱮᱱᱟ? ᱱᱩᱠᱩ ᱫᱚ ᱟᱹᱰᱤ ᱥᱮᱫᱟᱭ ᱨᱮ ᱞᱚᱵᱚ ᱛᱟᱠᱚ ᱚᱲᱟᱜ ᱨᱮᱫᱚ ᱠᱷᱚᱵᱚᱨ ᱠᱚ ᱵᱷᱮᱡᱟ ᱟᱠᱟᱫᱼᱟ, ᱭᱟ ᱢᱟᱹᱡᱷᱤ ᱵᱟᱵᱟ ᱠᱚᱠᱚ ᱵᱷᱮᱡᱟ ᱟᱠᱟᱫᱼᱟ, ᱟᱠᱚ ᱤᱱᱴᱟᱨᱮᱥᱴᱮᱰ ᱵᱟᱹᱱᱩᱜ ᱠᱚᱣᱟ᱾ ᱟᱨ ᱛᱮᱦᱮᱧ ᱦᱚᱸ ᱫᱷᱚᱨᱚ ᱟᱞᱮ ᱵᱟᱞᱮ ᱦᱮᱡ ᱠᱚᱜᱼᱟ ᱥᱮ, ᱮᱱᱠᱷᱟᱱ ᱫᱚ ᱱᱚᱣᱟ ᱜᱮ ᱦᱚᱲ ᱠᱚ ᱨᱚᱲ ᱠᱮᱭᱟ ᱡᱮ ᱵᱟᱝᱟ ᱩᱱᱠᱩᱣᱟᱜ ᱵᱷᱩᱞ ᱢᱮᱱᱟᱜᱼᱟ, ᱚᱱᱟ ᱠᱷᱟᱹᱛᱤᱨ ᱵᱟᱠᱚ ᱦᱤᱡᱩᱜ ᱠᱟᱱᱟ᱾ ᱚᱱᱟ ᱠᱷᱟᱹᱛᱤᱨ ᱟᱞᱮ ᱞᱮ ᱢᱮᱱ ᱠᱮᱫᱟ ᱡᱟᱦᱟᱸ ᱜᱮ ᱦᱩᱭᱮᱱ, ᱛᱟᱺᱜᱤᱭᱮᱭᱟ ᱵᱚᱱ, ᱢᱟᱹᱡᱷᱤ ᱦᱤᱡᱩᱜᱼᱟ, ᱛᱟᱨᱯᱚᱨᱮ ᱞᱮ ᱥᱮᱱᱚᱜᱼᱟ᱾ ᱛᱚ ᱱᱚᱣᱟ ᱠᱚ ᱟᱹᱰᱤ ᱜᱟᱱ ᱡᱤᱱᱤᱥ ᱢᱤᱥᱴᱮᱠᱚᱜ ᱠᱟᱱᱟ, ᱡᱟᱦᱟᱸ ᱫᱚ ᱤᱧᱟᱹᱜ ᱤᱢᱮᱡᱽ ᱪᱮᱛᱟᱱ ᱨᱮᱦᱚᱸ ᱤᱯᱷᱮᱠᱴ ᱯᱟᱲᱟᱜ ᱠᱟᱱᱟ, ᱵᱩᱡᱷᱟᱹᱣ ᱥᱮ? ᱡᱟᱦᱟᱸ ᱴᱷᱮᱱ ᱵᱷᱩᱞ ᱵᱟᱝ ᱛᱟᱦᱮᱸ ᱚᱸᱰᱮ ᱵᱷᱩᱞ ᱚᱰᱚᱠᱚᱜᱼᱟ᱾ ᱚᱱᱟᱜᱮ ᱠᱟᱛᱷᱟ᱾ ᱛᱚ ᱡᱟᱦᱟᱱᱟᱜ ᱜᱮ ᱚᱱᱟᱜᱮ ᱟᱯᱮ ᱪᱮᱛᱟᱱ ᱨᱮ᱾ ᱚᱱᱟ ᱛᱮᱦᱮᱧ ᱫᱚ ᱟᱹᱣᱨᱤ᱾ ᱟᱫᱚ ᱩᱱᱤ ᱜᱮ ᱵᱟᱹᱱᱩᱜ᱾ ᱚᱠᱚᱭ ᱫᱚ ᱟᱫᱚ ᱤᱫᱤ ᱠᱟᱛᱮ ᱪᱟᱞᱟᱜᱼᱟ? ᱟᱫᱚ ᱢᱟᱹᱡᱷᱤ ᱟᱭᱳ ᱠᱟᱱᱟ ᱛᱚ, ᱮᱱᱠᱷᱟᱱ ᱢᱮᱱ ᱜᱮᱭᱟ, ᱢᱟᱹᱡᱷᱤ ᱟᱭᱳ ᱠᱟᱱᱟ ᱛᱚ, ᱢᱮᱱ ᱜᱮᱭᱟ ᱪᱮ ᱵᱟᱝ? ᱚ, ᱟᱪᱪᱷᱟ, ᱟᱪᱪᱷᱟ᱾ ᱡᱟᱦᱟᱱᱟᱜ ᱡᱤᱱᱤᱥ ᱚᱱᱟ ᱫᱚ ᱵᱟᱝᱟ, ᱟᱨ ᱱᱚᱝᱠᱟ ᱵᱚᱱ ᱠᱟᱛᱷᱟᱜᱼᱟ, ᱡᱚᱛᱚ ᱦᱚᱲ ᱵᱚᱱ ᱛᱷᱤᱨ ᱧᱚᱜᱚᱜᱼᱟ᱾ ᱟᱹᱞᱤᱧ ᱢᱤᱫᱴᱟᱝ ᱞᱤᱧ ᱢᱮᱱᱟ, ᱫᱩᱲᱩᱵ ᱠᱟᱛᱮ ᱜᱮᱞᱤᱧ ᱢᱮᱱᱟ᱾ ᱟᱨ ᱱᱚᱰᱮ ᱫᱚ ᱢᱟ ᱵᱤᱪᱟᱹᱨ ᱢᱟ ᱵᱟᱹᱱᱩᱜ ᱟᱹᱱᱤᱡ᱾ ᱦᱟᱯᱮ, ᱱᱟᱥᱮᱱᱟᱜ ᱵᱚᱱ ᱛᱷᱤᱨ ᱧᱚᱜᱚᱜ ᱜᱮᱭᱟ᱾ ᱟᱹᱞᱤᱧ ᱠᱩᱥᱤ ᱵᱟᱹᱞᱤᱧ ᱵᱩᱡᱷᱟᱹᱣᱮᱫᱼᱟ᱾ ᱡᱟᱦᱟᱸ ᱢᱟ ᱦᱩᱭ ᱟᱠᱟᱱ ᱜᱮᱭᱟ, ᱚᱱᱟ ᱫᱚ ᱯᱟᱨᱚᱢ ᱟᱠᱟᱱᱟ, ᱚᱱᱟ ᱫᱚ ᱵᱟᱵᱚᱱ ᱩᱭᱦᱟᱹᱨᱟ᱾ ᱱᱤᱛᱚᱜ ᱡᱮ ᱥᱟᱢᱟᱱᱟ ᱥᱮ ᱪᱮᱫ ᱡᱮ ᱦᱩᱭ ᱫᱟᱲᱮᱭᱟᱜᱼᱟ, ᱚᱱᱟ ᱪᱮᱛᱟᱱ ᱨᱮ ᱟᱵᱚ ᱢᱤᱫ ᱵᱟᱨ ᱠᱟᱛᱷᱟ ᱵᱚᱱ ᱠᱟᱛᱷᱟᱜ ᱠᱟᱱ ᱠᱷᱟᱱ ᱵᱚᱱ ᱠᱟᱛᱷᱟᱜ ᱢᱟ᱾ ᱟᱨ ᱱᱚᱣᱟ ᱟᱡᱮ ᱵᱟᱡᱮ ᱠᱟᱛᱷᱟ ᱫᱚ ᱵᱟᱵᱚᱱ ᱠᱟᱛᱷᱟᱜᱼᱟ᱾ ᱡᱟᱦᱟᱸᱭ ᱵᱚᱱ ᱨᱚᱯᱚᱲᱮᱱᱟ ᱵᱚᱱ ᱢᱤᱫ ᱵᱟᱨ ᱯᱚᱫ ᱨᱮᱦᱚᱸ, ᱡᱟᱦᱟᱸ ᱠᱚ ᱵᱟᱠᱚ ᱠᱩᱥᱤ ᱵᱟᱵᱚᱱ ᱵᱩᱡᱷᱟᱹᱣ ᱫᱟ, ᱤᱧ ᱢᱤᱫᱴᱟᱝ ᱯᱚᱫ ᱢᱤᱫ ᱵᱟᱨ ᱯᱚᱫᱤᱧ ᱢᱮᱱ ᱠᱮᱭᱟ, ᱟᱨ ᱢᱤᱫ ᱦᱚᱲ ᱵᱟᱭ ᱠᱩᱥᱤ ᱞᱮᱱᱟ, ᱩᱱᱤ ᱢᱤᱫ ᱵᱟᱨ ᱯᱚᱫᱮ ᱢᱮᱱ ᱠᱮᱭᱟ, ᱚᱱᱠᱟ ᱛᱮᱵᱚᱱ ᱨᱚᱯᱚᱲ ᱵᱟᱲᱟᱭ ᱜᱮᱭᱟ, ᱨᱚᱲ ᱵᱟᱲᱟ ᱠᱮᱭᱟ ᱵᱚᱱ᱾ ᱟᱫᱚ ᱚᱱᱟ ᱠᱚᱨᱮ ᱜᱮ ᱟᱹᱵᱤᱱ ᱱᱚᱰᱮ ᱜᱮ ᱢᱮᱱ ᱵᱤᱱ᱾ ᱟᱪᱪᱷᱟ, ᱩᱱᱤ ᱟᱹᱥᱟᱹᱢᱤ ᱢᱟ ᱦᱟᱸᱜ ᱵᱟᱹᱱᱩᱜ ᱜᱮᱭᱟ, ᱮᱱᱠᱷᱟᱱ ᱫᱚ ᱱᱤᱛᱚᱜ ᱢᱟ ᱵᱟᱹᱵᱤᱱ ᱴᱷᱟᱹᱣᱠᱟᱹ, ᱟᱸᱡᱚᱢ ᱧᱚᱜ ᱵᱤᱱ᱾ ᱱᱤᱛᱚᱜ ᱢᱟ ᱦᱟᱸᱜ ᱟᱹᱵᱤᱱ ᱦᱚᱸ ᱴᱷᱟᱹᱣᱠᱟᱹ ᱫᱚ ᱦᱟᱸᱜ ᱵᱟᱹᱵᱤᱱ ᱮᱢ ᱠᱮᱭᱟ᱾ ᱪᱮᱫ ᱪᱮᱠᱟ, ᱡᱮᱦᱮᱛᱩ ᱦᱟᱸᱜ ᱩᱱᱤ ᱟᱹᱥᱟᱹᱢᱤ ᱵᱟᱹᱱᱩᱜ᱾ ᱦᱳᱭ᱾ ᱠᱟᱛᱷᱟ ᱫᱚ ᱦᱟᱸᱜ ᱚᱸᱰᱮ ᱜᱮ ᱟᱨᱦᱚᱸ, ᱟᱨᱦᱚᱸ ᱚᱸᱰᱮ ᱜᱮ ᱠᱟᱛᱷᱟ ᱫᱚ᱾ ᱟᱨᱦᱚᱸ ᱩᱱᱤ ᱥᱟᱞᱟᱜ ᱵᱤᱱ ᱠᱟᱛᱷᱟ ᱞᱮᱱ ᱮᱱᱟᱝ ᱥᱮ ᱟᱹᱵᱤᱱ ᱦᱟᱸᱜ ᱮᱱᱟᱝ ᱥᱮ ᱱᱟᱦᱟᱜ ᱟᱹᱞᱤᱧ ᱦᱚᱸᱞᱤᱧ ᱮᱢ ᱫᱟᱲᱮᱭᱟᱜᱼᱟ᱾ ᱦᱳᱭ, ᱟᱫᱚ ᱟᱹᱵᱤᱱ ᱫᱚ ᱦᱟᱸᱜ ᱚᱠᱟ ᱞᱮᱠᱟ ᱵᱤᱱ ᱢᱮᱱ ᱫᱟᱲᱮᱭᱟᱜᱼᱟ, ᱵᱟᱝ ᱱᱤᱭᱟᱹ ᱦᱤᱞᱳᱜ ᱵᱚᱱ ᱠᱟᱛᱷᱟᱜᱼᱟ ᱢᱮᱱᱛᱮ? ᱚᱱᱮ ᱚᱱᱟ ᱛᱮᱜᱮ ᱱᱟᱦᱟᱜ ᱚᱱᱟ ᱰᱮᱴ ᱢᱟ ᱵᱟᱹᱵᱤᱱ ᱮᱢ ᱠᱮᱭᱟ᱾ ᱵᱟᱹᱞᱤᱧ ᱮᱢ ᱠᱮᱭᱟ᱾ ᱛᱚᱵᱮ ᱟᱹᱞᱤᱧᱟᱜ ᱢᱮᱱ ᱫᱚ ᱱᱚᱣᱟ ᱦᱩᱭᱩᱜ ᱠᱟᱱᱟ ᱡᱮ ᱩᱱᱤ ᱥᱟᱞᱟᱜ ᱟᱹᱵᱤᱱ ᱯᱩᱨᱟᱹ ᱠᱚᱱᱯᱷᱟᱨᱢ ᱞᱮᱱ ᱵᱤᱱ, ᱟᱨ ᱟᱞᱮ ᱵᱟᱰᱟᱭ ᱦᱚᱪᱚ ᱞᱮᱵᱤᱱ ᱛᱟᱵᱚᱱ᱾ ᱟᱨ ᱮᱱᱟᱝ ᱫᱚ ᱡᱟᱦᱟᱸ ᱥᱳᱥᱟᱞ ᱢᱤᱰᱤᱭᱟ ᱨᱮ ᱵᱟᱰᱟᱭ ᱠᱟᱛᱮ ᱞᱮ ᱦᱮᱡ ᱞᱮᱱᱟ, ᱟᱨ ᱟᱞᱮ ᱢᱟ ᱨᱩ ᱟᱸᱡᱚᱢ ᱛᱮᱞᱮ ᱥᱮᱴᱮᱨ ᱟᱠᱟᱱᱟ, ᱥᱟᱰᱮ ᱟᱸᱡᱚᱢ ᱛᱮᱜᱮ ᱠᱚ ᱢᱮᱱᱟ᱾ ᱛᱚᱵᱮ ᱚᱱᱟ ᱥᱟᱰᱮ ᱢᱟ ᱦᱟᱸᱜ ᱞᱩᱛᱩᱨ ᱨᱮᱢᱟ ᱨᱮᱵᱮᱫ ᱮᱱ ᱜᱮᱭᱟ᱾ ᱟᱫᱚ ᱟᱨ ᱫᱚᱦᱲᱟ ᱦᱚᱸ ᱟᱞᱮ ᱞᱮ ᱪᱟᱦᱟᱣᱟ ᱱᱚᱣᱟ ᱴᱚᱞᱟ ᱨᱮᱞᱮ ᱠᱚᱞᱥᱟ ᱧᱚᱜ ᱜᱮᱭᱟ, ᱚᱱᱟ ᱥᱟᱰᱮ ᱟᱸᱡᱚᱢ ᱛᱮ ᱡᱮᱛᱮ ᱨᱚᱢᱚᱡᱽ ᱜᱮ ᱟᱸᱡᱚᱢᱚᱜ ᱠᱟᱱᱟ᱾ ᱟᱞᱮ ᱦᱚᱸ ᱠᱚᱞᱥᱟ ᱵᱟᱲᱟ ᱧᱚᱜ ᱥᱟᱱᱟᱭᱮᱫ ᱞᱮᱜᱮᱭᱟ᱾ ᱟᱞᱮ ᱦᱚᱸ ᱱᱚᱝᱠᱟ ᱵᱟᱲᱟ ᱧᱚᱜ ᱞᱮᱯᱮ, ᱚᱱᱟ ᱠᱚᱜᱮ ᱞᱮ ᱟᱞᱮ ᱞᱮ ᱠᱷᱚᱡᱚᱜ ᱠᱟᱱᱟ᱾ ᱚᱱᱟᱜᱮ ᱩᱱᱤ ᱥᱟᱞᱟᱜ ᱠᱩᱥᱤ ᱠᱚ ᱴᱷᱟᱹᱣᱠᱟᱹ ᱠᱟᱛᱮ ᱟᱞᱮ ᱵᱟᱲᱟᱭ ᱦᱚᱪᱚ ᱞᱮ ᱵᱤᱱ᱾ ᱚᱠᱟ ᱞᱮᱠᱟ ᱛᱮᱵᱤᱱ ᱵᱟᱲᱟᱭ ᱦᱚᱪᱚ ᱞᱮᱭᱟ, ᱚᱱᱟ ᱫᱚ ᱟᱹᱵᱤᱱ ᱵᱤᱱ ᱵᱟᱲᱟᱭᱟ᱾ ᱟᱹᱰᱤ ᱥᱟᱨᱦᱟᱣ᱾ ᱢᱟᱹᱡᱷᱤ ᱢᱟᱹᱡᱷᱤ ᱠᱟᱛᱷᱟ᱾ ᱢᱟᱹᱡᱷᱤ ᱵᱟᱵᱟ, ᱡᱟᱦᱟᱸ ᱠᱚ ᱠᱟᱛᱷᱟ ᱱᱟᱦᱟᱜ ᱟᱞᱮ ᱤᱧ ᱛᱚ ᱦᱩᱰᱤᱧ ᱵᱚᱭᱦᱟ ᱠᱚᱠᱚ ᱨᱚᱲ ᱜᱮᱭᱟ, ᱚᱱᱟ ᱫᱚ ᱱᱚᱝᱠᱟ ᱡᱤᱱᱤᱥ ᱥᱮ, ᱡᱟᱦᱟᱸ ᱞᱮᱠᱟ ᱤᱧ ᱠᱞᱤᱭᱟᱨ ᱤᱧ ᱞᱟᱹᱭ ᱠᱮᱜᱼᱟ ᱡᱮ ᱱᱚᱝᱠᱟ ᱚᱱᱟ ᱠᱟᱹᱴᱤᱡ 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 ᱢᱤᱥᱴᱮᱠ ᱵᱟᱠᱷᱨᱟ ᱟᱹᱰᱤ ᱜᱟᱱ ᱡᱤᱱᱤᱥ ᱦᱩᱭᱩᱜ ᱠᱟᱱᱟ᱾ ᱟᱹᱠᱤᱱ ᱠᱚᱱᱯᱷᱟᱨᱢᱮᱥᱚᱱ ᱵᱟᱹᱠᱤᱱ ᱮᱢ ᱫᱟᱲᱮᱭᱟᱜᱼᱟ᱾ ᱚᱱᱟ ᱡᱤᱱᱤᱥ ᱠᱷᱟᱹᱛᱤᱨ ᱜᱮ ᱟᱞᱮ ᱫᱚᱞᱮ ᱨᱚᱲᱮᱜᱼᱟ᱾ ᱪᱮᱫᱟᱜ ᱥᱮ ᱱᱤᱛᱚᱝ ᱚᱱᱠᱟ ᱥᱤᱪᱩᱭᱮᱥᱚᱱ ᱨᱮᱞᱮ ᱛᱤᱸᱜᱩ ᱟᱠᱟᱱᱟ, ᱡᱟᱦᱟᱸ ᱫᱚ ᱠᱟᱹᱴᱤᱡ ᱠᱟᱹᱴᱤᱡ ᱠᱟᱛᱷᱟ ᱨᱮᱜᱮ ᱢᱚᱦᱟᱵᱷᱟᱨᱚᱛ ᱵᱮᱱᱟᱜ ᱠᱟᱱᱟ᱾ ᱛᱚ ᱚᱱᱟ ᱡᱤᱱᱤᱥ ᱫᱚ ᱟᱞᱮ ᱯᱟᱦᱴᱟ ᱦᱟᱸᱜ ᱫᱩᱠ ᱦᱚᱸ ᱟᱯᱮ ᱵᱩᱡᱷᱟᱹᱣ ᱧᱟᱢ ᱯᱮ᱾ ᱟᱨ ᱚᱱᱟ ᱜᱮ ᱦᱟᱸᱜ ᱟᱨ ᱪᱮᱫ ᱦᱚᱸ ᱵᱟᱝ᱾ ᱚᱱᱟ ᱠᱷᱟᱹᱛᱤᱨ ᱜᱮ ᱟᱡ ᱦᱚᱸ ᱢᱮᱱ ᱠᱮᱜᱼᱟ ᱡᱮ ᱢᱩᱪᱟᱹᱫ ᱫᱷᱟᱹᱵᱤᱡ ᱩᱱᱟᱹᱜ ᱠᱟᱛᱷᱟ ᱨᱚᱲ ᱠᱟᱛᱮ ᱟᱡ ᱠᱚᱱᱯᱷᱟᱨᱢᱮᱥᱚᱱ ᱵᱟᱭ ᱮᱢ ᱡᱟᱦᱟᱸ ᱜᱮ᱾ ᱛᱚ ᱚᱱᱟ ᱠᱟᱛᱷᱟ ᱠᱚᱫᱚ ᱱᱟᱜ ᱟᱞᱚ ᱯᱮ ᱟᱹᱲᱤᱥᱚᱜᱼᱟ᱾ ᱟᱪᱪᱷᱟ, ᱟᱹᱞᱤᱧ ᱢᱩᱪᱟᱹᱫ ᱥᱮᱫ ᱞᱟᱹᱜᱤᱫ ᱞᱤᱧ ᱪᱮᱥᱴᱟᱭᱮᱫᱼᱟ᱾ ᱟᱪᱪᱷᱟ, ᱠᱷᱟᱸᱰᱟ ᱜᱟᱹᱰᱭᱟᱹ ᱪᱮ ᱪᱮᱫ ᱠᱷᱚᱸᱰᱟ ᱜᱟᱹᱰᱭᱟᱹ? ᱠᱷᱚᱸᱰᱟ ᱜᱟᱹᱰᱭᱟᱹ ᱢᱟᱹᱡᱷᱤ ᱵᱟᱵᱟ ᱟᱨ ᱱᱚᱰᱮ ᱛᱩᱨᱥᱤ ᱜᱷᱩᱴᱩ ᱢᱟᱹᱡᱷᱤ ᱵᱟᱵᱟ᱾ ᱤᱧᱟᱹᱜ ᱱᱮᱦᱚᱨ ᱵᱮᱱᱟ, ᱟᱹᱵᱤᱱ ᱛᱟᱵᱚ ᱱᱚᱣᱟ ᱜᱟᱞᱢᱟᱨᱟᱣ ᱱᱤᱛᱚᱝ ᱠᱮᱪᱮᱫᱟ᱾ ᱟᱨᱦᱚᱸ ᱱᱚᱣᱟ ᱫᱚ ᱡᱮᱢᱚᱱ ᱟᱨ ᱦᱟᱸᱜ ᱢᱮᱱᱟᱜ ᱜᱮᱭᱟ ᱛᱟᱵᱚ᱾ ᱟᱨ ᱱᱩᱠᱤᱱ ᱢᱟᱹᱡᱷᱤ ᱵᱟᱵᱟᱧ ᱢᱮᱛᱟ ᱠᱤᱱᱟ, ᱛᱩᱨᱥᱤ ᱜᱷᱩᱴᱩ ᱢᱟᱹᱡᱷᱤ ᱵᱟᱵᱟ, ᱫᱩᱥᱨᱟᱹ ᱡᱩᱫᱤ ᱱᱮᱰᱟᱭᱟ, ᱡᱮᱢᱚᱱ ᱟᱞᱮ ᱠᱚ ᱟᱞᱚᱵᱤᱱ ᱡᱟᱫᱮ ᱛᱟᱸᱫᱮ ᱦᱚᱪᱚ ᱞᱮᱭᱟ᱾ ᱮᱱ ᱦᱤᱞᱳᱜ ᱫᱚ ᱡᱮᱢᱚᱱ ᱵᱚ ᱴᱷᱟᱹᱣᱠᱟᱹ ᱩᱛᱟᱹᱨ ᱢᱟ᱾ ᱱᱚᱣᱟ ᱡᱟᱦᱟᱸ ᱛᱤᱱᱟᱹᱜ ᱜᱟᱞᱢᱟᱨᱟᱣ ᱛᱟᱵᱚ, ᱪᱮᱫ ᱜᱟᱞᱢᱟᱨᱟᱣ ᱛᱟᱵᱚ, ᱚᱱᱟ ᱯᱷᱚᱲᱟ ᱯᱷᱚᱲᱚ ᱛᱮᱫ ᱵᱚ ᱧᱟᱢ ᱢᱟ᱾ ᱟᱨ ᱚᱨᱡᱚ ᱵᱚ ᱧᱟᱢ ᱢᱟ᱾ ᱟᱨ ᱵᱚᱱ ᱧᱟᱢ ᱫᱟᱲᱮᱭᱟᱜ ᱜᱮᱭᱟ, ᱟᱨ ᱵᱚᱱ ᱴᱷᱤᱠ ᱫᱟᱲᱮᱭᱟᱜ ᱜᱮᱭᱟ᱾ ᱟᱞᱚ ᱵᱚᱱ ᱩᱭᱦᱟᱹᱨᱚᱜ ᱢᱟ, ᱟᱵᱚ ᱡᱮᱴᱟ ᱜᱮᱵᱚᱱ ᱪᱤᱱᱛᱟᱹᱭᱮᱜᱼᱟ, ᱱᱚᱣᱟ ᱛᱮᱦᱮᱧ ᱢᱩᱪᱟᱹᱫᱚᱜᱼᱟ ᱪᱮ ᱵᱟᱝ, ᱜᱟᱯᱟ ᱢᱩᱪᱟᱹᱫᱚᱜᱼᱟ ᱪᱮ ᱵᱟᱝ, ᱱᱚᱣᱟ ᱫᱚ ᱵᱟᱝ ᱜᱮ᱾ ᱚᱱᱟ ᱵᱟᱵᱚᱱ ᱪᱤᱱᱛᱟᱹᱭᱟ, ᱟᱵᱚ ᱵᱚᱱ ᱥᱚᱢᱵᱷᱚᱵ ᱦᱚᱪᱚᱭᱟ᱾ ᱪᱮᱫ ᱪᱤᱠᱟᱹ ᱵᱟᱭ ᱥᱚᱢᱵᱷᱚᱵ? ᱥᱚᱢᱵᱷᱚᱵᱚᱜᱼᱟ᱾ ᱟᱨᱮ ᱵᱷᱟᱹᱭ, ᱡᱟᱦᱟᱸ ᱛᱤᱱᱟᱹᱜ ᱜᱮ ᱫᱩᱱᱤᱭᱟᱹ ᱨᱮ ᱵᱮᱥᱟᱜ ᱛᱤᱱᱟᱹᱜ ᱢᱮᱱᱟᱜᱼᱟ, ᱵᱟᱹᱲᱤᱡᱟᱜ ᱦᱚᱸ ᱩᱱᱟᱹᱜ ᱢᱮᱱᱟᱜᱼᱟ᱾ ᱛᱚᱵᱮ ᱱᱩᱠᱤᱱ ᱵᱮᱥ ᱟᱨ ᱵᱟᱹᱲᱤᱡ ᱤᱫᱤ ᱠᱟᱛᱮ ᱜᱮ ᱱᱚᱣᱟ ᱫᱩᱱᱤᱭᱟᱹ᱾ ᱛᱚᱵᱮ ᱪᱮᱫ ᱪᱤᱠᱟᱹ ᱛᱮᱦᱮᱧ ᱵᱟᱵᱚᱱ ᱥᱚᱢᱟᱫᱷᱟᱱ ᱫᱟᱲᱮᱭᱟᱜᱼᱟ? ᱚᱱᱮ ᱚᱱᱟᱜᱮ ᱜᱚᱢᱠᱮ, ᱢᱟᱱᱮ ᱵᱮᱥᱟᱜ ᱫᱚ ᱱᱟᱦᱟᱜ ᱠᱚᱢ ᱜᱮᱭᱟ, ᱡᱟᱦᱟᱱ ᱯᱷᱚᱲᱚ ᱨᱮᱜᱮ᱾ ᱛᱚᱵᱮ ᱨᱮᱦᱚᱸ ᱜᱮ, ᱟᱨᱮ ᱟᱵᱚ ᱱᱩᱱᱟᱹᱜ ᱥᱟᱸᱜᱮ ᱢᱮᱱᱟᱜ ᱵᱚᱱᱟ, ᱱᱚᱰᱮ ᱵᱤᱪᱟᱹᱨ ᱦᱚᱲ ᱦᱚᱸ ᱦᱮᱱᱟᱜ ᱵᱚᱱ ᱜᱮᱭᱟ, ᱤᱧ ᱵᱟᱝ ᱠᱟᱛᱮ ᱟᱨ ᱢᱤᱫ ᱦᱚᱲ ᱦᱮᱱᱟᱭ ᱜᱮᱭᱟ᱾ ᱟᱵᱚ ᱱᱤᱥᱪᱚᱭ, ᱛᱟ ᱵᱚᱞᱮ ᱡᱮ ᱚᱱᱟ ᱵᱷᱩᱞ ᱫᱚ ᱵᱷᱩᱞ ᱨᱮᱜᱮ ᱵᱚᱱ ᱫᱚᱦᱚ ᱠᱟᱜ᱾ ᱵᱟᱝ, ᱵᱷᱩᱞ ᱫᱚ ᱵᱷᱩᱞ ᱜᱮ ᱵᱟᱵᱚ ᱫᱚᱦᱚᱭᱟ᱾ ᱢᱟᱱᱮ ᱤᱧ ᱱᱚᱣᱟ ᱡᱤᱱᱤᱥᱴᱟ ᱵᱟᱹᱧ ᱥᱟᱞᱟ ᱫᱟᱲᱮᱭᱟᱜ ᱠᱟᱱᱟ, ᱛᱟᱵᱚ ᱥᱚᱢᱟᱡᱽ, ᱥᱚᱢᱟᱡᱽ ᱡᱮ ᱱᱚᱰᱮ, ᱦᱟᱯᱮ, ᱟᱨ ᱢᱤᱫᱴᱟᱝ ᱠᱟᱛᱷᱟ ᱞᱤᱧ ᱢᱮᱱᱟ, ᱟᱨ ᱢᱤᱫᱴᱟᱝ ᱠᱟᱛᱷᱟ ᱞᱤᱧ ᱨᱚᱲᱟ᱾ ᱱᱚᱰᱮ ᱫᱚ ᱱᱩᱠᱤᱱᱟᱜ ᱠᱟᱛᱷᱟ ᱥᱩᱢᱩᱝ ᱪᱮᱛᱟᱱ ᱨᱮᱫᱚ ᱵᱟᱝᱟ, ᱢᱤᱫᱴᱟᱝ ᱵᱚᱱ ᱧᱮᱞ ᱢᱟ, ᱟᱵᱚᱣᱟᱜ ᱥᱚᱢᱟᱡᱽ ᱦᱚᱸ ᱢᱤᱫᱴᱟᱝ ᱵᱟᱧᱪᱟᱣ᱾ ᱮᱦᱚᱵ ᱫᱚ ᱦᱩᱭᱩᱜ ᱠᱟᱱᱟ ᱤᱧ, ᱤᱧ ᱠᱷᱚᱱᱟᱜ ᱫᱚ ᱦᱩᱭᱮᱱᱟ ᱯᱚᱨᱤᱵᱟᱨ, ᱯᱚᱨᱤᱵᱟᱨ ᱠᱷᱚᱱᱟᱜ ᱫᱚ ᱥᱚᱢᱟᱡᱽ᱾ ᱡᱚᱵ ᱛᱚᱠ ᱥᱚᱢᱟᱡᱽ ᱦᱚᱸ ᱛᱟᱵᱚᱱ ᱵᱟᱧᱪᱟᱣ ᱫᱚᱦᱚ ᱢᱟ᱾ ᱚᱱᱠᱟ ᱞᱮᱠᱟ ᱡᱚᱛᱚ ᱦᱚᱲ ᱛᱮᱵᱚᱱ ᱧᱮᱞᱟ ᱪᱮ ᱪᱮᱥᱴᱟᱭᱟᱵᱚᱱ, ᱟᱫᱚ ᱵᱟᱭ ᱜᱟᱱᱚᱜ ᱠᱟᱱᱟ, ᱚᱸᱰᱮ ᱪᱮᱫ ᱪᱮᱠᱟ ᱵᱚᱱ ᱵᱟᱭ ᱜᱟᱱᱚᱜᱼᱟ, ᱪᱮᱫ ᱪᱮᱠᱟ ᱵᱟᱵᱚᱱ ᱜᱟᱱᱚᱜ, ᱪᱮᱫ ᱜᱟᱱ ᱦᱚᱪᱚᱭᱟᱵᱚᱱ, ᱚᱱᱟ ᱡᱚᱛᱚ ᱦᱚᱲ ᱵᱚᱱ ᱪᱮᱥᱴᱟᱭᱟ᱾ ᱟᱨ ᱡᱮ ᱟᱵᱚ ᱵᱟᱝᱟ ᱛᱚ ᱜᱷᱚᱱᱴᱟ ᱜᱷᱚᱱᱴᱟ ᱫᱷᱚᱨᱤ ᱫᱚ ᱵᱟᱝᱟ, ᱟᱵᱚ ᱦᱮᱡ ᱠᱷᱚᱱᱟᱜ ᱵᱚᱱ ᱠᱩᱞᱤ ᱠᱟᱱᱟ ᱠᱩᱲᱤ ᱠᱚᱲᱟ ᱪᱮᱫ ᱪᱮᱠᱟ ᱠᱟᱱᱟ, ᱱᱤᱥᱪᱚᱭ ᱵᱚᱱ ᱵᱩᱡᱷᱟᱹᱣᱮᱫ ᱜᱮᱭᱟ᱾ ᱟᱪᱪᱷᱟ, ᱚᱸᱰᱮ ᱚᱠᱟ ᱪᱮᱫ ᱵᱷᱩᱞ ᱮᱱᱟ, ᱚᱠᱟ ᱵᱮᱥ ᱮᱱᱟ, ᱚᱸᱰᱮ ᱱᱤᱥᱪᱚᱭ ᱵᱚᱱ ᱯᱨᱚᱢᱟᱬ ᱚᱰᱚᱠ ᱜᱮᱭᱟ᱾ ᱛᱚᱵᱮ ᱱᱚᱰᱮ ᱡᱮ ᱯᱟᱸᱡᱟ ᱠᱚ ᱦᱮᱡ ᱮᱱᱟ, ᱚᱱᱟ ᱵᱷᱤᱛᱨᱤ ᱨᱮ ᱡᱮᱛᱮ ᱜᱮ ᱦᱟᱸᱜ ᱡᱟᱦᱟᱸ ᱦᱩᱭ ᱟᱠᱟᱱᱟ, ᱠᱷᱮᱲᱚ ᱵᱷᱤᱛᱨᱤ ᱨᱮ, ᱚᱱᱟ ᱨᱤᱞ ᱡᱟᱦᱟᱸ ᱟᱹᱪᱩᱨ ᱟᱠᱟᱱ ᱵᱷᱤᱛᱨᱤ ᱨᱮ, ᱯᱷᱤᱞᱢ ᱡᱮᱴᱟ ᱠᱤ ᱥᱩᱴᱤᱝ ᱟᱠᱟᱱ ᱫᱚ, ᱚᱱᱟ ᱨᱤᱞ ᱟᱹᱪᱩᱨᱚᱜ ᱵᱷᱤᱛᱨᱤ ᱨᱮ ᱟᱵᱚ ᱱᱤᱥᱪᱚᱭ ᱵᱚᱱ ᱪᱤᱱᱛᱟᱹᱭ ᱜᱮᱭᱟ ᱚᱠᱟᱨᱮ ᱪᱮᱫ ᱪᱮᱠᱟ ᱟᱠᱟᱱᱟ, ᱚᱸᱰᱮ ᱠᱷᱚᱱ ᱵᱟᱪᱷᱟᱣ ᱚᱰᱚᱠᱟ᱾ ᱛᱚᱵᱮ ᱱᱩᱠᱤᱱᱟᱜ ᱵᱤᱱ ᱪᱮᱫ ᱪᱮᱠᱟ, ᱱᱚᱣᱟ ᱫᱚ ᱩᱱᱠᱤᱱ ᱵᱤᱱ ᱵᱟᱪᱷᱟᱣ ᱠᱤᱱᱟ, ᱱᱚᱣᱟ ᱱᱚᱰᱮ ᱫᱚ ᱵᱮᱥ ᱧᱚᱜ ᱟᱠᱟᱱ ᱜᱮᱭᱟ, ᱱᱚᱰᱮ ᱫᱚ ᱛᱟᱵᱤᱱ ᱵᱟᱹᱲᱤᱡ ᱮᱱ ᱜᱮᱭᱟ᱾ ᱱᱚᱰᱮ ᱧᱮᱧᱮᱞ ᱦᱚᱲ ᱫᱚ ᱚᱱᱟ ᱨᱤᱞ ᱫᱚ ᱱᱚᱰᱮ ᱫᱚ ᱛᱟᱠᱚ ᱵᱟᱠᱚ ᱠᱩᱥᱤᱭᱟᱜ ᱠᱟᱱᱟ, ᱛᱚᱵᱮ ᱱᱚᱰᱮ ᱫᱚᱠᱚ ᱠᱩᱥᱤᱭᱟᱜ ᱠᱟᱱᱟ᱾ ᱛᱚᱵᱮ ᱚᱱᱟ ᱵᱚᱱ ᱵᱟᱪᱷᱟᱣ ᱚᱰᱚᱠ ᱠᱤᱱᱟ, ᱪᱟᱵᱟᱜᱼᱟ ᱪᱮ ᱵᱟᱝᱟ, ᱪᱮᱫ ᱪᱮᱠᱟ ᱵᱟᱭ ᱪᱟᱵᱟᱜᱼᱟ? ᱪᱟᱵᱟᱜᱼᱟ᱾ ᱟᱨ ᱱᱚᱰᱮ ᱡᱩᱫᱤ ᱟᱨ ᱢᱤᱫᱴᱟᱝ ᱠᱟᱛᱷᱟᱧ ᱨᱚᱲᱟ, ᱛᱮᱦᱮᱧ ᱨᱮᱜᱮᱧ ᱨᱚᱲ ᱠᱟᱜᱼᱟ, ᱡᱮ ᱛᱮᱦᱮᱧ ᱡᱮ ᱡᱤᱫᱤᱭᱟᱭ ᱠᱚᱲᱟ ᱯᱟᱦᱴᱟ, ᱡᱤᱫᱤᱭᱟᱭ ᱠᱩᱲᱤ ᱯᱟᱦᱴᱟ, ᱚᱱᱟ ᱡᱤᱫᱤ ᱠᱷᱟᱱ ᱫᱚ ᱠᱮᱵᱮ ᱚᱱᱠᱟ ᱛᱮᱫᱚ ᱵᱟᱭ ᱢᱩᱪᱟᱹᱫᱚᱜᱼᱟ᱾ ᱡᱤᱫᱤ ᱫᱚ ᱱᱚᱰᱮ ᱫᱚ ᱚᱠᱚᱭ ᱦᱚᱸ ᱵᱟᱭ ᱦᱩᱭ ᱫᱟᱲᱮᱭᱟᱜᱼᱟ᱾ ᱥᱚᱢᱟᱡᱽ ᱢᱟᱱᱮ ᱥᱚᱢᱟᱡᱽ, ᱚᱠᱟ ᱜᱮ ᱠᱟᱛᱷᱟ ᱠᱟᱱᱟ, ᱚᱠᱟ ᱜᱮ ᱥᱟᱹᱨᱤ ᱠᱟᱱᱟ, ᱚᱱᱟ ᱜᱮᱵᱚᱱ ᱯᱨᱚᱢᱟᱬ ᱠᱟᱱᱟ᱾ ᱟᱨ ᱚᱱᱟ ᱪᱮᱛᱟᱱ ᱨᱮᱫᱚ ᱫᱤᱥᱚᱢ ᱦᱚᱲ ᱠᱚ ᱵᱟᱲᱟᱭ ᱫᱟᱲᱮᱭᱟᱜᱼᱟ, ᱵᱟᱝᱟ ᱵᱮᱥ ᱠᱚ ᱵᱤᱪᱟᱹᱨ ᱟᱠᱟᱫᱼᱟ ᱥᱮ ᱵᱟᱹᱲᱤᱡ ᱠᱚ ᱵᱤᱪᱟᱹᱨ ᱟᱠᱟᱫᱼᱟ᱾ ᱟᱨ ᱱᱩᱠᱤᱱᱟᱜ ᱠᱟᱛᱷᱟ ᱟᱸᱡᱚᱢ ᱛᱮᱫᱚ ᱟᱵᱚ ᱫᱚ 10 ᱫᱤᱱ ᱦᱚᱸ ᱫᱩᱲᱩᱵ ᱦᱩᱭ ᱫᱟᱲᱮᱭᱟᱜᱼᱟ᱾ ᱵᱩᱡᱷᱟᱹᱣ ᱪᱮ ᱵᱟᱝᱟ ᱵᱚᱭᱦᱟ ᱠᱚ? ᱟᱵᱚ ᱫᱚ ᱚᱱᱠᱟ ᱞᱮᱠᱟ ᱵᱚᱱ ᱠᱟᱹᱢᱤᱭᱟ, ᱡᱮᱢᱤᱛᱤ ᱟᱵᱚ ᱫᱚ ᱮᱠᱫᱚᱢ ᱥᱤᱠᱨᱮᱴ ᱠᱟᱛᱷᱟ ᱵᱚᱱ ᱯᱟᱱᱛᱮᱭᱟ, ᱥᱤᱠᱨᱮᱴ ᱠᱟᱛᱷᱟ ᱵᱚᱱ ᱠᱟᱛᱷᱟᱜᱼᱟ, ᱟᱨ ᱡᱟ ᱚᱠᱟ ᱦᱩᱭᱩᱜ ᱨᱮᱭᱟᱜ ᱠᱟᱛᱷᱟ ᱚᱱᱟ ᱵᱚᱱ ᱦᱩᱭ ᱦᱚᱪᱚᱭᱟ᱾ ᱟᱨ ᱱᱚᱰᱮ ᱪᱮᱫ ᱪᱮᱠᱟ ᱥᱚᱢᱚᱭ ᱞᱟᱜᱟᱜ? ᱟᱫᱚ ᱟᱵᱚ ᱛᱮᱜᱮ ᱡᱩᱫᱤ ᱥᱩᱛᱟᱹᱢ ᱚᱱᱠᱟ ᱜᱮ ᱜᱟᱹᱨᱩ ᱜᱷᱟᱹᱱᱴᱩᱣᱟ ᱠᱟᱱᱟ, ᱚᱱᱟ ᱜᱮ ᱵᱚᱲᱦᱮ ᱵᱚᱱ ᱟᱹᱲᱡᱷᱟᱹᱣ ᱠᱷᱟᱱ ᱫᱚ ᱟᱫᱚ ᱚᱠᱚᱭ ᱨᱟᱲᱟ ᱟᱵᱚᱱᱟ? ᱚᱱᱟ ᱫᱚ ᱨᱟᱲᱟᱭᱟᱵᱚᱱ᱾ ᱚᱱᱟ ᱫᱚ ᱨᱟᱲᱟᱭᱟᱵᱚᱱ᱾ ᱦᱳᱭ᱾ ᱡᱟᱦᱟᱸᱭ ᱜᱟᱹᱨᱩ ᱜᱷᱟᱹᱱᱴᱩ ᱠᱟᱱᱟ, ᱚᱱᱟ ᱫᱚ ᱨᱟᱲᱟᱭᱟ᱾ ᱦᱳᱭ᱾ ᱢᱟ, ᱤᱱᱟᱹ ᱜᱮ ᱟᱹᱞᱤᱧ ᱫᱚᱞᱤᱧ ᱢᱮᱱ ᱠᱮᱜᱼᱟ᱾ ᱟᱨ ᱢᱟ, ᱟᱹᱵᱤᱱ ᱫᱚ ᱟᱹᱵᱤᱱ ᱜᱮ ᱜᱟᱯᱟᱞᱢᱟᱨᱟᱣ ᱵᱤᱱ᱾ ᱪᱟᱵᱟᱭᱟᱵᱚᱱ᱾ ᱪᱟᱵᱟᱭᱟᱵᱚᱱ, ᱪᱟᱵᱟᱭᱮᱱᱟ ᱵᱚᱭᱦᱟ᱾ ᱛᱟᱯᱚᱨᱮ ᱢᱤᱫᱴᱟᱝ ᱡᱤᱱᱤᱥ, ᱫᱷᱚᱨᱚ ᱱᱟᱹᱠᱤᱱ ᱠᱷᱚᱸᱰᱟᱜᱟᱹᱲᱤᱭᱟᱹ ᱢᱟᱹᱡᱷᱤ ᱵᱟᱵᱟ, ᱨᱟᱠᱟᱵ ᱮᱱ ᱛᱮᱜᱮ ᱥᱮ ᱤᱭᱟᱹᱭᱮᱱᱟ, ᱴᱷᱟᱠᱮ ᱠᱷᱚᱸᱰᱟᱜᱟᱹᱲᱤᱭᱟᱹ ᱢᱟᱹᱡᱷᱤ ᱵᱟᱵᱟ, ᱱᱤᱱᱟᱹᱜ ᱟᱹᱵᱤᱱ ᱟᱹᱠᱤᱱ ᱡᱩᱫᱤ ᱠᱤᱱ ᱪᱟᱦᱮᱫ ᱠᱷᱟᱱ ᱤᱫᱤ ᱫᱟᱲᱮᱭᱟᱜᱼᱟ᱾ ᱫᱷᱚᱨᱚ ᱟᱹᱵᱤᱱ ᱵᱤᱱ ᱢᱮᱱᱮᱜᱼᱟ, ᱡᱟᱦᱟᱸᱧ ᱟᱹᱵᱤᱱᱟᱜ ᱢᱟᱱᱮ ᱤᱧ ᱤᱧᱟᱹᱜ ᱚᱱᱛᱚᱨ ᱠᱷᱚᱱᱤᱧ ᱵᱤᱪᱟᱹᱨᱮᱜᱼᱟ, ᱟᱹᱵᱤᱱ ᱦᱟᱸᱜ ᱞᱚᱥ ᱵᱤᱱ ᱢᱮᱱᱮᱜᱼᱟ, ᱞᱚᱥ ᱫᱚ ᱥᱟᱦᱟᱣ ᱞᱮ ᱮᱱᱟᱝ ᱜᱮᱵᱤᱱ ᱚᱨᱡᱚ ᱫᱚᱵᱤᱱ ᱧᱟᱢᱟ᱾ ᱚᱱᱟ ᱠᱚᱫᱚ ᱟᱞᱚᱵᱤᱱ ᱪᱤᱱᱛᱟᱹ, ᱫᱩᱥᱨᱟᱹ ᱫᱷᱟᱣ ᱡᱮᱢᱚᱱ ᱟᱵᱚ ᱵᱚ ᱯᱩᱨᱟᱹ ᱵᱚ ᱵᱤᱪᱟᱹᱨᱟ, ᱯᱩᱨᱟᱹ ᱵᱤᱪᱟᱹᱨᱟ, ᱴᱷᱟᱹᱣᱠᱟᱹ ᱛᱮᱫ ᱵᱚ ᱵᱤᱪᱟᱹᱨ ᱥᱟᱞᱟ ᱛᱩᱫᱟ᱾ ᱟᱨ ᱱᱩᱠᱤᱱᱟᱜ ᱥᱚᱝᱥᱟᱨ ᱜᱷᱟᱨᱚᱸᱡᱽ ᱡᱚᱲᱟᱣ ᱟᱵᱚ ᱪᱮᱫ ᱞᱮᱠᱟᱨᱮ ᱪᱤᱠᱟᱹᱭᱟᱵᱚᱱ, ᱚᱱᱟ ᱫᱚ ᱛᱮᱦᱮᱧ ᱨᱮᱫᱚ ᱦᱟᱸᱜ ᱵᱟᱵᱚᱱ ᱢᱮᱱ ᱫᱟᱲᱮᱭᱟᱜᱼᱟ᱾ ᱡᱚᱲᱟᱣ ᱟᱵᱚᱱ ᱪᱮ ᱨᱟᱹᱯᱩᱫᱚᱜᱼᱟ, ᱚᱱᱟ ᱫᱚ ᱦᱟᱸᱜ ᱵᱟᱭ ᱢᱮᱱᱚᱜᱚᱜᱼᱟ᱾ ᱵᱟᱭ ᱢᱮᱱᱚᱜᱚᱜᱼᱟ᱾ ᱚᱱᱟ ᱵᱤᱪᱟᱹᱨ ᱪᱮᱛᱟᱱ ᱨᱮ ᱦᱟᱸᱜ ᱵᱚᱱ ᱧᱮᱞᱟ᱾ ᱚᱱᱟᱜᱤᱧ ᱢᱮᱱᱮᱫ, ᱡᱚᱲᱟᱣ ᱟᱵᱚ ᱪᱮᱫ ᱵᱚ ᱪᱤᱠᱟᱹᱭᱟ, ᱤᱱᱟᱹ ᱦᱤᱞᱳᱜ ᱱᱟᱦᱟᱜ ᱴᱷᱟᱹᱣᱠᱟᱹᱜᱼᱟ᱾ ᱟᱨ ᱱᱤᱛᱚᱝ ᱫᱚ ᱩᱥᱟᱹᱨᱟ ᱱᱟᱦᱟᱜ ᱯᱟᱥᱴᱟ ᱨᱮᱭᱟᱜ ᱥᱚᱢᱚᱭ ᱵᱟᱹᱱᱩᱜ ᱜᱮᱭᱟ, ᱪᱮᱫ ᱞᱮᱠᱟ ᱨᱮᱵᱚ ᱴᱷᱟᱹᱣᱠᱟᱹ, ᱵᱟᱵᱚ ᱴᱷᱟᱹᱣᱠᱟᱹ ᱫᱟᱲᱮᱭᱟᱜᱼᱟ᱾ ᱟᱫᱚ ᱱᱤᱛᱚᱝ ᱮᱱᱟᱱ ᱨᱮ ᱢᱮᱱ ᱠᱮᱫ ᱞᱮᱠᱟ, ᱢᱟ ᱡᱚᱦᱟᱨ ᱵᱮᱵᱚᱦᱟᱨ ᱵᱟᱲᱟ ᱠᱟᱛᱮ ᱛᱮᱦᱮᱧ ᱫᱚᱵᱚ ᱤᱭᱟᱹᱭᱟ, ᱢᱩᱪᱟᱹᱫᱟᱵᱚ᱾ ᱟᱨ ᱤᱱᱟᱹ ᱦᱤᱞᱳᱜ ᱱᱩᱠᱤᱱ ᱢᱟᱹᱡᱷᱤ ᱵᱟᱵᱟ ᱱᱮᱰᱟ ᱠᱤᱱ ᱜᱚᱸᱰᱟ ᱠᱤᱱ ᱮᱢᱟ, ᱤᱱᱟᱹ ᱱᱮᱰᱟ ᱜᱚᱸᱰᱟ ᱨᱮ ᱟᱯᱮ ᱡᱚᱛᱚ ᱦᱚᱲ ᱛᱟᱵᱚ ᱦᱤᱡᱩᱜ ᱯᱮ ᱟᱨ ᱛᱚᱯᱟᱜᱟ᱾ ᱵᱟᱝᱟ, ᱠᱩᱞᱤ ᱞᱮᱠᱷᱟᱱ ᱫᱚ ᱟᱯᱮ ᱠᱩᱠᱞᱤ ᱫᱚ ᱢᱩᱪᱟᱹᱫ᱾ ᱵᱟᱝᱟ, ᱢᱤᱫᱴᱟᱝ ᱠᱩᱠᱞᱤ ᱫᱚ ᱢᱩᱪᱟᱹᱫ᱾ ᱢᱤᱫᱴᱟᱝ ᱠᱩᱠᱞᱤ ᱫᱚ ᱢᱩᱪᱟᱹᱫ᱾ ᱠᱟᱹᱴᱤᱡ ᱛᱩᱞᱩᱡ ᱠᱟᱹᱡ᱾ ᱵᱟᱱᱟᱨ ᱢᱟᱹᱡᱷᱤ ᱠᱤᱱ ᱡᱚᱯᱟᱨ ᱵᱤᱱ ᱵᱮᱯᱟᱨ ᱢᱮ, ᱠᱩᱞᱤ ᱠᱩᱯᱞᱤ ᱦᱳᱭ, ᱠᱷᱟᱱ ᱛᱮᱦᱮᱧ ᱫᱚ ᱱᱤᱱᱟᱹᱜ ᱨᱮᱜᱮ ᱵᱚ ᱴᱷᱟᱠᱮᱫ ᱠᱮᱜᱼᱟ᱾ ᱥᱟᱜᱮᱱᱚᱜᱼᱟ᱾ ᱛᱮᱦᱮᱧ ᱫᱚ ᱱᱤᱱᱟᱹᱜ ᱨᱮᱜᱮ ᱵᱚ ᱴᱷᱟᱠᱮᱫ ᱠᱮᱜᱼᱟ᱾ ᱚᱱᱟ ᱫᱚ ᱠᱩᱞᱤ ᱠᱩᱯᱞᱤ ᱦᱟᱯᱮᱱ ᱫᱤᱱ ᱨᱮ ᱡᱟᱦᱟᱱᱟᱜ ᱵᱚ ᱴᱷᱟᱹᱣᱠᱟᱹᱭ ᱢᱟ ᱢᱮᱱᱛᱮ ᱵᱚ ᱴᱷᱟᱹᱣᱠᱟᱹᱭ ᱢᱟ᱾ ᱟᱨ ᱱᱚᱝᱠᱟ ᱵᱚ ᱦᱟᱹᱱᱤ ᱞᱟᱹᱭᱟ ᱢᱮᱫᱟ, ᱱᱟᱹᱭ ᱞᱟᱹᱭᱟ ᱢᱮᱫᱟ, ᱛᱤᱱᱟᱹᱜ ᱜᱷᱟᱹᱲᱤᱡ ᱱᱚᱝᱠᱟ ᱵᱚ ᱫᱩᱲᱩᱵ ᱠᱚᱜᱼᱟ? ᱤᱱᱟᱹ ᱜᱮ ᱠᱩᱞᱤ ᱠᱩᱯᱞᱤ ᱫᱚ, ᱚᱱᱟ ᱫᱚ᱾ ᱤᱧ ᱱᱮᱦᱚᱨᱚᱜ ᱠᱟᱱᱟ᱾ ᱢᱟ ᱛᱚᱵᱮ ᱡᱚᱦᱟᱨ ᱜᱮ᱾ ᱛᱷᱩᱠᱟᱹᱢ ᱠᱟᱜ ᱵᱟᱝᱟ, ᱟᱵᱚ ᱞᱚᱵᱚ ᱵᱟᱹᱵᱩ, ᱩᱱᱤ ᱵᱟᱹᱵᱩ ᱵᱚᱱ ᱠᱩᱞᱤ ᱧᱚᱜᱮᱭᱟ, ᱯᱟᱪᱷᱮ ᱟᱵᱚ ᱵᱮᱠᱟᱨ ᱵᱚᱱ ᱡᱷᱟᱢᱮᱞᱟᱜ ᱠᱟᱱᱟ᱾ ᱯᱟᱪᱷᱮ ᱢᱮᱱᱠᱷᱟᱱ ᱤᱧ ᱫᱚ ᱤᱫᱤ ᱜᱤᱧ ᱦᱮᱡ ᱟᱠᱟᱱᱟ᱾ ᱮᱱᱠᱷᱟᱱ ᱚᱱᱟ ᱵᱮᱠᱟᱨ ᱵᱚᱱ ᱠᱩᱲᱤ ᱵᱟᱹᱱᱩᱜ ᱫᱚ ᱚᱠᱚᱭ ᱤᱫᱤ? ᱦᱳᱭᱛᱳ, ᱠᱩᱲᱤ ᱵᱟᱹᱱᱩᱜ ᱮᱱᱠᱷᱟᱱ ᱯᱟᱪᱷᱮ ᱵᱟᱝ, ᱚᱸᱰᱮ ᱯᱚᱨᱮ ᱟᱵᱚᱣᱟᱜ ᱵᱟᱵᱚ ᱨᱚᱲ ᱫᱟᱲᱮᱭᱟᱜ ᱠᱟᱱᱟ᱾ ᱚᱱᱮ ᱵᱟᱹᱠᱤᱱ ᱢᱮᱱ ᱠᱟᱜ, ᱚᱠᱚᱭᱤᱧ ᱤᱫᱤᱭᱮᱭᱟ ᱛᱚᱵᱮ ᱢᱟ? ᱭᱟ, ᱠᱩᱲᱤ ᱜᱮ ᱵᱟᱹᱱᱩᱜ ᱜᱮ᱾ ᱟᱫᱚ ᱢᱟ ᱚᱠᱟ ᱞᱮᱠᱟᱢ ᱢᱮᱱᱟ ᱢᱟ? ᱚᱱᱟ ᱫᱚ ᱥᱟᱸᱜᱮᱭᱟ᱾ ᱚᱸᱰᱮ ᱛᱟᱞᱟᱛᱮ ᱦᱩᱱᱟᱹᱝ ᱥᱮᱱ ᱠᱟᱛᱮ ᱵᱟᱱᱟᱨ ᱢᱟᱹᱡᱷᱤ ᱢᱟᱹᱡᱷᱤ ᱡᱚᱯᱟᱨ ᱧᱚᱜ᱾ ᱟᱹᱵᱤᱱ ᱢᱟᱵᱤᱱ ᱴᱷᱤᱠ ᱜᱮ ᱫᱚ ᱱᱟᱦᱟᱜ᱾ ᱢᱟᱹᱡᱷᱤ ᱢᱟᱹᱡᱷᱤ᱾ ᱢᱟᱹᱱ ᱪᱮᱫ ᱫᱚᱨᱠᱟᱨ? ᱟᱵᱚ ᱚᱠᱟ ᱞᱮᱠᱟ ᱵᱚ ᱡᱚᱦᱟᱨᱟ? ᱚᱱᱟ ᱡᱚᱦᱟᱨ ᱪᱮᱫ ᱫᱚᱨᱠᱟᱨ? ᱟᱵᱚ ᱱᱚᱝᱠᱟ ᱵᱚ ᱡᱚᱦᱟᱨᱟ, ᱱᱚᱝᱠᱟ ᱱᱮᱛᱟ ᱡᱚᱦᱟᱨ ᱞᱮᱠᱟ ᱫᱚ ᱵᱟᱝ᱾ ᱟᱵᱚ ᱫᱚ ᱮᱥ ᱡᱚᱦᱟᱨ ᱜᱮᱵᱚ ᱡᱚᱦᱟᱨ ᱱᱚᱝᱠᱟ ᱛᱮ᱾ ᱛᱮᱦᱮᱧ ᱫᱚ ᱛᱟᱞᱟᱝ ᱛᱷᱟᱠᱮᱫ ᱮᱱᱟ᱾ ᱦᱟᱯᱮᱱ ᱫᱤᱱ ᱨᱮ ᱱᱚᱣᱟ ᱠᱟᱛᱷᱟ ᱫᱚᱞᱟᱝ ᱴᱷᱟᱹᱣᱠᱟᱹᱭ ᱜᱮᱭᱟ ᱢᱮᱱᱛᱮ᱾ ᱚᱱᱟ ᱦᱤᱥᱟᱹᱵ ᱡᱚᱦᱟᱨ᱾ ᱛᱟᱞᱟᱝ ᱦᱟᱸᱜ ᱦᱩᱰᱤᱧ ᱫᱷᱟᱨᱟ ᱜᱮᱭᱟ᱾ ᱟᱨ ᱡᱩᱫᱤ ᱥᱟᱹᱜᱟᱹᱭ ᱛᱟᱹᱵᱤᱱ ᱢᱮᱱᱟᱜᱼᱟ, ᱠᱟᱠᱟ ᱯᱩᱛᱨᱟ, ᱠᱟᱠᱟ ᱯᱩᱛᱨᱟ ᱡᱚᱦᱟᱨ᱾ ᱵᱟᱝ, ᱢᱟᱹᱡᱷᱤ ᱫᱚ ᱢᱟᱹᱡᱷᱤ ᱞᱮᱠᱟ ᱜᱮ ᱡᱚᱦᱟᱨ᱾ ᱟᱭ ᱦᱳᱯ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱫᱚ ᱟᱯᱮ ᱯᱮ ᱵᱩᱡᱷᱟᱹᱣ ᱧᱟᱢ ᱫᱟᱲᱮᱭᱟᱫᱟ ᱥᱤᱪᱩᱭᱮᱥᱚᱱ, ᱱᱚᱣᱟ ᱥᱤᱪᱩᱭᱮᱥᱚᱱ ᱨᱮ ᱪᱮᱫ ᱦᱩᱭᱱᱟ, ᱪᱮᱫ ᱞᱮᱠᱟᱭᱮᱱᱟ᱾ ᱪᱮᱫᱟᱜ ᱥᱮ ᱛᱮᱦᱮᱧᱟᱜ ᱱᱚᱣᱟ ᱵᱷᱤᱰᱤᱭᱳ ᱫᱚ ᱱᱟᱦᱟᱜ ᱟᱹᱰᱤ ᱜᱮ ᱞᱚᱝ ᱦᱩᱭᱱᱟ᱾ ᱟᱨ ᱱᱤᱡᱮᱨ ᱛᱮᱦᱚᱸ ᱱᱟᱦᱟᱜ ᱚᱯᱤᱱᱤᱭᱚᱱ ᱵᱟᱹᱧ ᱮᱢ ᱛᱟᱵᱚᱱᱟ᱾ ᱪᱮᱫᱟᱜ ᱥᱮ ᱱᱚᱣᱟ ᱵᱷᱤᱰᱤᱭᱳ ᱟᱹᱰᱤ ᱞᱚᱝ ᱜᱮ ᱱᱟᱦᱟᱜ ᱦᱩᱭᱱᱟ᱾ ᱚᱠᱚᱭ ᱠᱚᱫᱚ ᱱᱟᱦᱟᱜ ᱯᱮ ᱢᱮᱱᱟ ᱡᱮ ᱱᱚᱣᱟ ᱵᱷᱤᱰᱤᱭᱳ ᱠᱚᱯᱤ ᱠᱟᱛᱮ ᱜᱮ ᱱᱚᱰᱮ ᱞᱟᱜᱟᱣ ᱮᱫᱟ ᱟᱨ ᱩᱫᱩᱜ ᱟᱫ ᱵᱚᱱᱟᱭ, ᱟᱡ ᱫᱚ ᱪᱮᱫ ᱦᱚᱸ ᱵᱟᱭ ᱨᱚᱲ ᱞᱮᱫᱟ᱾ ᱟᱨ ᱜᱟᱛᱮ ᱠᱚ ᱱᱟᱦᱟᱜ ᱟᱹᱰᱤ ᱞᱚᱝ ᱦᱚᱸ ᱵᱷᱤᱰᱤᱭᱳ ᱵᱮᱱᱟᱣ ᱮᱱᱟ᱾ ᱟᱵᱚ ᱱᱤᱛᱚᱝ ᱢᱤᱫᱴᱮᱱ ᱜᱮ ᱧᱮᱧᱮᱞ ᱨᱮᱭᱟᱜ ᱟᱨ ᱵᱩᱡᱷᱟᱹᱣ ᱨᱮᱭᱟᱜ ᱠᱟᱱ ᱛᱟᱵᱚᱱᱟ ᱡᱮ ᱩᱱᱠᱤᱱ ᱨᱮᱱ ᱜᱤᱫᱽᱨᱟᱹ ᱡᱟᱦᱟᱸᱭ ᱢᱮᱱᱟᱭ ᱠᱟᱫᱮ, ᱩᱱᱤ ᱠᱩᱲᱤ ᱜᱤᱫᱽᱨᱟᱹ ᱥᱮ ᱩᱱᱤ ᱢᱟᱹᱭ ᱵᱤᱴᱤ, ᱩᱱᱤ ᱡᱟᱛᱮ ᱡᱟᱥᱴᱤᱥ ᱮ ᱧᱟᱢ, ᱩᱱᱤᱭᱟᱜ ᱡᱟᱛᱮ ᱞᱟᱭᱤᱯᱷ ᱢᱚᱡᱽ ᱛᱮ ᱛᱮᱭᱟᱨᱚᱜ ᱛᱟᱭ, ᱩᱱᱤᱭᱟᱜ ᱡᱟᱛᱮ ᱚᱞᱚᱜ ᱯᱟᱲᱦᱟᱜ ᱡᱚᱢ ᱧᱩ ᱡᱚᱛᱚ ᱜᱮ ᱢᱚᱡᱽ ᱛᱮᱭ ᱧᱟᱢ, ᱱᱚᱣᱟ ᱜᱮ ᱫᱤᱥᱚᱢ ᱦᱚᱲ ᱴᱷᱮᱱ ᱥᱮ ᱢᱟᱹᱡᱷᱤ ᱠᱚ ᱡᱟᱦᱟᱸ ᱠᱚ ᱡᱟᱣᱨᱟ ᱟᱠᱟᱱᱟ, ᱩᱱᱠᱩ ᱦᱚᱸ ᱡᱟᱛᱮ ᱱᱚᱣᱟ ᱜᱟᱞᱢᱟᱨᱟᱣ ᱢᱚᱡᱽ ᱢᱚᱡᱽ ᱛᱮᱠᱚ ᱜᱟᱞᱢᱟᱨᱟᱣ ᱢᱟ, ᱱᱚᱣᱟ ᱜᱮ ᱟᱨᱫᱟᱥ ᱫᱚᱦᱚᱜ ᱠᱟᱱᱟ ᱱᱚᱣᱟ ᱵᱷᱤᱰᱤᱭᱳ ᱨᱮᱦᱚᱸ᱾ ᱛᱚ ᱱᱚᱣᱟ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚᱧ ᱢᱩᱪᱟᱹᱫ ᱮᱫ ᱛᱟᱵᱚᱱᱟ᱾ ᱥᱟᱱᱟᱢ ᱠᱚᱜᱮ ᱮᱱᱠᱷᱟᱱ ᱡᱚᱦᱟᱨ᱾